ᱢᱤᱦᱩ ᱢᱮᱨᱚᱢ ᱠᱚ, ᱫᱷᱚᱱ ᱫᱩᱨᱵᱤ ᱠᱚ, ᱜᱤᱫᱟᱹᱨ ᱯᱤᱫᱟᱹᱨ ᱠᱚ, ᱮᱨᱟ ᱩᱨᱩ ᱠᱚ, ᱥᱟᱱᱟᱢ ᱠᱚᱜᱮ ᱟᱞᱮ ᱨᱮᱱ ᱱᱟᱯᱟᱭ ᱱᱟᱯᱟᱭ ᱠᱚ ᱛᱟᱦᱮᱱᱟ ᱢᱮᱱᱛᱮ ᱱᱚᱜᱼᱚᱭ ᱛᱮᱦᱮᱧ ᱟᱯᱮ ᱞᱮ ᱢᱟᱱᱟᱣ ᱵᱟᱲᱟᱭᱟ᱾ ᱱᱤᱡᱮᱨᱟᱜ ᱫᱷᱚᱨᱢᱚ ᱜᱮ ᱵᱟᱠᱚ ᱵᱩᱡᱽ ᱫᱟᱲᱮᱭᱟᱜ ᱠᱟᱱᱟ᱾ ᱪᱮᱫ ᱟᱵᱟᱨ ᱢᱤᱫᱴᱟᱝ ᱞᱟᱹᱴᱩ ᱯᱚᱨᱚᱵᱽ ᱛᱟᱵᱚᱱ, ᱦᱮᱸ? ᱱᱤᱛᱚᱜ ᱚᱠᱚᱭ ᱢᱟᱱᱮ ᱱᱟᱣᱟ ᱥᱟᱠᱟᱢ, ᱱᱟᱣᱟ ᱯᱷᱚᱞ ᱫᱚ ᱵᱟᱠᱚ ᱡᱚᱢ ᱮᱫᱟ ᱠᱚ᱾ ᱱᱚᱣᱟ ᱢᱤᱫᱴᱮᱱ ᱞᱟᱹᱴᱩ ᱯᱚᱨᱚᱵᱽ ᱟᱯᱮ ᱯᱮ ᱱᱤᱸᱫᱟᱹᱭᱮᱫᱟ ᱪᱮᱠᱟ? ᱦᱮᱸ? ᱢᱤᱫᱴᱮᱱ ᱦᱚᱸ ᱯᱮ ᱠᱟᱹᱴᱤᱡ ᱜᱮᱭᱟ᱾ ᱟᱞᱮ ᱫᱚ ᱜᱚᱴᱟ ᱧᱤᱫᱟᱹ ᱦᱮᱸ, ᱠᱷᱨᱤᱥᱴᱟᱱ ᱠᱟᱱᱟ ᱯᱮ᱾ ᱢᱩᱥᱞᱤᱢ ᱠᱷᱟᱱ ᱦᱚᱸ ᱞᱩᱝᱜᱤ ᱠᱚ ᱯᱤᱸᱫᱷᱟᱹᱜᱼᱟ᱾ ᱦᱮᱸ, ᱱᱩᱠᱩ ᱠᱷᱨᱤᱥᱴᱟᱱ ᱱᱟ᱾ ᱦᱮᱸ, ᱱᱚᱜᱼᱚᱭ᱾ ᱟᱡ ᱜᱩᱨᱩᱭᱟ᱾ ᱦᱮᱸ᱾ ᱥᱚᱵ ᱦᱚᱲ ᱠᱚ ᱪᱟᱹᱴᱤᱭᱟᱹᱜᱼᱟ ᱥᱮ ᱵᱟᱝ? ᱤᱧ ᱜᱮᱢ ᱪᱟᱹᱴᱤᱭᱟᱹ ᱦᱚᱪᱚ ᱫᱟᱲᱮᱭᱟᱹᱧᱟ᱾ ᱦᱩᱭᱱᱟ᱾ ᱡᱚᱦᱟᱨ, ᱡᱚᱦᱟᱨ᱾ ᱚᱱᱟ ᱦᱚᱸ ᱥᱮ ᱡᱚᱦᱟᱨ, ᱡᱚᱦᱟᱨ ᱜᱮ ᱥᱮ᱾ ᱯᱨᱚᱥᱱᱚ ᱵᱟᱝ ᱦᱩᱭᱩᱜᱼᱟ, ᱯᱷᱩᱨᱛᱤ ᱛᱮ ᱦᱮᱡ ᱠᱟᱱᱟᱭ᱾ ᱜᱚᱸᱥᱟᱭ, ᱦᱩᱭᱱᱟ᱾ ᱵᱟᱝ, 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 ᱜᱚᱸᱥᱟᱭ, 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 ᱵᱟᱝ, ᱵᱟᱝ ᱞᱟᱜᱮ, ᱵᱟᱝ ᱞᱟᱜᱮ᱾ ᱜᱚᱸᱥᱟᱭ᱾ ᱮ, ᱦᱚᱥᱟ ᱢᱤᱪᱷᱟ ᱩᱫᱩᱜ ᱠᱟᱱᱟᱭ, ᱜᱚᱸᱥᱟᱭ᱾ ᱮ, ᱵᱟᱝ ᱞᱟᱜᱮ, ᱵᱟᱝ ᱞᱟᱜᱮ, ᱵᱟᱝ ᱞᱟᱜᱮ, ᱵᱟᱝ ᱞᱟᱜᱮ, ᱤᱱᱟᱹᱜ ᱦᱟᱝᱜᱟᱢᱟ ᱠᱟᱛᱮ ᱚᱯᱚᱢᱟᱱ ᱦᱩᱭᱩᱜ ᱠᱟᱱᱟ᱾ ᱮ, ᱦᱩᱭᱱᱟ᱾ ᱯᱩᱭᱞᱩ ᱨᱮ ᱤᱧ ᱯᱟᱥᱴᱟ ᱠᱷᱚᱱ ᱥᱟᱱᱟᱢ ᱠᱚᱜᱮ ᱡᱚᱦᱟᱨ ᱜᱮ᱾ ᱛᱚ ᱡᱟᱦᱟᱸ ᱞᱮᱠᱟ ᱱᱚᱣᱟ ᱵᱷᱤᱰᱤᱭᱳ ᱛᱟᱞᱟ ᱨᱮᱯᱮ ᱧᱮᱞ ᱫᱟᱲᱮᱭᱟᱜ ᱠᱟᱱᱟ, ᱛᱚ ᱱᱚᱣᱟ ᱟᱞᱮ ᱟᱥᱟᱢ ᱫᱤᱥᱚᱢ ᱛᱤᱨᱵᱟᱞ ᱴᱚᱞᱟ ᱠᱷᱚᱱ ᱱᱚᱣᱟ ᱵᱟᱦᱟ ᱵᱚᱸᱜᱟ ᱤᱧ ᱵᱷᱤᱰᱤᱭᱳᱧ ᱟᱹᱜᱩ ᱠᱟᱜᱼᱟ, ᱵᱟᱦᱟ ᱵᱚᱸᱜᱟ ᱨᱮᱱᱟᱜ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱᱟᱵᱚᱱ, ᱛᱟᱨᱯᱚᱨ ᱵᱷᱤᱰᱤᱭᱳ ᱨᱮ ᱞᱟᱹᱭ ᱛᱟᱵᱚᱱᱟᱵᱚᱱ ᱪᱮᱫ ᱞᱮᱠᱟ ᱵᱟᱵᱟ ᱛᱟᱠᱚ ᱠᱚ ᱵᱟᱠᱷᱮᱲ ᱵᱟᱲᱟ ᱠᱟᱫᱟ, ᱚᱱᱟ ᱦᱩᱭ ᱠᱟᱱᱟ ᱥᱮ ᱵᱟᱝ ᱦᱩᱭ ᱠᱟᱱᱟ, ᱥᱮ ᱡᱟᱦᱟᱸᱭ ᱠᱚ ᱱᱟᱠᱤ ᱫᱤᱥᱚᱢ ᱠᱷᱚᱱ ᱯᱮ ᱧᱮᱞ ᱵᱟᱲᱟᱭᱮᱫᱟ, ᱛᱚ ᱠᱟᱹᱴᱤᱡ ᱧᱮᱞ ᱠᱟᱛᱮ ᱯᱮ ᱢᱮᱱᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱪᱤᱠᱟᱹᱛᱮ ᱡᱟᱦᱟᱸ ᱞᱮᱠᱟ ᱫᱤᱥᱚᱢ ᱥᱮᱫ ᱠᱚ ᱵᱟᱦᱟ ᱠᱚ ᱵᱚᱸᱜᱟᱜ ᱜᱮᱭᱟ, ᱟᱞᱮ ᱦᱚᱸ ᱱᱚᱛᱮ ᱟᱥᱟᱢ ᱫᱤᱥᱚᱢ ᱥᱮᱫ ᱚᱱᱠᱟ ᱜᱮᱞᱮ ᱵᱟᱦᱟ ᱠᱚᱞᱮ ᱵᱚᱸᱜᱟᱜ ᱜᱮᱭᱟ᱾ ᱛᱚ ᱚᱱᱟ ᱤᱧᱟᱹᱜ M2B Santali blog channel ᱠᱷᱚᱱ ᱜᱮ ᱱᱚᱜᱼᱚᱭ ᱟᱯᱮ ᱜᱮ ᱧᱮᱞ ᱦᱚᱪᱚ ᱫᱟᱲᱮᱭᱟᱯᱮ ᱠᱟᱹᱱᱟᱹᱧ᱾ ᱛᱚ ᱚᱱᱟ ᱡᱟᱦᱟᱸ ᱞᱮᱠᱟ ᱞᱟᱦᱟ ᱥᱮᱫ ᱵᱷᱤᱰᱤᱭᱳ ᱠᱚᱯᱮ ᱧᱮᱞ ᱠᱮᱜᱼᱟ, ᱚᱱᱟ ᱫᱚ ᱤᱱᱴᱨᱳ ᱛᱟᱦᱮᱸ ᱞᱮᱱᱟ, ᱤᱱᱴᱨᱳ ᱵᱷᱤᱰᱤᱭᱳ ᱛᱟᱦᱮᱸ ᱞᱮᱱᱟ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ M2B Santali blog channel ᱠᱷᱚᱱ᱾ ᱤᱧ ᱜᱮ ᱢᱤᱴᱷᱩᱱ ᱴᱩᱰᱩ, ᱟᱨ ᱢᱤᱫᱴᱮᱱ ᱱᱟᱣᱟ ᱥᱟᱹᱜᱩᱱ ᱵᱟᱦᱟ ᱵᱚᱸᱜᱟ ᱨᱮᱱᱟᱜ ᱵᱷᱤᱰᱤᱭᱳ ᱟᱹᱜᱩ ᱠᱟᱛᱮ ᱟᱯᱮᱭᱟᱜ ᱥᱟᱢᱟᱝ ᱨᱤᱧ ᱫᱚᱦᱚ ᱠᱟᱫᱟ᱾ ᱛᱚ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱱᱤᱛᱚᱝ ᱡᱟᱦᱟᱸᱭ ᱠᱚ ᱟᱞᱮᱭᱟᱜ ᱟᱹᱛᱩ ᱠᱚᱨᱮᱱ ᱵᱟ ᱡᱟᱦᱟᱸᱭ ᱠᱚ ᱵᱟᱠᱚ ᱧᱟᱢ ᱛᱤᱭᱳᱜ ᱞᱮᱫᱟ, ᱛᱚ ᱱᱚᱣᱟ ᱵᱷᱤᱰᱤᱭᱳ ᱨᱮ ᱧᱮᱞ ᱠᱟᱛᱮ ᱩᱱᱠᱩ ᱠᱚ ᱜᱚᱢ ᱧᱟᱢ ᱫᱟᱲᱮᱭᱟᱜᱼᱟ ᱪᱮᱫ ᱞᱮᱠᱟ ᱦᱩᱭᱱᱟ ᱪᱮᱫ ᱞᱮᱠᱟ ᱵᱟᱝ, ᱚᱱᱟ ᱩᱫᱽᱫᱮᱥᱥᱚ ᱛᱤᱧ ᱵᱮᱱᱟᱣ ᱠᱟᱜᱼᱟ᱾ ᱛᱟᱨᱯᱚᱨ ᱟᱨ ᱡᱟᱦᱟᱸᱴᱟᱜ ᱨᱮᱜᱮ ᱡᱟᱜᱽᱨᱚᱱ ᱦᱩᱭᱩᱜ ᱠᱟᱱ ᱛᱟᱦᱮᱱᱟ, ᱚᱱᱟ ᱢᱟᱱᱮ ᱟᱞᱮ ᱛᱤᱨᱯᱟᱞ ᱴᱚᱞᱟ ᱨᱮᱱᱟᱜ ᱡᱟᱜᱽᱨᱚᱱ ᱴᱟᱜ ᱫᱚ ᱠᱟᱹᱴᱤᱡ ᱢᱟᱪᱷᱟ ᱤᱧ ᱨᱟᱠᱟᱵ ᱫᱟᱲᱮᱭᱟᱫᱟ᱾ ᱛᱚ ᱚᱱᱟ ᱠᱷᱟᱹᱛᱤᱨ ᱤᱧ ᱤᱠᱟᱹᱧ ᱠᱷᱚᱡᱚᱜ ᱠᱟᱱᱟ, ᱛᱚ ᱡᱟᱛᱮ ᱟᱞᱮ ᱨᱮᱱ ᱴᱚᱞᱟ ᱨᱮ, ᱛᱤᱨᱯᱟᱞ ᱴᱚᱞᱟ ᱨᱮᱱ ᱱᱤᱝᱠᱟᱹ ᱵᱟᱹᱲᱤᱡ ᱥᱟᱹᱲᱤᱡ ᱟᱞᱚ ᱠᱚ ᱧᱟᱢᱤᱧ ᱢᱟ᱾ ᱛᱚ ᱡᱟᱦᱟᱸᱴᱟᱜ ᱡᱟᱜᱽᱨᱚᱱ ᱨᱮᱱᱟᱜ ᱵᱷᱤᱰᱤᱭᱳ ᱴᱟᱜ ᱫᱚ ᱱᱟᱦᱟᱜ ᱚᱱᱟ ᱦᱟᱹᱛᱤᱰᱩᱸᱰᱤ ᱨᱮᱱᱟᱜ ᱤᱧ ᱨᱟᱠᱟᱵ ᱠᱟᱫᱟ᱾ ᱛᱚ ᱢᱤᱫᱴᱮᱱ ᱥᱩᱨ ᱥᱩᱯᱩᱨ ᱜᱮ ᱛᱤᱨᱯᱟᱞ, ᱦᱟᱹᱛᱤᱰᱩᱸᱰᱤ ᱛᱤᱨᱯᱟᱞ ᱢᱟᱱᱮ ᱥᱩᱨ ᱥᱩᱯᱩᱨ ᱜᱮ ᱢᱮᱱᱟᱜ ᱞᱮᱭᱟ᱾ ᱛᱚ ᱠᱤᱵᱟ ᱢᱟᱱᱮ ᱥᱚᱢᱚᱥᱥᱟ ᱠᱟᱨᱚᱱ ᱛᱮ ᱢᱟᱱᱮ ᱤᱧ ᱚᱸᱰᱮ ᱠᱷᱚᱡ ᱟᱞᱮ ᱟᱹᱛᱩ ᱠᱷᱚᱡ ᱤᱧ ᱦᱮᱡ ᱞᱟᱜᱟ ᱦᱩᱭᱱᱟ ᱟᱹᱭᱩᱵ ᱥᱮ, ᱢᱟᱱᱮ ᱚᱲᱟᱜ ᱨᱮ ᱠᱟᱹᱴᱤᱡ ᱜᱟᱱ ᱯᱨᱚᱵᱞᱮᱢ ᱦᱩᱭᱩᱜ ᱠᱟᱱ ᱛᱟᱦᱮᱱᱟ, ᱯᱷᱳᱱ ᱠᱮᱫᱟ ᱠᱚ᱾ ᱛᱚ ᱚᱱᱟ ᱛᱟᱭᱱᱚᱢ ᱟᱨᱦᱚᱸ ᱚᱱᱛᱮ ᱪᱟᱞᱟᱣ ᱵᱟᱹᱧ ᱫᱟᱲᱮᱭᱟᱫᱟ, ᱱᱚᱸᱰᱮ ᱦᱟᱹᱛᱤᱰᱩᱸᱰᱤ ᱨᱮᱜᱮᱧ ᱵᱚᱞᱚ ᱜᱚᱫ ᱮᱱᱟ᱾ ᱚᱱᱟ ᱛᱟᱭᱱᱚᱢ ᱨᱟᱠᱟᱵ ᱠᱤᱫᱤᱧ ᱚᱱᱟ ᱡᱟᱜᱽᱨᱚᱱ ᱨᱮᱱᱟᱜ ᱵᱷᱤᱰᱤᱭᱳ᱾ ᱟᱨ ᱵᱟᱹᱠᱤ ᱚᱱᱟ ᱡᱟᱦᱟᱸ ᱵᱚᱸᱜᱟ ᱵᱩᱨᱩ ᱚᱱᱟ ᱫᱚ ᱯᱩᱨᱟᱹ ᱛᱤᱨᱯᱚᱞ ᱨᱮᱱᱟᱜ ᱠᱟᱱᱟ, ᱟᱞᱮ ᱟᱹᱛᱩ ᱨᱮᱱᱟᱜ ᱜᱮ ᱠᱟᱱᱟ᱾ ᱛᱚ ᱟᱥᱟᱜ ᱠᱟᱹᱱᱟᱹᱧ ᱡᱚᱛᱚ ᱜᱮ ᱵᱮᱥ ᱯᱮ ᱵᱩᱡᱟ, ᱱᱟᱯᱟᱭ ᱜᱮᱯᱮ ᱵᱩᱡᱟ ᱢᱮᱱᱛᱮ ᱤᱧ ᱴᱷᱮᱡ ᱠᱷᱚᱡ ᱤᱧ ᱟᱥᱤᱧ ᱫᱚᱦᱚᱭᱮᱫᱼᱟ᱾ ᱢᱟ ᱛᱚᱵᱮ ᱵᱷᱤᱰᱤᱭᱳ ᱛᱚᱵᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫ ᱞᱮᱠᱟ ᱦᱩᱭ ᱠᱟᱱᱟ ᱪᱮᱫ ᱞᱮᱠᱟ ᱵᱟᱝ, ᱟᱨ ᱠᱚᱢᱮᱱᱴ ᱨᱮᱯᱮ ᱡᱟᱱᱟᱣᱟ ᱱᱟᱦᱟᱜ᱾ ᱪᱟᱞᱟᱜ ᱟᱵᱚᱱ ᱟᱨ ᱢᱤᱫ ᱫᱷᱚᱢ, ᱢᱤᱫ ᱫᱷᱚᱢ ᱫᱮᱞᱟ ᱟᱠᱚ᱾ ᱠᱟᱱᱟ, ᱪᱮᱫ ᱟᱵᱟᱨ ᱞᱟᱹᱴᱩ ᱯᱚᱨᱚᱵᱽ ᱛᱟᱵᱚᱱ, ᱦᱮᱸ? ᱱᱤᱛᱚᱜ ᱚᱠᱚᱭ ᱦᱚᱸ ᱢᱟᱱᱮ ᱱᱟᱣᱟ ᱥᱟᱠᱟᱢ, ᱱᱟᱣᱟ ᱯᱷᱚᱞ ᱫᱚ ᱵᱟᱠᱚ ᱡᱚᱢ ᱮᱫᱟ ᱠᱚ᱾ ᱚᱱᱟ ᱢᱤᱫᱴᱮᱱ ᱞᱟᱹᱴᱩ ᱯᱚᱨᱚᱵᱽ ᱟᱯᱮ ᱯᱮ ᱱᱤᱸᱫᱟᱹᱭᱮᱫᱟ ᱪᱤᱠᱟ? ᱦᱮᱸ? ᱜᱟᱢᱪᱷᱟ ᱵᱟᱹᱱᱩᱜ ᱛᱟᱯᱮᱭᱟ? ᱠᱟᱹᱴᱤᱡ ᱤᱭᱟᱹ? ᱠᱷᱨᱤᱥᱴᱟᱱ ᱠᱟᱱᱟ ᱯᱮ ᱞᱟᱲᱟ ᱛᱟᱠᱚ᱾ ᱢᱩᱥᱞᱤᱢ ᱠᱷᱟᱱ ᱟᱨ ᱞᱩᱝᱜᱤ ᱠᱚ ᱯᱤᱸᱫᱷᱟᱹᱜᱼᱟ᱾ ᱦᱮᱸ, ᱱᱩᱠᱩ ᱠᱷᱨᱤᱥᱴᱟᱱ ᱞᱟᱲᱟ᱾ ᱚᱲᱟᱜ ᱜᱮ ᱵᱟᱹᱧ ᱪᱟᱞᱟᱣ ᱠᱟᱱᱟ᱾ ᱪᱟᱞᱟᱣ ᱠᱟᱱᱟ᱾ ᱤᱧ ᱡᱟᱦᱟᱸ ᱨᱤᱧ ᱰᱮᱨᱟ ᱞᱮᱠᱷᱟᱡ ᱤᱧ ᱦᱚᱴᱚᱜ ᱨᱮᱜᱮ ᱥᱚᱵ ᱤᱭᱟᱹ ᱛᱟᱦᱮᱸ᱾ ᱟᱢᱟᱜ ᱤᱧ ᱢᱮᱱ ᱞᱮᱠᱷᱟᱡ ᱟᱢ ᱵᱟᱹᱲᱤᱡ ᱮᱢ ᱢᱮᱱᱟ᱾ ᱢᱮᱱ ᱢᱮ᱾ ᱦᱮᱸ? ᱢᱮᱱ ᱢᱮ᱾ ᱱᱤᱛᱚᱜ ᱵᱟᱹᱧ ᱢᱮᱱᱟ᱾ ᱢᱮᱱ ᱢᱮ, ᱰᱟᱭᱨᱮᱠᱴ ᱢᱮᱱ ᱢᱮ᱾ ᱟᱢᱟᱜ ᱠᱟᱛᱷᱟ ᱢᱮᱱ ᱢᱮ᱾ ᱤᱧᱟᱹᱜ ᱠᱟᱛᱷᱟ ᱢᱮᱱ ᱢᱮ᱾ ᱤᱧ ᱵᱟᱹᱧ ᱦᱮᱡ ᱫᱟᱲᱮᱭᱟᱫᱟ, ᱵᱟᱹᱧ ᱦᱮᱡ ᱟᱠᱟᱱᱟ᱾ ᱪᱤᱠᱟᱹᱭᱮᱱᱟ? ᱚᱱᱟ ᱢᱮᱱ ᱢᱮ, ᱰᱟᱭᱨᱮᱠᱴ ᱢᱮᱱ ᱢᱮ᱾ ᱵᱟᱝ ᱮᱱᱮᱡ ᱥᱟᱱᱟ ᱞᱤᱧ, ᱵᱟᱹᱧ ᱦᱮᱡ ᱟᱠᱟᱱᱟ᱾ ᱪᱤᱠᱟᱹᱭᱮᱱᱟ? ᱚᱱᱟ ᱢᱮᱱ ᱢᱮ᱾ ᱠᱤᱱᱛᱩ ᱛᱤᱦᱤᱧ ᱡᱟᱦᱟᱸᱴᱟᱜ ᱢᱤᱫᱴᱮᱱ ᱤᱧᱟᱹᱜ ᱚᱨᱛᱷᱚ ᱨᱮ ᱢᱮᱱᱟᱜᱼᱟ, ᱚᱨᱛᱷᱚ ᱨᱮ ᱜᱮᱭᱟᱱᱤ ᱦᱤᱥᱟᱹᱵ ᱛᱤᱧ ᱦᱮᱡ ᱟᱠᱟᱱᱟ᱾ ᱦᱮᱸ? ᱫᱷᱩᱛᱤ ᱵᱟᱸᱫᱮ ᱠᱟᱛᱮᱧ ᱦᱮᱡ ᱟᱠᱟᱱᱟ᱾ ᱟᱢ? ᱦᱩᱭᱩᱜᱼᱟ ᱵᱟᱝ ᱜᱮ᱾ ᱤᱧ ᱜᱟᱢᱪᱷᱟ ᱦᱮ ᱛᱚ ᱤᱧ ᱴᱷᱮᱡ ᱤᱫᱤ ᱠᱟᱛᱮ ᱦᱤᱞᱤ ᱢᱤᱫᱴᱮᱡ ᱤᱧ ᱴᱷᱮᱡ ᱜᱟᱢᱪᱷᱟ ᱵᱟᱭ ᱮᱢ ᱫᱟᱲᱮᱭᱟᱹᱧᱟ ᱪᱮ ᱵᱟᱝ? ᱦᱮᱸ? ᱱᱤᱛᱚᱜ ᱮᱢ ᱪᱟᱞᱟᱜᱼᱟ? ᱥᱮᱛᱟᱜ ᱠᱷᱚᱱ ᱮᱢ ᱪᱤᱠᱟᱹᱭᱮᱫ ᱛᱮ ᱵᱟᱢ ᱪᱟᱞᱟᱣ ᱞᱮᱱᱟ? ᱥᱮᱛᱟᱜ ᱠᱷᱚᱱ ᱦᱟᱱᱟ ᱠᱷᱨᱤᱥᱴᱟᱱ ᱛᱮᱜᱮᱢ ᱫᱟᱬᱟ ᱵᱟᱲᱟᱭᱟ? ᱚᱠᱟᱨᱮ ᱱᱚᱣᱟ ᱫᱷᱩᱛ᱾ ᱟᱫᱚ ᱵᱟᱢ ᱪᱟᱞᱟᱣ ᱫᱟᱲᱮᱭᱟᱫᱟ, ᱪᱟᱞᱟᱣ ᱞᱮᱠᱷᱟᱱ ᱫᱚ ᱪᱮᱫ ᱡᱟᱦᱟᱸᱴᱟᱜ ᱢᱤᱫᱴᱮᱱ ᱢᱟᱹᱨᱠᱷᱤᱱᱤ ᱦᱚᱲ ᱛᱟᱦᱮᱸ ᱠᱟᱱᱟ, ᱢᱟᱹᱨᱠᱷᱤᱱᱤ ᱮᱢ ᱫᱟᱲᱮᱭᱟᱢ᱾ ᱪᱟᱞᱟᱣ ᱞᱮᱠᱷᱟᱡ ᱦᱟᱸᱰᱮ ᱠᱷᱚᱡ ᱠᱚ ᱟᱹᱜᱩᱣᱟᱢᱟ, ᱮᱨᱟ ᱠᱟᱱᱟ ᱠᱚ ᱞᱟᱜᱟ ᱩᱱᱠᱩ ᱟᱢᱨᱮᱱ᱾ ᱮᱨᱟ ᱫᱚ ᱮᱨᱟ ᱜᱮ ᱠᱟᱱᱟ ᱠᱚ᱾ ᱟᱢᱨᱮᱱ ᱮᱨᱟ ᱜᱮ ᱤᱱᱟᱹᱜ ᱵᱟᱭ ᱥᱩᱥᱟᱹᱨᱤᱧᱟ᱾ ᱤᱧ ᱪᱟᱞᱟᱣ ᱞᱮᱠᱷᱟᱱ ᱢᱮᱱ ᱞᱮᱠᱷᱟᱡ ᱫᱚ ᱩᱱᱤ ᱜᱟᱢᱪᱷᱟ ᱦᱚᱸ ᱠᱤᱵᱟ ᱠᱤᱵᱟ ᱦᱚᱞᱮ ᱮᱢᱟᱢᱟ᱾ ᱦᱮᱸ, ᱵᱩᱲᱦᱤ ᱫᱚ ᱵᱩᱲᱦᱤ ᱜᱮᱛᱤᱧᱟᱭ᱾ ᱩᱱᱤ ᱡᱟᱦᱟᱸᱴᱟᱜ ᱢᱮᱱ ᱞᱮᱠᱷᱟᱱ ᱥᱤᱫᱷᱟᱹ ᱢᱮᱱ, ᱩᱱᱤ ᱫᱚ ᱜᱟᱢᱪᱷᱟ, ᱮ ᱫᱚ ᱜᱟᱢᱪᱷᱟ, ᱰᱟᱹᱵᱽᱨᱟᱹᱜ ᱤᱧ ᱵᱟ ᱠᱤᱵᱟ ᱤᱧ᱾ ᱵᱟᱝᱜᱮ, ᱟᱵᱚᱣᱟᱜ ᱚᱱᱟ ᱱᱤᱡᱮ ᱜᱮ ᱱᱤᱡᱮ ᱜᱮ ᱚᱛᱚᱴᱟᱜ ᱪᱮᱫ? ᱦᱮᱸ? ᱯᱨᱚᱛᱮᱠ ᱟᱥᱢᱤᱭᱟ ᱠᱚᱫᱚ ᱡᱟᱦᱟᱸ ᱴᱷᱮᱡ ᱱᱟᱢ ᱜᱚ ᱦᱩᱭᱩᱜᱼᱟ, ᱥᱚᱵ ᱦᱚᱲ ᱜᱮ ᱫᱷᱩᱛᱤ ᱠᱟᱛᱮ ᱠᱚ ᱪᱟᱞᱟᱜᱼᱟ᱾ ᱤᱧ ᱟᱢ ᱫᱚ? ᱟᱵᱚᱣᱟᱜ ᱪᱮᱫ ᱢᱟᱱᱮ ᱯᱞᱟᱣ ᱵᱟᱹᱱᱩᱜᱼᱟ ᱪᱮᱫ? ᱟᱵᱚᱣᱟᱜ ᱪᱮᱫ ᱢᱟᱱᱮ ᱤᱭᱟᱹ ᱵᱟᱹᱱᱩᱜᱼᱟ, ᱟᱵᱚᱣᱟᱜ ᱱᱤᱛᱤ ᱫᱷᱚᱨᱚᱢ ᱵᱟᱹᱱᱩᱜᱼᱟ? ᱥᱮ ᱚᱠᱚᱭ ᱩᱱᱠᱩᱣᱟᱜ ᱜᱮ ᱢᱮᱱᱟᱜᱼᱟ ᱥᱮ ᱟᱵᱚᱣᱟᱜ ᱢᱮᱱᱟᱜᱼᱟ? ᱚᱱᱟ ᱠᱟᱨᱚᱱ ᱛᱮ 3 ᱱᱚᱢᱵᱚᱨ ST ᱵᱟᱵᱚ ᱧᱟᱢ ᱮᱫᱟ, ᱵᱟᱲᱟᱭ ᱫᱟᱯᱮ? ᱥᱚᱵ ᱚᱠᱚᱭ ᱫᱚ ᱠᱷᱨᱤᱥᱴᱟᱱ ᱞᱮᱠᱟ, ᱚᱠᱚᱭ ᱢᱟᱱᱮ ᱢᱩᱸᱰᱟᱹ ᱞᱮᱠᱟ, ᱚᱠᱚᱭ ᱠᱤᱵᱟᱹ ᱞᱮᱠᱟ ᱛᱟᱦᱮᱱᱟ, ᱛᱚ ᱧᱟᱢ ᱟᱠᱚ? ᱚᱱᱟ ᱵᱤᱵᱷᱤᱱᱱᱚ ᱦᱚᱲ ᱱᱚᱰᱮ ᱫᱚ ᱢᱮᱱᱟᱜ ᱠᱚᱣᱟ ᱠᱚ ᱢᱮᱱᱟ᱾ ᱦᱮᱸ᱾ ᱡᱩᱫᱤ ᱯᱷᱩᱴᱩ ᱠᱚ ᱦᱤᱡᱩᱜᱼᱟ, ᱛᱚᱵᱮ ᱠᱷᱟᱱ ᱫᱚ ᱪᱤᱠᱟᱹ ᱦᱩᱭ ᱠᱚᱜᱼᱟ ᱛᱤᱧ? ᱯᱷᱩᱴᱩ ᱡᱩᱫᱤ ᱠᱚ ᱦᱮᱡ ᱠᱚᱜᱼᱟ, ᱪᱤᱠᱟᱹ ᱠᱚᱜᱼᱟ ᱛᱤᱧ? ᱚᱠᱚᱭᱴᱟᱜ ᱮ ᱦᱤᱡᱩᱜᱼᱟ? ᱪᱮᱫᱟᱜ ᱵᱟᱠᱚ ᱦᱤᱡᱩᱜᱼᱟ? ᱟᱢᱮᱢ ᱩᱞᱴᱟᱹ ᱠᱚᱣᱟ᱾ ᱯᱷᱩᱴᱩ ᱠᱚ ᱦᱤᱡᱩᱜᱼᱟ ᱛᱚ ᱱᱟᱦᱟᱜ ᱱᱤᱛᱚᱜ᱾ ᱡᱮ ᱟᱯᱮᱭᱟᱜ ᱢᱟᱱᱮ ᱠᱟᱹᱱᱩᱱ ᱪᱮᱫ ᱞᱮᱠᱟ ᱢᱮᱱᱟᱜᱼᱟ? ᱪᱮᱫ ᱢᱮᱱᱟᱜᱼᱟ? ᱵᱚᱸᱜᱟ ᱦᱤᱡᱩᱜ ᱠᱚ ᱦᱤᱡᱩᱜᱼᱟ᱾ ᱤᱧᱟᱹᱜ ᱚᱰᱟᱨ ᱡᱩᱫᱤ ᱵᱟᱭ ᱦᱟᱛᱟᱣᱟ᱾ ᱠᱷᱨᱤᱥᱴᱟᱱ ᱴᱷᱮᱡ ᱪᱟᱞᱟᱜ ᱢᱮ, ᱡᱤᱨᱢᱤᱭᱟ ᱛᱟᱠᱚ ᱴᱷᱮᱡ ᱠᱷᱚᱡ ᱚᱰᱟᱨ ᱦᱟᱛᱟᱣ ᱢᱮ᱾ ᱦᱟᱛᱟᱣ᱾ ᱚᱸᱰᱮ ᱠᱷᱚᱡ ᱪᱮᱫ ᱢᱟᱱᱮ ᱯᱟᱣᱟᱨ ᱜᱮ ᱵᱟᱹᱱᱩᱜ᱾ ᱚᱲᱟᱜ ᱨᱮᱱᱟᱜ ᱯᱟᱣᱟᱨ ᱜᱮ ᱵᱟᱹᱱᱩᱜ ᱛᱮ ᱮᱨᱟ ᱠᱷᱚᱡ ᱞᱟᱜᱟ ᱦᱚᱪᱚ, ᱮᱨᱟ ᱜᱮ ᱵᱟᱦᱨᱮ ᱨᱮ ᱛᱟᱦᱮᱱᱟ ᱵᱟᱨ ᱯᱮ ᱫᱤᱱ᱾ ᱪᱮᱫ ᱨᱮᱱᱟᱜ ᱠᱷᱮᱢᱚᱛᱟ ᱢᱮᱱᱟᱜ ᱛᱟᱭᱟ? ᱮᱨᱟ ᱛᱚ ᱞᱟᱹᱴᱩ᱾ ᱚᱱᱟ ᱠᱚ ᱵᱟᱵᱚᱱ ᱜᱟᱞᱢᱟᱨᱟᱜᱼᱟ ᱱᱤᱛᱚᱜ᱾ ᱟᱨ ᱨᱟᱸᱜᱟᱣ ᱦᱚᱪᱚᱧ ᱢᱮᱥᱮ, ᱟᱨᱤᱧ ᱢᱮᱛᱟᱢᱟ ᱪᱮᱫ ᱠᱚ᱾ ᱱᱤᱛᱚᱜ ᱵᱚᱸᱜᱟ ᱛᱚᱯᱟ ᱞᱮᱱ ᱜᱮ, ᱛᱟᱭᱚᱢ ᱛᱮ ᱟᱨ ᱵᱚᱱ ᱜᱟᱞᱢᱟᱨᱟᱜᱼᱟ ᱵᱚᱱ᱾ ᱱᱤᱛᱚᱜ ᱪᱟᱞᱟᱜ ᱢᱮ, ᱟᱵᱚᱣᱟᱜ ᱱᱚᱰᱮ ᱜᱮ ᱱᱚᱰᱮ᱾ ᱦᱟᱹᱛᱤᱱᱰᱤ ᱪᱟᱞᱟᱜ ᱯᱮᱥᱮ, ᱱᱤᱛᱚᱜ ᱡᱮ ᱥᱚᱵ ᱮᱠᱫᱚᱢ ᱥᱚᱵ ᱨᱚᱝ ᱩᱱᱠᱩᱣᱟᱜ ᱥᱚᱵ ᱫᱷᱩᱛᱤ᱾ ᱦᱟᱹᱛᱤᱱᱰᱤ᱾ ᱱᱤᱛᱚᱜ ᱟᱵᱚᱣᱟᱜ ᱱᱚᱰᱮ ᱜᱮ ᱱᱚᱜᱼᱚ ᱱᱚᱝᱠᱟ᱾ ᱠᱷᱟᱡᱽᱱᱟ ᱵᱷᱮᱡᱟ᱾ ᱚᱲᱟᱜ ᱨᱮᱫᱚ ᱦᱮᱱᱟᱜ ᱛᱟᱠᱚᱣᱟ ᱵᱟᱠᱚᱥ ᱨᱮ᱾ ᱵᱟᱝ, ᱵᱟᱠᱚᱥ ᱨᱮᱫᱚ ᱵᱟᱝ, ᱤᱭᱟᱹ ᱦᱚᱸ, ᱚᱱᱮ ᱟᱞᱮ ᱥᱚᱲᱟ ᱚᱱᱠᱟ ᱜᱮ ᱦᱟᱸᱜ᱾ ᱡᱩᱫᱤ ᱥᱚᱵ ᱫᱤᱱ ᱟᱞᱚᱯᱮ ᱦᱚᱨᱚᱜᱟ, ᱢᱤᱫ ᱫᱤᱱ ᱡᱮ ᱦᱤᱞᱳᱜ ᱟᱵᱚᱣᱟᱜ ᱢᱟᱱᱮ ᱡᱮᱴᱟ ᱡᱮ ᱱᱤᱛᱤ ᱨᱮ᱾ ᱛᱚ, ᱤᱭᱟᱹ, ᱵᱟᱹᱠᱤ ᱟᱯᱮᱭᱟᱜ ᱚᱱᱟ ᱠᱚ ᱵᱟᱫ ᱫᱮ ᱵᱚᱨᱚ᱾ ᱟᱯᱮ ᱛᱟᱭᱱᱚᱢ ᱛᱮᱯᱮ ᱠᱟᱛᱷᱟ ᱡᱚᱝᱚᱜᱼᱟ᱾ ᱛᱚ, ᱤᱧᱟᱹᱜ ᱠᱚᱛᱷᱟ ᱨᱮ ᱠᱚᱛᱷᱟᱣᱟᱜ ᱯᱮ ᱛᱷᱚᱲᱟ ᱜᱟᱱ᱾ ᱟᱨ ᱵᱤᱵᱚᱨᱚᱱ ᱵᱟᱠᱷᱮᱲ ᱦᱚᱪᱚᱭ ᱠᱟᱱᱟ᱾ ᱢᱟ, ᱦᱳᱭ᱾ ᱢᱟ᱾ ᱡᱚᱦᱟᱨ᱾ ᱩᱢ ᱱᱟᱲᱠᱟ ᱠᱟᱜ ᱯᱮᱭᱟ ᱢᱮᱱᱠᱷᱟᱱ ᱛᱮᱦᱮᱧ ᱫᱚ ᱱᱚᱣᱟ ᱟᱢᱟᱜ ᱥᱚᱨᱠᱚ ᱨᱮᱜᱮ, ᱟᱢᱟᱜ ᱠᱟᱛᱷᱟ ᱛᱮᱜᱮ ᱥᱚᱵ ᱟᱢ ᱴᱷᱮᱱ ᱜᱮ ᱟᱞᱮ ᱱᱮᱦᱚᱨ ᱠᱟᱛᱮ ᱡᱮᱴᱟ ᱟᱞᱮ ᱨᱮᱱ ᱢᱮᱱᱟᱜ ᱠᱚᱣᱟ, ᱢᱟᱱᱮ, ᱟᱨᱚ ᱟᱹᱛᱩ ᱠᱚᱨᱮ ᱡᱮᱴᱟ ᱢᱟᱱᱮ ᱢᱮᱱᱟᱜ ᱞᱮᱭᱟ, 22 ᱴᱤ ᱜᱤᱫᱟᱹᱨ ᱯᱤᱫᱟᱹᱨ ᱠᱚ ᱥᱟᱱᱟᱢ ᱠᱚᱜᱮ ᱵᱚᱦᱩᱛ ᱵᱷᱚᱵᱤᱥᱥᱚᱛ ᱮᱠᱫᱚᱢ ᱟᱢᱜᱮ ᱚᱱᱟ ᱫᱚᱞᱮ ᱩᱢ ᱱᱟᱲᱠᱟ ᱠᱟᱜ ᱯᱮ ᱠᱟᱱᱟ ᱛᱮᱦᱮᱧ ᱫᱚ ᱱᱚᱜᱼᱚᱭ᱾ ᱡᱮᱴᱟ ᱟᱢᱟᱜ ᱤᱭᱟᱹ ᱛᱮᱜᱮ, ᱡᱮᱴᱟ ᱢᱟᱱᱮ ᱯᱨᱚᱥᱟᱫ ᱵᱷᱳᱜᱽ ᱢᱮᱱᱟᱜᱼᱟ᱾ ᱦᱟᱣᱟ ᱨᱮ ᱵᱟᱛᱟᱥ ᱨᱮ ᱦᱤᱡᱩᱜᱼᱟ᱾ ᱟᱯᱮ ᱜᱮ ᱜᱩᱨᱩᱠᱷᱤᱭᱟᱹ ᱠᱟᱱᱟ ᱯᱮ, ᱱᱚᱣᱟ ᱴᱷᱮᱡ ᱡᱮᱴᱟ ᱢᱟᱱᱮ ᱦᱤᱡᱩᱜ ᱠᱟᱱᱟ ᱡᱚᱠᱷᱚᱱ ᱱᱚᱣᱟ ᱴᱷᱮᱡ ᱡᱟᱦᱟᱸᱭ ᱜᱮ ᱡᱟᱦᱟᱸᱴᱟᱜ ᱠᱚ ᱞᱟᱜᱟᱣ ᱵᱟᱡᱟᱣ ᱞᱟᱹᱜᱤᱫ ᱠᱷᱟᱱ ᱫᱚ ᱱᱚᱰᱮ ᱟᱞᱚ ᱯᱮ ᱞᱟᱜᱟᱣ ᱵᱟᱡᱟᱣ ᱦᱚᱪᱚ ᱟᱠᱚᱣᱟ, ᱚᱱᱟ ᱦᱚᱸ ᱟᱯᱮᱭᱟᱜ ᱯᱩᱨᱟᱹ ᱟᱯᱮᱭᱟᱜ ᱟᱥᱤᱨᱵᱟᱫᱽ, ᱟᱯᱮ ᱴᱷᱮᱡ ᱜᱮ ᱵᱷᱚᱨᱥᱟ ᱞᱮ ᱮᱢ ᱠᱟᱜ ᱠᱟᱱᱟ᱾ ᱟᱨ ᱠᱷᱮᱞᱤᱢᱮᱞᱤ ᱟᱞᱚ ᱯᱮ ᱞᱟᱜᱟᱣᱟ᱾ ᱟᱨ ᱛᱚᱵᱮ ᱟᱢ ᱦᱚᱸ ᱡᱮᱴᱟ ᱟᱵᱮᱱ ᱵᱟᱱᱟ ᱦᱚᱲ ᱛᱮᱜᱮ, ᱢᱮᱱᱠᱷᱟᱱ ᱟᱞᱮ ᱨᱮᱱ ᱡᱮᱴᱟ ᱡᱮ ᱛᱮᱦᱮᱧ ᱱᱚᱜᱼᱚᱭ ᱵᱟᱦᱟ ᱯᱚᱨᱚᱵᱽ ᱧᱩᱛᱩᱢ ᱛᱮ ᱦᱚᱞᱟ ᱠᱚᱞᱮ ᱡᱟᱜᱽᱨᱚᱱ ᱠᱮᱫᱟ, ᱛᱮᱦᱮᱧ ᱫᱚ ᱱᱚᱣᱟ ᱢᱤᱫᱴᱮᱱ ᱟᱨᱚ ᱠᱟᱛᱮ ᱠᱚ ᱦᱩᱭ ᱦᱚᱪᱚ ᱫᱩᱠ ᱫᱩᱠ ᱦᱤᱡᱩᱜ ᱟᱵᱮᱱ ᱜᱮ ᱵᱟᱱᱟ ᱦᱚᱲ ᱜᱚᱜᱚ ᱵᱟᱵᱟ ᱦᱤᱥᱟᱹᱵ ᱠᱟᱱᱟ ᱵᱮᱱ, ᱟᱵᱮᱱ ᱜᱮ ᱛᱤᱱᱟᱹᱜ ᱥᱟᱺᱜᱤᱧ ᱢᱮᱱᱟᱜ ᱞᱤᱧ, ᱥᱟᱺᱜᱤᱧ ᱨᱮ ᱢᱤᱦᱩ ᱢᱮᱨᱚᱢ ᱞᱚᱥᱩᱱ ᱫᱚ ᱥᱟᱱᱟᱢ ᱠᱚᱜᱮ ᱱᱟᱭ ᱱᱟᱯᱟᱭ ᱱᱤᱦᱟᱹᱛ ᱜᱮ ᱛᱟᱦᱮᱱ ᱢᱟ ᱢᱮᱱᱛᱮ ᱟᱵᱮᱱ ᱞᱮ ᱟᱥᱤᱨᱵᱟᱫᱽ ᱞᱮ ᱠᱷᱚᱡᱚᱜ ᱠᱟᱱᱟ᱾ ᱚᱠᱚᱭ? ᱱᱟᱭ ᱱᱟᱯᱟᱭ ᱞᱮ ᱤᱭᱟᱹ ᱦᱳᱭ᱾ ᱯᱟᱨᱚᱢ? ᱯᱟᱨᱚᱢ᱾ ᱦᱤᱡᱩᱜ ᱵᱟᱵᱟᱭᱟ᱾ ᱦᱟᱱᱛᱮ ᱤᱧᱟᱹᱜ ᱵᱚᱸᱜᱟ᱾ ᱚᱱᱟᱛᱮ ᱱᱚᱝᱠᱟ ᱜᱟᱦᱟᱜ ᱜᱟᱦᱟᱜ ᱠᱟᱱᱟ᱾ ᱪᱟᱸᱫᱚ ᱥᱟᱜᱮᱱ᱾ ᱦᱟᱱᱮ ᱦᱟᱸᱰᱮ, ᱚᱱᱟ ᱪᱟᱣᱞᱮ ᱢᱩᱱᱰᱟᱹ ᱦᱟᱱᱮ ᱦᱟᱱᱛᱮ, ᱦᱟᱱᱮ ᱛᱤᱸᱜᱩ ᱢᱮᱱᱟᱜᱼᱟ᱾ ᱦᱳᱭ, ᱦᱳᱭ, ᱯᱟᱨᱚ ᱥᱮ ᱤᱫᱤᱭᱟ᱾ ᱯᱟᱨᱣᱟ᱾ ᱥᱤᱢ ᱫᱚ ᱦᱟᱱᱛᱮ ᱦᱚᱸ ᱢᱮᱱᱟᱜ ᱠᱚᱣᱟ᱾ ᱛᱷᱚᱲᱟ ᱜᱟᱱ ᱟᱹᱨᱩᱵ ᱵᱤᱱ ᱛᱚ᱾ ᱡᱟᱸᱜᱟᱴᱟᱜ, ᱰᱷᱚᱴᱱᱟᱴᱟᱜ᱾ ᱚᱱᱟ ᱨᱮ ᱯᱮ ᱫᱩᱲᱩᱵ ᱛᱟᱦᱮᱱᱟ, ᱛᱚᱵᱮ ᱠᱷᱟᱡ ᱯᱮ ᱧᱮᱞ ᱨᱩᱢᱟ᱾ ᱦᱟᱱᱟ ᱠᱚᱨᱮ ᱯᱮ ᱫᱩᱲᱩᱵ ᱠᱷᱟᱡ ᱪᱮᱫ ᱯᱮ ᱵᱟᱲᱟᱭᱟ? ᱦᱤᱡᱩᱜ ᱯᱮ ᱱᱚᱛᱮ ᱥᱚᱵ᱾ ᱡᱩᱫᱤ ᱵᱚᱸᱜᱟᱜ ᱥᱟᱱᱟᱭᱮᱫ ᱯᱮ ᱠᱷᱟᱡ, ᱵᱟᱠᱷᱟᱡ ᱫᱚ ᱛᱮᱦᱮᱧ ᱠᱷᱚᱡ ᱟᱞᱮ ᱴᱩᱰᱩ ᱠᱟᱜ ᱵᱚᱸᱜᱟᱜ ᱥᱚᱢᱚᱭ ᱵᱟᱫ ᱯᱮ᱾ ᱵᱟᱝ? ᱦᱟᱱᱟ ᱠᱚᱨᱮ ᱠᱚ ᱫᱩᱲᱩᱵ ᱠᱚᱜᱼᱟ ᱠᱚ᱾ ᱦᱤᱡᱩᱜ ᱯᱮ ᱱᱚᱛᱮ ᱫᱮᱞᱟᱭᱟ᱾ ᱦᱮᱴ᱾ ᱚᱱᱟᱜᱮ ᱟᱯᱮᱭᱟᱜ ᱱᱤᱛᱤ᱾ ᱚᱱᱟᱜᱮ ᱠᱤᱱᱛᱩ ᱟᱹᱛᱩ ᱨᱮᱱᱟᱜ ᱠᱳᱱᱳ ᱟᱫᱚᱨᱥᱚ ᱵᱟᱯᱮ ᱵᱩᱡᱽ ᱫᱟᱲᱮᱭᱟᱜ ᱠᱟᱱᱟ᱾ ᱦᱮᱸ? ᱟᱯᱮ ᱚᱲᱟᱜ ᱚᱲᱟᱜ ᱵᱚᱸᱜᱟᱜ ᱯᱮ᱾ ᱱᱚᱰᱮ ᱢᱟᱱᱮ ᱛᱮᱦᱮᱧ ᱠᱷᱚᱱ ᱛᱷᱟᱱ ᱨᱮ ᱛᱚᱠᱷᱚᱱ ᱟᱨ ᱵᱟᱞᱮ ᱵᱚᱸᱜᱟᱜᱼᱟ᱾ ᱦᱟᱸᱰᱮ ᱫᱚᱲᱟ ᱛᱩᱢ ᱛᱩᱢ ᱫᱩᱲᱩᱵ ᱟᱠᱟᱱ᱾ ᱚᱠᱟᱴᱷᱮᱱ ᱪᱮᱫ ᱞᱮᱠᱟ ᱪᱤᱠᱟᱹᱜ ᱠᱟᱱᱟ ᱟᱯᱮ ᱧᱮᱞ ᱩᱨᱩᱢ ᱞᱟᱜᱮ ᱥᱮ ᱵᱟᱝ? ᱵᱷᱚᱵᱤᱥᱥᱚᱛ ᱟᱞᱮᱭᱟᱜ ᱥᱮ ᱟᱯᱮᱭᱟᱜ? ᱵᱚᱦᱚᱜ ᱮᱲᱮ ᱪᱮᱫ ᱞᱟᱣᱲᱟ᱾ ᱦᱤᱡᱩᱜ ᱯᱮ᱾ ᱡᱩᱫᱤ ᱵᱟᱯᱮ ᱦᱤᱡᱩᱜ ᱠᱷᱟᱱ ᱵᱚᱸᱜᱟ ᱛᱮᱦᱮᱧ ᱠᱷᱚᱱ ᱱᱚᱰᱮᱧ ᱪᱟᱵᱟ ᱠᱟᱜᱼᱟ᱾ ᱵᱟᱹᱧ ᱪᱟᱵᱟ ᱠᱟᱜᱼᱟ᱾ ᱦᱮᱸ, ᱩᱱᱠᱩ ᱢᱚᱬᱮ ᱠᱚ ᱛᱩᱨᱩᱭ ᱠᱚ ᱢᱮᱛᱟ ᱠᱚ ᱢᱮ, ᱛᱮᱦᱮᱧ ᱠᱷᱚᱱ ᱟᱨ ᱵᱚᱸᱜᱟ ᱪᱟᱵᱟ᱾ ᱟᱹᱰᱤᱭᱟᱹ ᱨᱮ ᱵᱚᱸᱜᱟ᱾ ᱦᱮᱸ᱾ ᱟᱹᱰᱤᱭᱟᱹ ᱠᱚ ᱵᱚᱸᱜᱟ, ᱮᱸᱜᱟ ᱠᱚ ᱵᱚᱸᱜᱟ, ᱟᱠᱚ ᱠᱚ ᱵᱟᱲᱟᱭᱟ᱾ ᱦᱮᱡ ᱟᱠᱟᱱᱟᱢ ᱚᱲᱟᱜ ᱠᱷᱚᱱ, ᱱᱚᱰᱮ ᱧᱮᱞ ᱞᱟᱹᱜᱤᱫ ᱦᱚᱸ ᱵᱟᱢ ᱦᱮᱡ ᱟᱠᱟᱱᱟ ᱛᱚ? ᱦᱮᱸ? ᱱᱚᱰᱮ ᱫᱩᱲᱩᱵ ᱥᱟᱸᱜᱮ ᱛᱮ ᱵᱟᱢ ᱦᱮᱡ ᱟᱠᱟᱱᱟ? ᱚᱠᱚᱭ ᱪᱷᱩᱨᱤ ᱛᱟᱢ ᱟᱹᱜᱩ ᱟᱠᱟᱫ ᱪᱮᱫ ᱤᱫᱤ ᱛᱟᱢ ᱚᱲᱟᱜ? ᱮᱢᱟ ᱠᱚᱯᱮ, ᱡᱟᱦᱟᱸᱭ ᱠᱚ ᱵᱟᱠᱚ ᱫᱩᱲᱩᱵ ᱠᱟᱱᱟ᱾ ᱪᱷᱩᱨᱤ ᱛᱟᱢ ᱮᱢᱟ ᱠᱚᱯᱮ, ᱵᱷᱮᱡᱟ ᱠᱚᱯᱮ᱾ ᱚᱸᱰᱮ ᱫᱩᱲᱩᱵ ᱵᱟᱠᱚ ᱫᱩᱲᱩᱵᱼᱟ ᱡᱟᱦᱟᱸᱭ, ᱪᱟᱣᱞᱮ ᱮᱢ ᱵᱷᱮᱡᱟ ᱠᱚᱯᱮ᱾ ᱪᱮᱫᱟᱜ ᱵᱟᱝ ᱜᱟᱱᱚᱜᱼᱟ? ᱦᱮᱡ ᱟᱠᱟᱱᱟᱢ ᱵᱚᱸᱜᱟ ᱞᱟᱹᱜᱤᱫ ᱠᱟᱱ ᱛᱟᱦᱮᱸ, ᱟᱢᱟᱜ ᱚᱨᱛᱷᱚ ᱥᱮ ᱚᱠᱚᱭ ᱮᱴᱟᱜ ᱦᱚᱲᱮᱢ ᱵᱚᱸᱜᱟ ᱠᱟᱱᱟ? ᱦᱮᱸ? ᱨᱟᱹᱜᱤ ᱦᱚᱪᱚᱧ ᱠᱟᱱᱟ? ᱦᱩᱭᱩᱜᱼᱟ, ᱦᱩᱭᱩᱜᱼᱟ, ᱦᱮᱡ ᱱᱟ ᱠᱚ, ᱦᱮᱡ ᱱᱟ ᱠᱚ, ᱦᱮᱡ ᱱᱟ ᱠᱚ᱾ ᱵᱟᱝ, ᱱᱚᱣᱟ ᱫᱚ ᱥᱚᱵ ᱜᱮ ᱫᱩᱲᱩᱵ ᱞᱟᱹᱜᱤᱫ ᱛᱚ᱾ ᱤᱧ ᱡᱩᱫᱤ ᱢᱤᱪᱷᱟᱹ ᱠᱟᱛᱷᱟᱧ ᱢᱮᱱᱫᱟ, ᱤᱧᱟᱹᱜ ᱞᱩᱛᱩᱨ ᱜᱮᱫ ᱠᱟᱛᱮᱧ ᱢᱮᱱ ᱜᱟᱯᱟ᱾ ᱚᱱᱟ ᱫᱮ ᱫᱮ ᱛᱮᱜᱮ ᱛᱚ ᱦᱮᱸ ᱦᱮᱸ ᱦᱩᱭᱩᱜ ᱠᱟᱱᱟ᱾ ᱦᱮᱸ? ᱛᱤᱱ ᱰᱟᱹᱵᱽᱨᱟᱹ ᱵᱟᱢ ᱰᱟᱹᱵᱽᱨᱟᱹᱣ ᱠᱟᱱᱟ, ᱰᱟᱹᱵᱽᱨᱟᱹᱣ ᱠᱟᱱᱟ? ᱱᱚᱰᱮ ᱜᱮ ᱢᱤᱱᱟᱹᱧ ᱠᱷᱟᱡ ᱫᱚ᱾ ᱦᱚᱲᱟᱜ ᱞᱟᱹᱜᱤᱫ ᱟᱹᱜᱩ ᱟᱠᱟᱫ ᱢᱮ᱾ ᱟᱢ ᱫᱚ ᱚᱲᱟᱜ ᱨᱮ ᱢᱮᱱᱟᱜ ᱢᱮᱭᱟ, ᱤᱧ ᱚᱠᱟᱨᱮ ᱢᱮᱱᱟᱹᱧᱟ? ᱡᱟᱦᱟᱸ ᱨᱮᱜᱮ ᱢᱮᱱᱟᱜ ᱢᱮ, ᱡᱟᱦᱟᱸ ᱨᱮ ᱠᱚᱭ ᱠᱟᱛᱮ ᱵᱟᱢ ᱰᱟᱹᱵᱽᱨᱟᱹ ᱠᱟᱭ? ᱚᱠᱚᱭ ᱴᱷᱮᱱ ᱠᱚᱭ? ᱟᱢ ᱚᱱᱟ ᱵᱚᱨᱵᱚᱯᱩᱨ ᱨᱮ ᱵᱟᱹᱱᱩᱜ ᱠᱟᱱᱟ ᱠᱚ? ᱵᱟᱠᱤ ᱫᱚ ᱵᱟᱫ ᱫᱮ᱾ ᱦᱮᱸ, ᱚᱱᱟ ᱠᱚᱫᱚ ᱥᱚᱵ᱾ ᱡᱚᱦᱟᱨ᱾ ᱡᱚᱦᱟᱨ᱾ ᱪᱮᱫ ᱞᱮᱠᱟ ᱵᱟᱠᱚ ᱢᱮᱱᱟ ᱫᱚ? ᱟᱵᱮᱱ ᱦᱚᱸ ᱡᱮᱴᱟ ᱡᱤᱱᱤᱥ ᱫᱮᱥ ᱯᱩᱨᱠᱷᱟ ᱯᱩᱨᱠᱷᱟ ᱟᱵᱮᱱ ᱵᱟᱞᱟᱭᱟ ᱦᱤᱥᱟᱹᱵ ᱛᱮ ᱱᱚᱜᱼᱚᱭ ᱡᱮᱴᱟ ᱠᱤ ᱡᱮ ᱨᱳᱜᱽ ᱫᱩᱠ ᱡᱮᱴᱟ ᱦᱤᱡᱩᱜ ᱠᱟᱱᱟ ᱟᱵᱚᱣᱟᱜ ᱱᱚᱣᱟ ᱠᱚᱨᱮ ᱡᱮ ᱢᱟᱱᱮ ᱮᱴᱟᱜ ᱠᱚ, ᱚᱱᱟ ᱠᱚ ᱟᱵᱮᱱ ᱱᱤᱭᱟᱹ ᱛᱮᱜᱮ ᱚᱴᱟᱝ ᱤᱫᱤᱭᱟᱵᱮᱱ ᱢᱮᱱᱛᱮ ᱱᱚᱣᱟ ᱴᱷᱮᱱ ᱤᱱᱟᱹ ᱥᱟᱹᱲᱤ ᱢᱮᱱᱟᱜᱼᱟ, ᱤᱱᱟᱹ ᱥᱟᱹᱲᱤ ᱢᱮᱱᱟᱜᱼᱟ, ᱢᱤᱦᱩ ᱢᱮᱨᱚᱢ, ᱰᱷᱚᱨ ᱥᱩᱠᱨᱤ, ᱜᱤᱫᱟᱹᱨ ᱯᱤᱫᱟᱹᱨ, ᱮᱨᱟ ᱩᱨᱩ, ᱥᱟᱱᱟᱢ ᱠᱚᱜᱮ ᱱᱟᱭ ᱱᱟᱯᱟᱭ ᱫᱚᱦᱚ ᱠᱟᱛᱮ ᱟᱵᱮᱱ ᱡᱮᱴᱟ ᱜᱮ ᱢᱟᱱᱮ ᱟᱹᱛᱩ ᱠᱚᱨᱮ ᱛᱤᱱᱟᱹᱜ ᱥᱟᱹᱲᱤ ᱢᱮᱱᱟᱜᱼᱟ, ᱥᱟᱹᱲᱤ ᱢᱮᱱᱟᱜᱼᱟ, ᱚᱠᱟᱴᱟᱜ ᱨᱳᱜᱽ ᱫᱩᱠ ᱫᱚ ᱟᱞᱚᱵᱮᱱ ᱵᱚᱞᱚ ᱦᱚᱪᱚᱣᱟᱜᱼᱟ ᱢᱮᱱᱠᱷᱟᱱ ᱛᱮᱜᱮ ᱟᱵᱮᱱ ᱜᱮ ᱛᱮᱦᱮᱧ ᱱᱚᱣᱟ ᱴᱷᱮᱱ ᱟᱵᱮᱱ ᱱᱚᱰᱮ ᱠᱷᱚᱱ ᱢᱟᱱᱮ ᱩᱰᱟᱹᱣ ᱤᱫᱤᱭᱟᱵᱮᱱ, ᱢᱟᱱᱮ ᱮᱴᱟᱜ ᱫᱤᱥᱚᱢ ᱥᱮᱫ ᱤᱫᱤᱭᱟᱵᱮᱱ ᱢᱮᱱᱛᱮ ᱱᱚᱰᱮ ᱛᱮᱦᱮᱧ ᱟᱵᱮᱱ ᱜᱮ ᱱᱚᱣᱟ ᱞᱮ ᱧᱩᱢ ᱧᱟᱢᱟ ᱢᱮᱱᱛᱮ ᱱᱟᱯᱟᱭ᱾ ᱦᱮᱸ, ᱚᱠᱚᱭ ᱡᱩᱫᱤ ᱡᱟᱦᱟᱸᱭ ᱠᱚ ᱩᱭᱩᱝ ᱪᱤᱰᱩᱜ ᱦᱚᱲ ᱢᱮᱱᱟᱜ ᱠᱚᱣᱟ ᱱᱚᱣᱟ ᱠᱚᱨᱮ ᱵᱟ ᱠᱮᱣ ᱠᱚ, ᱩᱱᱠᱩᱣᱟᱜ ᱦᱚᱸ ᱡᱩᱫᱤ ᱚᱸᱰᱮ ᱢᱟ ᱦᱮᱡ ᱠᱟᱛᱮ ᱟᱞᱚ ᱦᱩᱭᱩᱜ ᱢᱟ ᱢᱮᱱᱛᱮ ᱱᱚᱣᱟ ᱟᱹᱛᱩ ᱨᱮᱫᱚ ᱵᱟᱝ, ᱚᱱᱟ ᱫᱚ ᱛᱷᱚᱲᱟ ᱯᱷᱟᱨᱟᱠ ᱥᱮᱫ ᱪᱟᱞᱟᱣ ᱠᱟᱛᱮ ᱚᱱᱟ ᱵᱮᱢᱟᱨ ᱟᱡᱟᱨ ᱠᱚ᱾ ᱦᱮᱸ, ᱛᱤᱱᱟᱹᱜ ᱥᱟᱹᱲᱤ ᱢᱮᱱᱟᱜᱼᱟ, ᱴᱚᱞᱟ ᱢᱮᱱᱟᱜᱼᱟ, ᱴᱚᱞᱟ ᱠᱷᱚᱱ ᱵᱟᱦᱨᱮ ᱨᱮ ᱪᱟᱞᱟᱜᱼᱟ᱾ ᱵᱟᱦᱨᱮ᱾ ᱱᱚᱰᱮ ᱫᱚ ᱵᱟᱝ᱾ ᱟᱞᱮ ᱦᱚᱲ ᱵᱟᱞᱮ ᱮᱥᱮᱫ ᱮᱫᱟ᱾ ᱟᱢ ᱚᱱᱟ ᱨᱳᱜᱽ ᱛᱮ ᱵᱟᱹᱥᱤ ᱛᱮ ᱱᱟᱭ ᱵᱟᱲᱮ ᱱᱟᱯᱟᱭ ᱵᱟᱲᱮ ᱠᱚ ᱛᱟᱦᱮᱱᱟ ᱢᱮᱱᱛᱮ ᱟᱵᱮᱱ ᱫᱤᱥᱚᱢ ᱠᱟᱱᱟ᱾ ᱥᱚᱵ ᱤᱫᱤ ᱵᱮᱱ᱾ ᱤᱫᱤ ᱵᱮᱱ ᱦᱟᱱᱛᱮ᱾ ᱦᱮᱸ ᱢᱟ, ᱮᱠᱫᱚᱢ ᱫᱤᱥᱟᱹ ᱫᱤᱥᱟᱹ ᱛᱮ ᱦᱟᱰᱟᱯ ᱵᱮᱱ᱾ ᱫᱤᱥᱟᱹ ᱫᱤᱥᱟᱹ ᱦᱟᱰᱟᱯ ᱵᱮᱱ᱾ ᱦᱩᱭᱱᱟ, ᱦᱩᱭᱱᱟ, ᱦᱩᱭᱱᱟ᱾ ᱩᱵᱮᱱ ᱟᱲᱟᱜ ᱵᱤᱱ᱾ ᱢᱟᱲᱟᱝ ᱦᱟᱱᱛᱮ ᱯᱟᱹᱪᱷᱞᱟᱹᱜ ᱢᱮ, ᱦᱟᱱᱛᱮ᱾ ᱦᱟᱱᱟ ᱥᱟᱹᱲᱤᱢ ᱪᱮᱛᱟᱱ ᱨᱮ᱾ ᱟᱨ ᱢᱮᱱ ᱠᱮᱫᱟ, ᱩᱰᱟᱹᱜ ᱞᱮᱠᱟ ᱢᱮᱱᱟᱜᱼᱟ᱾ ᱚᱠᱚᱭ ᱩᱰᱟᱹᱜ? ᱤᱱᱟᱹ ᱞᱮ ᱢᱮᱱ ᱠᱮᱫᱟ, ᱩᱰᱟᱹᱜ ᱞᱮᱠᱟ ᱢᱮᱱᱟᱜᱼᱟ᱾ ᱦᱟᱱᱠᱤᱱ ᱧᱮᱞ ᱠᱤᱱ, ᱠᱤᱱ ᱩᱰᱟᱹᱜ᱾ ᱱᱚᱰᱮ ᱟᱵᱚᱣᱟᱜ ᱦᱚᱲ ᱢᱟ, ᱢᱟᱱᱮ, ᱵᱚᱥᱚ ᱚᱲᱟᱜ ᱛᱟᱵᱚᱱ ᱱᱤᱡᱮ ᱜᱮ ᱟᱭ ᱠᱟᱛᱮ ᱧᱮᱞ ᱯᱮ, ᱵᱚᱥᱚ ᱪᱮᱫ ᱞᱮᱠᱟ, ᱚᱠᱟ ᱴᱷᱮᱡ ᱪᱟᱞᱟᱜ ᱠᱟᱱᱟ, ᱥᱚᱵ ᱤᱧᱟᱹᱜ ᱫᱚ ᱚᱱᱯᱚᱱ ᱛᱮᱜᱮ ᱛᱟᱦᱮᱱ ᱠᱟᱱᱟ᱾ ᱟᱨ ᱤᱧ ᱞᱟᱹᱭ ᱟᱢᱟ, ᱢᱟᱱᱮ, ᱫᱤᱯᱩ ᱫᱟᱱᱩ ᱧᱚᱜ ᱨᱮ ᱵᱟᱝ? ᱦᱮᱸ? ᱟᱢ ᱫᱟᱨᱮ ᱧᱚᱜ ᱥᱮ ᱜᱮ? ᱥᱚᱵ ᱦᱟᱭ ᱴᱚᱯᱤᱠ᱾ ᱦᱩᱭᱩᱜᱼᱟ, ᱦᱩᱭᱩᱜᱼᱟ, ᱟᱯᱮ ᱠᱚ ᱟᱫᱚ, ᱦᱟᱭ᱾ ᱦᱟᱭ, ᱰᱩᱜᱮ᱾ ᱨᱟᱜ ᱵᱟᱲᱟᱭ ᱢᱮ᱾ ᱪᱚᱯᱚᱡ ᱢᱮ᱾ ᱡᱟᱦᱟᱸ ᱛᱟᱦᱮᱱᱟ ᱞᱩᱜᱽᱲᱤ ᱮᱢ ᱯᱟᱸᱡᱟ ᱮᱢᱟᱢ ᱵᱟᱠᱚ᱾ ᱦᱮᱸ᱾ ᱟᱹᱰᱤ ᱞᱮ ᱚᱱᱟ ᱰᱩᱝᱨᱤ ᱮᱢ ᱠᱷᱚᱡ᱾ ᱟᱡ ᱵᱟᱨᱭᱟᱭ ᱫᱚᱦᱚ ᱠᱮᱫ ᱠᱤᱱᱟ᱾ ᱢᱤᱫ ᱦᱚᱯᱚᱱ ᱠᱤᱱᱟ᱾ ᱛᱩᱨ ᱠᱚᱴᱟᱭ ᱤᱫᱤ ᱠᱟᱜᱼᱟ, ᱫᱚᱦᱚ ᱤᱫᱤ ᱠᱟᱜᱼᱟ᱾ ᱤᱧ ᱛᱚ ᱟᱨᱚ ᱫᱚᱦᱚ ᱥᱟᱱᱟᱧ ᱠᱟᱱᱟ᱾ ᱪᱮᱫ ᱵᱟᱨᱭᱟ? ᱟᱨᱚ ᱵᱟᱢ ᱪᱟᱞᱟᱣ ᱞᱮᱠᱷᱟᱱ ᱟᱞᱚᱢ ᱦᱟᱭ ᱦᱟᱭ ᱵᱟᱲᱟᱜᱼᱟ᱾ ᱢᱚᱱᱮ ᱢᱚᱱᱮ ᱛᱟᱦᱮᱱ ᱢᱮ᱾ ᱵᱟᱹᱧ ᱪᱟᱞᱟᱜᱼᱟ, ᱟᱪᱪᱷᱟ᱾ ᱵᱟᱹᱧ ᱪᱟᱞᱟᱜᱼᱟ᱾ ᱵᱟᱹᱧ ᱵᱟᱹᱜᱤᱭᱟᱢᱟ᱾ ᱦᱳᱭ ᱛᱚ᱾ ᱚᱱᱟ ᱦᱚᱸ ᱪᱮᱫ ᱜᱮ ᱵᱟᱢ ᱵᱟᱹᱜᱤᱧᱟ? ᱪᱮᱫᱟᱜ? ᱦᱳᱭ᱾ ᱤᱧ ᱵᱟᱹᱲᱤᱡ ᱠᱟᱹᱱᱟᱹᱧ, ᱵᱟᱢ ᱵᱟᱹᱜᱤᱧᱟ᱾ ᱦᱮᱸ᱾ ᱪᱮᱫ ᱤᱧ ᱵᱟᱹᱲᱤᱡ ᱠᱟᱛᱮ ᱵᱟᱢ ᱵᱟᱹᱜᱤᱧᱟ? ᱡᱟᱹᱱᱤᱡ ᱵᱷᱩᱞ ᱠᱟᱫᱟ᱾ ᱞᱟᱹᱭ ᱢᱮ, ᱵᱟᱠᱷᱟᱱ ᱱᱤᱥᱟᱹ ᱠᱟᱱᱟ᱾ ᱪᱷᱩᱴᱟᱹᱣ ᱩᱛᱟᱹᱨ᱾ ᱱᱤᱥᱟᱹ, ᱱᱤᱥᱟᱹ ᱡᱟᱹᱯᱤᱫ ᱠᱟᱛᱮ᱾ ᱦᱮᱸ, ᱦᱮᱸ᱾ ᱛᱷᱚᱲᱟ ᱜᱟᱱ ᱡᱤᱨᱟᱹᱣ ᱦᱟᱛᱟᱲᱚᱜ᱾ ᱟᱢ ᱜᱮᱛᱚ ᱚᱱᱠᱟᱢ ᱫᱚᱦᱚ᱾ ᱡᱚᱦᱟᱨ, ᱪᱮᱫ ᱞᱮᱠᱟ ᱢᱟᱠᱚ ᱢᱮᱱᱟ? ᱦᱮᱸ, ᱪᱚᱴ ᱨᱮᱱ ᱫᱷᱟᱹᱨᱛᱤ ᱨᱮᱱ ᱱᱤᱭᱟᱹᱛᱮ ᱛᱮᱦᱮᱧ ᱱᱚᱜᱼᱚᱭ ᱟᱢ ᱦᱚᱸ, ᱢᱟᱱᱮ, ᱪᱮᱫ ᱠᱚ ᱢᱮᱛᱟᱜᱼᱟ, ᱡᱟᱦᱮᱨ ᱟᱭᱳ ᱦᱤᱥᱟᱹᱵ ᱛᱮ, ᱜᱚᱜᱚ ᱦᱤᱥᱟᱹᱵ ᱛᱮ, ᱟᱢ ᱦᱚᱸ ᱛᱮᱦᱮᱧ ᱱᱚᱜᱼᱚᱭ ᱢᱟᱱᱟᱣᱮᱫ ᱢᱮᱭᱟ᱾ ᱦᱚᱞᱟ ᱫᱚ ᱟᱞᱮᱭᱟᱜ ᱢᱟᱱᱮ ᱡᱟᱜᱽᱨᱚᱱ ᱦᱩᱭ ᱞᱮᱱᱟ᱾ ᱦᱚᱞᱟ ᱫᱚᱞᱮ ᱨᱚᱝ ᱠᱮᱫᱟᱞᱮ, ᱫᱷᱟᱢᱮᱞ ᱠᱮᱫᱟᱞᱮ᱾ ᱛᱮᱦᱮᱧ ᱫᱚ ᱟᱢᱟᱜ ᱪᱮᱫᱟᱜ ᱯᱟᱹᱦᱩᱲ ᱟᱨ ᱯᱟᱴᱷᱟ ᱨᱮᱱᱟᱜ ᱛᱤᱱᱟᱹᱜ ᱥᱟᱹᱲᱤ ᱢᱮᱱᱟᱜ ᱞᱮᱭᱟ, ᱤᱱᱟᱹᱜ ᱥᱟᱹᱲᱤ ᱢᱮᱱᱟᱜ ᱛᱤᱱᱟᱹᱜ ᱥᱟᱹᱲᱤ ᱢᱮᱱᱟᱜ ᱞᱮᱭᱟ, ᱥᱟᱹᱲᱤ ᱨᱮ ᱢᱤᱦᱩ ᱢᱮᱨᱚᱢ, ᱞᱚ ᱥᱩᱠᱨᱤ, ᱜᱤᱫᱟᱹᱨ ᱯᱤᱫᱟᱹᱨ, ᱮᱨᱟ ᱩᱨᱩ, ᱡᱮ ᱜᱮ ᱢᱮᱱᱟᱜ ᱠᱚ, ᱥᱟᱱᱟᱢ ᱠᱚᱜᱮ ᱱᱟᱭ ᱱᱟᱯᱟᱭ ᱢᱮᱲᱦᱮᱫ ᱢᱮᱲᱦᱮᱫ ᱠᱚ ᱛᱟᱦᱮᱱ ᱢᱟ ᱢᱮᱱᱛᱮ ᱟᱯᱮ ᱴᱷᱮᱱ ᱟᱞᱮ ᱟᱫᱚ ᱯᱟᱪᱮ ᱚᱠᱚᱭ ᱚᱠᱟ ᱥᱮᱫ ᱠᱷᱚᱱ ᱯᱟᱪᱮ ᱦᱚᱭ ᱦᱤᱸᱥᱤᱫ ᱦᱚᱭ ᱵᱟᱴᱚ ᱨᱮ ᱡᱮ ᱡᱟᱦᱟᱸ ᱠᱚ ᱴᱩᱴᱤ ᱯᱟᱨᱚᱢ ᱟᱹᱜᱩᱭᱟᱠᱚ, ᱢᱮᱱᱠᱷᱟᱱ ᱚᱱᱟ ᱠᱚ ᱛᱤᱱᱟᱹᱜ ᱥᱟᱹᱲᱤᱢ ᱢᱮᱱᱟᱜ ᱨᱮ, ᱚᱱᱟ ᱥᱟᱹᱲᱤᱢ ᱵᱷᱤᱛᱤᱨ ᱨᱮ ᱟᱹᱛᱩ ᱴᱚᱞᱟ ᱵᱷᱤᱛᱤᱨ ᱫᱚ ᱟᱞᱚᱢ ᱟᱹᱛᱩ ᱦᱤᱡᱩᱜ ᱵᱚᱞᱚ᱾ ᱵᱟᱦᱨᱮ ᱨᱮ ᱛᱮᱜᱮ ᱯᱟᱨᱚᱢ ᱵᱤᱱ ᱡᱮᱦᱮᱛᱩ ᱟᱵᱤᱱ ᱫᱚ ᱧᱩᱢ ᱧᱟᱢ ᱠᱟᱱᱟ ᱟᱭᱳ, ᱟᱢ ᱜᱮ ᱟᱭᱳ᱾ ᱦᱮᱸ᱾ ᱚᱱᱟ ᱥᱟᱨᱡᱚᱢ ᱵᱩᱴᱟᱹ ᱨᱮᱜᱮ ᱛᱚ ᱞᱟᱦᱟ ᱛᱮᱠᱚ ᱢᱮᱱᱮᱫ ᱛᱟᱦᱮᱸᱫ ᱡᱮ ᱚᱱᱟ ᱴᱷᱮᱱ ᱜᱮ ᱜᱷᱩᱥᱩᱭᱮᱫ ᱠᱟᱱ ᱛᱟᱦᱮᱸᱫ ᱜᱮ, ᱥᱟᱨᱡᱚᱢ ᱵᱩᱴᱟᱹ ᱨᱮ ᱜᱷᱩᱥᱩᱭ ᱨᱮᱜᱮ ᱱᱚᱜᱼᱚᱭ ᱛᱤᱦᱤᱧ ᱱᱚᱣᱟ ᱨᱮᱜᱮ ᱟᱢ ᱜᱮᱞᱮ ᱢᱟᱱᱟᱣᱮᱫ ᱢᱮᱭᱟ, ᱥᱟᱨᱦᱟᱣᱮᱫ ᱢᱮᱭᱟ᱾ ᱟᱸᱡᱚᱢ ᱫᱟᱭ, ᱟᱸᱡᱚᱢ ᱫᱟᱭ᱾ ᱟᱨ ᱡᱮᱴᱟ ᱠᱟᱹᱱᱤ ᱟᱞᱮ ᱢᱟᱱᱮ ᱜᱤᱫᱟᱹᱨ ᱯᱤᱫᱟᱹᱨ ᱡᱩᱫᱤ ᱱᱤᱛᱚᱜ ᱚᱱᱟ ᱠᱚ ᱠᱤᱪᱷᱩᱢᱟᱱ ᱡᱩᱫᱤ ᱠᱚ ᱵᱟᱠᱚ ᱟᱸᱡᱚᱢᱟ, ᱵᱟᱠᱚ ᱢᱟᱱᱮ ᱠᱚ ᱱᱤᱛᱤ ᱱᱤᱭᱚᱢᱟ, ᱢᱮᱱᱠᱷᱟᱱ ᱫᱚ ᱱᱮᱥᱴᱟᱜ ᱜᱷᱳᱨ ᱠᱟᱞᱚᱢ ᱡᱚᱠᱷᱚᱱ ᱧᱮᱞᱚᱜᱼᱟ, ᱡᱚᱠᱷᱚᱱ ᱵᱟᱝ ᱦᱩᱭᱩᱜ ᱛᱚᱵᱮ ᱠᱷᱟᱱ ᱤᱠᱟᱹ ᱠᱟᱜᱼᱟ ᱞᱮ, ᱟᱞᱮ ᱵᱟᱞᱮ ᱵᱚᱸᱜᱟᱜᱼᱟ, ᱟᱨ ᱢᱟᱱᱮ ᱠᱚ ᱫᱟᱲᱮᱭᱟᱜᱼᱟ ᱠᱚ ᱵᱟᱠᱚ᱾ ᱢᱟᱱᱮ ᱵᱟᱝ ᱜᱮᱞᱮ ᱵᱚᱸᱜᱟᱜᱼᱟ᱾ ᱵᱚᱸᱜᱟ ᱟᱞᱮ, ᱵᱚᱸᱜᱟ ᱟᱞᱮ ᱪᱮᱫᱟᱜ ᱚᱱᱠᱟ ᱛᱮ ᱢᱚᱱ ᱯᱮ ᱵᱟᱹᱲᱤᱡ? ᱱᱮᱥ ᱫᱚ ᱱᱟ ᱢᱮᱱ ᱪᱩᱠᱟᱹᱣ ᱠᱟᱱᱟ, ᱢᱟᱱᱮ ᱵᱟᱝᱜᱮ, ᱢᱟᱱᱮ ᱵᱚᱸᱜᱟ ᱵᱩᱨᱩ ᱨᱮᱱᱟᱜ ᱤᱭᱟᱹ ᱜᱮ ᱵᱟᱹᱱᱩᱜᱼᱟ, ᱟᱵᱚᱣᱟᱜ ᱟᱜᱽᱨᱚᱦᱚ ᱜᱮ ᱵᱟᱹᱱᱩᱜᱼᱟ᱾ ᱟᱵᱚᱨᱮᱱ ᱦᱚᱲ ᱴᱷᱮᱱ ᱟᱜᱽᱨᱚᱦᱚ ᱵᱟᱹᱱᱩᱜᱼᱟ᱾ ᱤᱧ ᱢᱮᱛᱟᱢᱤᱧ ᱱᱚᱜᱼᱚᱭ ᱟᱢ᱾ ᱡᱟᱹᱥᱛᱤᱢ ᱥᱟᱵ ᱛᱟᱭᱟ ᱯᱷᱟᱠᱲᱮ ᱫᱚ᱾ ᱟᱞᱚᱢ ᱯᱷᱟᱫ ᱯᱷᱟᱫᱟᱣ ᱦᱚᱪᱚᱭᱮᱭᱟ᱾ ᱯᱚᱛᱟ ᱵᱷᱤᱸᱫᱟᱹᱲ ᱩᱛᱟᱹᱨᱮ᱾ ᱯᱚᱛᱟ ᱜᱚᱡ ᱩᱛᱟᱹᱨᱮ᱾ ᱚᱛᱟᱭ, ᱚᱛᱟᱭ᱾ ᱚᱛᱟ, ᱚᱛᱟ ᱛᱟᱭ᱾ ᱚᱛ ᱨᱮ, ᱚᱛ ᱨᱮ, ᱚᱛ ᱨᱮ᱾ ᱪᱚᱴ ᱥᱮᱫ ᱟᱞᱚᱢ ᱡᱟᱸᱜᱟ ᱱᱟᱛᱮ ᱛᱟᱭ ᱫᱮ᱾ ᱦᱮᱸ᱾ ᱩᱞᱴᱟᱹ ᱥᱮᱫ ᱡᱟᱸᱜᱟ ᱨᱮᱜᱮ ᱚᱠᱟᱨᱮ ᱪᱮᱢ ᱫᱟᱲᱮᱭᱟᱜᱼᱟ? ᱵᱟᱢ ᱫᱟᱲᱮᱭᱟᱜᱼᱟ᱾ ᱡᱟᱸᱜᱟᱢ ᱱᱟᱛᱮ ᱠᱟᱛᱮ ᱠᱷᱟᱱ ᱫᱟᱲᱮᱭᱟᱜᱼᱟ᱾ ᱵᱮᱥ ᱛᱮ ᱦᱚᱵᱮ ᱢᱟ, ᱦᱮᱸ᱾ ᱚᱠᱟ ᱥᱮᱫ ᱡᱟᱸᱜᱟ? ᱦᱟᱱᱮ, ᱦᱟᱱᱮ, ᱮᱴᱟᱜ ᱠᱚ ᱥᱮᱫ ᱚᱛᱟ ᱠᱟᱭ᱾ ᱦᱮᱸ, ᱯᱳᱲ ᱠᱚ ᱟᱹᱜᱩ ᱠᱚᱣᱟ᱾ ᱳᱭ, ᱠᱷᱟᱱ ᱵᱟᱱᱟᱨ ᱠᱚ, ᱵᱟᱱᱟᱨ ᱠᱚ᱾ ᱯᱷᱟᱹᱜᱩᱣᱟᱹ ᱠᱩᱱᱟᱹᱢᱤ ᱟᱹᱨᱤ ᱨᱮ ᱡᱮᱴᱟ ᱜᱮ ᱟᱞᱮ ᱞᱮ ᱠᱟᱹᱢᱤ ᱠᱮᱫᱟᱞᱮ, ᱠᱟᱡᱽ ᱠᱮᱫᱟᱞᱮ, ᱢᱮᱱᱠᱷᱟᱱ ᱱᱚᱣᱟ ᱴᱷᱮᱱ ᱦᱚᱭᱛᱳ ᱢᱤᱦᱩ ᱢᱮᱨᱚᱢ ᱠᱚ, ᱨᱚᱛ ᱫᱩᱨᱢᱤ ᱠᱚ, ᱜᱤᱫᱟᱹᱨ ᱯᱤᱫᱟᱹᱨ ᱠᱚ, ᱮᱨᱟ ᱩᱨᱩ ᱠᱚ, ᱥᱟᱱᱟᱢ ᱠᱚᱜᱮ ᱟᱞᱮ ᱨᱮᱱ ᱱᱟᱯᱟᱭ ᱱᱟᱯᱟᱭ ᱠᱚ ᱛᱟᱦᱮᱱᱟ ᱢᱮᱱᱛᱮ ᱱᱚᱜᱼᱚᱭ ᱛᱮᱦᱮᱧ ᱟᱯᱮ ᱞᱮ ᱢᱟᱱᱟᱣ ᱵᱟᱲᱟᱭᱟ᱾ ᱟᱨ ᱱᱚᱰᱮ ᱯᱟᱥᱮ ᱠᱟᱴᱷᱮ ᱜᱮᱫ ᱨᱮ ᱜᱤᱰᱤ ᱨᱮ ᱡᱩᱫᱤ ᱠᱤᱵᱟ ᱢᱤᱫᱴᱟᱝ ᱟᱞᱮ ᱵᱷᱩᱞ ᱵᱷᱟᱱᱛᱤ ᱦᱩᱭᱩᱜ ᱠᱟᱱᱟ, ᱵᱟ ᱯᱚᱠᱮᱴ ᱨᱮ ᱠᱤᱵᱟ ᱢᱤᱫᱴᱟᱝ ᱜᱤᱨᱟᱹ ᱜᱤᱨᱟᱹ ᱦᱩᱭᱩᱜ ᱠᱟᱱᱟ, ᱚᱱᱟᱴᱟᱜ ᱟᱯᱮ ᱢᱟᱱᱮ ᱟᱸᱡᱚᱢ ᱟᱛᱮ ᱠᱟᱛᱮ ᱟᱞᱮ ᱠᱷᱮᱢᱟ ᱯᱨᱟᱨᱛᱷᱚᱱᱟ ᱞᱮ ᱢᱟᱸᱜᱟᱣ ᱠᱮᱫᱟ᱾ ᱢᱚᱬᱮ ᱠᱚ ᱢᱟ, ᱦᱚᱞᱟ ᱫᱚ ᱛᱤᱱᱟᱹᱜ ᱠᱚ ᱦᱮᱡ ᱞᱮᱱᱟ, ᱵᱟᱠᱚ ᱦᱮᱡ ᱞᱮᱱᱟ, ᱱᱚᱣᱟ ᱫᱚ ᱦᱳᱭᱛᱳ ᱵᱟᱹᱧ ᱵᱟᱞᱮ ᱵᱟᱲᱟᱭ ᱫᱟᱲᱮᱭᱟᱜ ᱠᱟᱱᱟ, ᱢᱮᱱᱠᱷᱟᱱ ᱛᱮᱦᱮᱧ ᱟᱯᱮ ᱵᱷᱟᱜᱽ ᱟᱨ ᱵᱷᱳᱜᱽ ᱛᱮᱦᱮᱧ ᱮᱢ ᱪᱟᱞ ᱟᱯᱮ ᱠᱟᱱᱟ᱾ ᱱᱚᱣᱟ ᱴᱷᱮᱱ ᱟᱞᱮᱭᱟᱜ ᱠᱳᱱᱳ ᱨᱟᱭ ᱫᱚ ᱟᱞᱚ ᱦᱩᱭᱩᱜ᱾ ᱟᱨ ᱡᱩᱫᱤ ᱯᱟᱥᱮᱡ ᱚᱠᱟ ᱴᱷᱮᱡ ᱠᱚ ᱡᱩᱫᱤ ᱠᱚ ᱤᱜᱚᱲ ᱫᱤᱜᱚᱲ ᱠᱟᱫᱟ ᱠᱚ, ᱠᱷᱩᱵᱟᱹᱣ ᱠᱟᱫᱟ ᱠᱚ, ᱡᱟᱦᱟᱸᱭ ᱠᱚ ᱤᱜᱚᱲ ᱫᱤᱜᱚᱲ ᱠᱟᱫᱟ ᱠᱚ, ᱩᱱᱤ ᱴᱷᱮᱡ ᱜᱮ ᱢᱟᱱᱮ ᱚᱱᱟ ᱫᱚ ᱢᱟᱱᱮ ᱯᱷᱟᱹᱥᱤ ᱫᱚ ᱞᱟᱜᱟᱜ ᱢᱟ᱾ ᱟᱞᱮ ᱛᱤᱱᱟᱹᱜ ᱢᱟᱱᱮ ᱟᱹᱛᱩ ᱨᱟᱡᱽ ᱢᱮᱱᱟᱜ ᱞᱮᱭᱟ, ᱚᱱᱟ ᱴᱷᱮᱡ ᱫᱚ ᱟᱞᱚ ᱞᱟᱜᱟᱜ ᱢᱟ᱾ ᱟᱹᱛᱩ ᱵᱷᱤᱛᱨᱤ ᱨᱮ ᱡᱟᱦᱟᱸᱭ ᱡᱩᱫᱤ ᱠᱤᱵᱟᱹ ᱠᱚ ᱠᱷᱟᱱ ᱩᱱᱤ ᱴᱷᱮᱡ ᱞᱟᱜᱟᱜ ᱢᱟ, ᱟᱞᱮ ᱴᱷᱮᱡ ᱟᱞᱚ ᱞᱟᱜᱟᱜ ᱢᱟ᱾ ᱦᱩᱭᱩᱜᱼᱟ, ᱮᱠᱩ ᱵᱟᱝ, ᱢᱟᱱᱮ, ᱵᱟᱫ ᱫᱮ, ᱵᱟᱹᱱᱩᱜ ᱠᱚ ᱠᱷᱟᱱ ᱫᱚ, ᱵᱟᱹᱱᱩᱜ ᱠᱷᱟᱱ ᱫᱚ ᱦᱩᱭᱩᱜᱼᱟ᱾ ᱚᱸᱰᱮ ᱯᱩᱲ ᱠᱚ ᱮᱴᱟᱜ ᱠᱚ ᱡᱟᱹᱱᱤᱡ᱾ ᱠᱷᱟᱹᱞᱤ ᱯᱩᱲ ᱦᱩᱭ ᱞᱮᱠᱷᱟᱱ ᱦᱩᱭᱩᱜᱼᱟ᱾ ᱚ, ᱫᱚᱪᱚᱜ ᱞᱟᱹᱴᱩ ᱜᱮᱛᱟᱭ, ᱦᱳᱭ, ᱥᱟᱺᱰᱤ ᱠᱟᱱᱟᱭ, ᱦᱩᱭᱩᱜᱼᱟ, ᱦᱮᱸ᱾ ᱱᱚᱝᱠᱟ ᱚᱠᱟᱨᱮᱢ ᱧᱟᱢ ᱠᱚᱣᱟ? ᱢᱮᱱᱟᱜ ᱠᱚᱣᱟ? ᱛᱚ ᱠᱩᱫᱟᱹ ᱥᱟᱵ ᱠᱚ ᱚᱠᱟᱨᱮ ᱢᱮᱱᱟᱜ? ᱩᱱᱤ ᱫᱚ ᱚᱠᱟᱨᱮᱱ ᱠᱟᱱᱟᱭ? ᱟᱵᱚ ᱵᱚᱱ ᱵᱩᱡᱷᱟᱹᱣ ᱞᱮᱱᱠᱷᱟᱱ ᱩᱱᱠᱩ ᱦᱚᱸᱠᱚ ᱵᱩᱡᱷᱟᱹᱣᱟ᱾ ᱦᱮᱸ᱾ ᱮᱭᱟ, ᱪᱤᱞᱤ ᱥᱤᱢ ᱭᱟ? ᱦᱮᱸ? ᱚᱱᱟ ᱛᱮᱜᱮ ᱛᱚ ᱢᱟᱱᱮ ᱧᱮᱞ ᱞᱮᱠᱟ ᱢᱮᱛᱟᱣ ᱠᱟᱱᱟ᱾ ᱛᱚ ᱢᱟᱱᱮ ᱛᱤᱦᱤᱧ ᱢᱟᱱᱮ ᱜᱟᱯᱟ ᱵᱚᱱ ᱢᱟᱱᱮ ᱱᱚᱝᱠᱟ ᱮᱱᱮ ᱵᱚᱱ ᱞᱟᱸᱫᱟ ᱞᱟᱸᱫᱟ ᱚᱱᱟ ᱛᱮ ᱫᱩᱲᱩᱵ ᱞᱮᱱᱠᱷᱟᱱ ᱫᱚ ᱢᱟᱱᱮ ᱥᱚᱵ ᱟᱛᱮᱱ ᱠᱟᱜ ᱞᱟᱜᱟᱜᱼᱟ᱾ ᱚᱱᱟᱛᱮ ᱢᱮᱛᱟ ᱠᱟᱱᱟ ᱫᱩᱲᱩᱵ ᱠᱟᱛᱮ ᱧᱮᱞ ᱯᱮ᱾ ᱧᱮᱞ ᱯᱮ᱾ ᱦᱮᱸ? ᱵᱟᱝ, ᱚᱠᱟᱴᱷᱮᱡ ᱪᱮᱫ ᱞᱮᱠᱟ ᱪᱮᱫ ᱥᱛᱷᱟᱱ ᱢᱮᱱᱟᱜᱼᱟ, ᱥᱛᱷᱟᱱ ᱴᱟᱜ ᱧᱮᱞ ᱞᱮᱠᱷᱟᱱ ᱦᱚᱸ ᱛᱚ, ᱡᱮᱢᱚᱱ ᱱᱚᱣᱟ ᱫᱚ ᱱᱚᱝᱠᱟ ᱦᱮᱡ ᱠᱟᱱᱟ, ᱦᱟᱱᱟ ᱦᱮᱡ ᱠᱟᱱᱟ᱾ ᱢᱟᱱᱮ ᱵᱚᱸᱜᱟ ᱫᱚ ᱵᱚᱸᱜᱟ ᱟᱞᱚ ᱜᱮᱢ ᱧᱩᱢ ᱧᱟᱢ ᱠᱚᱢᱟ᱾ ᱢᱮᱱᱠᱷᱟᱱ ᱱᱩᱭ ᱫᱚ ᱱᱚᱰᱮ, ᱱᱩᱭ ᱫᱚ ᱦᱟᱸᱰᱮ, ᱚᱱᱟ ᱚᱨᱛᱷᱚᱴᱟᱜ ᱵᱟᱲᱟᱭ ᱞᱮᱠᱷᱟᱱ ᱜᱮ ᱦᱩᱭᱩᱜᱼᱟ᱾ ᱡᱮ ᱛᱮᱦᱮᱧ ᱡᱮ ᱵᱚᱞᱮ ᱥᱟᱰᱮ ᱠᱚ ᱚᱱᱠᱟ ᱫᱚ ᱟᱞᱚᱯᱮ ᱵᱷᱩᱞᱟ᱾ ᱦᱩᱭᱩᱜᱼᱟ, ᱵᱟᱝ ᱞᱟᱜᱮ, ᱦᱩᱭᱱᱟ, ᱦᱩᱭᱱᱟ᱾ ᱟᱫᱚ ᱯᱩᱨᱠᱷᱟᱹ ᱦᱤᱥᱟᱹᱵ ᱛᱮ ᱵᱤᱵᱩᱨᱟᱢ ᱜᱮ ᱢᱮᱛᱟᱭ ᱦᱩᱭᱩᱜ ᱠᱟᱱᱟ, ᱱᱩᱭ ᱦᱚᱸ ᱢᱟᱱᱮ ᱚᱠᱟ ᱥᱮᱫ ᱪᱮᱫ, ᱚᱱᱟᱛᱮ ᱚᱠᱟ ᱠᱷᱚᱱᱤᱧ ᱨᱟᱹᱜᱤᱭᱟᱭ ᱜᱮ᱾ ᱳᱭ, ᱢᱩᱨᱜᱤ ᱠᱚ ᱟᱱ᱾ ᱟᱫᱚ ᱢᱩᱱᱩᱭ ᱫᱚᱦᱚ ᱠᱮᱫᱮᱭᱟ, ᱢᱩᱱᱩ᱾ ᱤᱧ ᱠᱮ ᱤᱱᱟᱹ ᱢᱤᱫᱴᱟᱝ ᱢᱩᱱᱩ ᱫᱚ ᱢᱩᱱᱩ ᱵᱟᱭ ᱵᱟᱹᱜᱤᱭᱟᱭ ᱠᱟᱱᱟ᱾ ᱛᱟᱦᱞᱮ ᱦᱮᱡ ᱮᱱᱟ ᱢᱩᱱᱩ᱾ ᱤᱱᱟᱹ ᱫᱚ ᱚᱸᱰᱮ ᱫᱚᱠᱟᱱ ᱨᱮ ᱵᱟᱝ ᱦᱮᱡ ᱮᱱᱟ᱾ ᱫᱮᱵᱟ ᱨᱮ ᱦᱮᱡ ᱮᱱᱟ᱾ ᱠᱚᱠᱟᱭ ᱵᱚᱞᱮ ᱟᱡᱤᱠᱟᱞᱤ ᱱᱩᱡᱩᱣᱟ ᱦᱚᱞᱤ᱾ ᱦᱩᱭᱩᱜᱼᱟ, ᱵᱟᱹᱱᱩᱜ ᱠᱷᱟᱡ ᱪᱤᱠᱟᱹᱭᱟ? ᱠᱚᱛᱟᱭ ᱫᱤᱥᱮ ᱦᱩᱭᱩᱜᱼᱟ, ᱦᱩᱭᱩᱜᱼᱟ᱾ ᱦᱩᱭ ᱡᱟᱵᱚ᱾ ᱥᱟᱺᱰᱤ ᱠᱟᱱ ᱜᱮᱭᱟᱭ᱾ ᱥᱟᱺᱰᱤ ᱠᱟᱱ ᱜᱮᱭᱟᱭ᱾ ᱥᱟᱺᱰᱤ ᱜᱮ ᱠᱟᱱᱟᱭ, ᱦᱮᱸ᱾ ᱦᱩᱭᱩᱜᱼᱟ, ᱦᱩᱭᱩᱜᱼᱟ, ᱢᱟ᱾ ᱦᱩᱭᱱᱟ, ᱤᱧ ᱢᱟᱱᱟᱣ ᱤᱧ ᱥᱟᱺᱰᱤ ᱠᱟᱱᱟᱭ᱾ ᱥᱟᱺᱰᱤ ᱠᱟᱱ ᱜᱮᱭᱟᱭ᱾ ᱟᱵᱚᱣᱟᱜ ᱵᱟᱠᱷᱮ ᱫᱚ ᱡᱮ ᱛᱩᱨᱩᱭ, ᱢᱚᱬᱮ ᱛᱩᱨᱩᱭ ᱠᱚ ᱵᱟᱠᱚ ᱯᱟᱹᱛᱭᱟᱹᱜᱼᱟ ᱢᱮᱱᱠᱷᱟᱱ ᱫᱚ ᱟᱵᱚ ᱪᱮᱫ ᱞᱮᱠᱟ ᱫᱟᱲᱮ ᱠᱟᱣᱫᱟ? ᱟᱵᱚᱣᱟᱜ ᱫᱚ ᱵᱟᱞᱮ ᱦᱤᱲᱤᱧ ᱠᱟᱫᱟ, ᱢᱮᱱᱠᱷᱟᱱ ᱟᱯᱮ ᱟᱞᱮ ᱵᱟᱹᱦᱩ ᱨᱮ ᱯᱟᱛᱟ ᱨᱮ ᱛᱷᱚᱲᱟ ᱜᱟᱱ ᱢᱮᱱᱠᱷᱟᱱ ᱫᱚ ᱟᱨᱚ ᱵᱤᱡᱚᱲ ᱵᱤᱡᱚᱲ ᱦᱚᱦᱚ ᱯᱟᱲᱮ᱾ ᱡᱚᱦᱟᱨ, ᱡᱚᱦᱟᱨ᱾ ᱪᱮᱫ ᱞᱮᱠᱟ ᱵᱟᱠᱚ ᱢᱮᱱ ᱠᱟᱫᱟ ᱛᱩᱨᱩᱭ ᱠᱚ ᱧᱩᱛᱩᱢ ᱛᱮ ᱛᱮᱦᱮᱧ ᱱᱚᱜᱼᱚᱭ ᱦᱚᱞᱟ ᱫᱚᱞᱮ ᱩᱢ ᱮᱱᱟᱞᱮ, ᱱᱟᱲᱠᱟᱭᱮᱱᱟᱞᱮ, ᱢᱮᱱᱠᱷᱟᱱ ᱦᱚᱞᱟ ᱫᱚᱞᱮ ᱡᱟᱜᱽᱨᱚᱱ ᱠᱟᱛᱮ ᱜᱚᱴᱟ ᱧᱤᱫᱟᱹ ᱞᱮ ᱢᱟᱱᱮ ᱵᱤᱪᱟᱹᱨ ᱠᱮᱫᱟ᱾ ᱛᱮᱦᱮᱧ ᱱᱚᱜᱼᱚᱭ ᱟᱯᱮᱭᱟᱜ ᱡᱮᱴᱟ ᱚᱱᱟ ᱵᱷᱟᱜᱽ ᱟᱨ ᱵᱷᱳᱜᱽ ᱢᱮᱱᱟᱜᱼᱟ, ᱚᱱᱟ ᱛᱮᱦᱮᱧ ᱫᱚᱞᱮ ᱮᱢ ᱪᱟᱞ ᱟᱯᱮ ᱠᱟᱱᱟ᱾ ᱦᱚᱭᱛᱳ ᱚᱠᱟᱴᱷᱮᱡ ᱯᱟᱥᱮᱡ ᱢᱟᱱᱮ ᱯᱟᱹᱦᱩᱲ ᱨᱮ ᱯᱟᱛᱷᱟ ᱨᱮ ᱦᱚᱭᱛᱳ ᱚᱠᱚᱭ ᱢᱟᱱᱮ ᱡᱩᱫᱤ ᱯᱟᱥᱮᱡ ᱮᱴᱠᱮᱴᱚᱬᱮ ᱦᱩᱭᱩᱜ ᱠᱟᱱᱟ ᱵᱟ ᱠᱤᱝᱵᱟ ᱠᱟᱱᱟ, ᱢᱮᱱᱠᱷᱟᱱ ᱫᱚ ᱚᱱᱠᱟᱱᱟᱜ ᱤᱭᱟᱹ ᱠᱚ ᱵᱟᱹᱱᱩᱜ ᱠᱚᱣᱟ᱾ ᱢᱮᱱᱠᱷᱟᱱ ᱱᱚᱜᱼᱚᱭ ᱡᱟᱦᱟᱱᱟᱜ ᱜᱮ ᱨᱚᱝ ᱢᱤᱞᱟᱹᱣ ᱠᱟᱛᱮ ᱦᱚᱸ ᱟᱞᱮ ᱞᱮ ᱠᱟᱹᱢᱤ ᱞᱮ ᱠᱷᱚᱡᱚᱜ ᱠᱟᱱᱟ, ᱢᱮᱱᱠᱷᱟᱱ ᱟᱞᱮ ᱜᱮ ᱟᱢ ᱚᱣᱟᱨ ᱠᱟᱛᱮ ᱫᱚᱦᱚ ᱞᱮᱭᱟ ᱢᱮᱱᱛᱮ ᱟᱢ ᱴᱷᱮᱱ ᱯᱨᱟᱨᱛᱷᱚᱱᱟ ᱞᱮ ᱠᱷᱚᱡᱚᱜ ᱠᱟᱱᱟ᱾ ᱡᱟᱦᱟᱸ ᱞᱮᱠᱟ ᱨᱮ ᱟᱢ ᱢᱟᱱᱮ ᱟᱫᱟᱵ ᱠᱟᱛᱮ ᱟᱞᱮ ᱡᱮᱴᱟ ᱢᱚᱱ ᱚᱱᱛᱚᱨᱴᱟᱜ ᱢᱟᱱᱮ ᱢᱟᱱᱟᱣ ᱠᱟᱛᱮ ᱞᱮ ᱢᱮᱱᱛᱮ ᱱᱚᱣᱟ ᱴᱷᱮᱡ ᱞᱮ ᱵᱟ, ᱟᱛᱟᱝ ᱠᱟᱛᱷᱟ ᱞᱮ᱾ ᱟᱨ ᱡᱩᱫᱤ ᱵᱟᱝ ᱦᱮᱡ ᱠᱟᱛᱮ ᱠᱟᱛᱷᱟ ᱢᱟᱱᱮ ᱛᱩᱨᱩᱭ ᱠᱚ ᱮᱨᱟ ᱩᱨᱩ ᱠᱟᱛᱮ ᱟᱞᱚᱢ ᱪᱟᱞᱟᱜᱼᱟ ᱜᱟᱡᱟᱲ ᱵᱤᱨ ᱛᱮ, ᱦᱮᱸ᱾ ᱢᱮᱛᱟᱭ ᱠᱟᱱ ᱡᱮ ᱩᱱᱤ ᱮᱨᱟ ᱩᱨᱩ ᱛᱮ ᱟᱞᱚᱢ ᱪᱟᱞᱟᱜᱼᱟ ᱦᱟᱸᱜ ᱜᱟᱡᱟᱲ ᱠᱚᱨᱮ᱾ ᱵᱩᱨᱩᱠ ᱧᱩᱭ ᱯᱮ ᱞᱟᱲᱟ ᱵᱮᱨᱮᱫᱼᱟ ᱚᱱᱛᱮ ᱫᱚ᱾ ᱢᱟ, ᱢᱟ ᱞᱟᱲᱟ᱾ ᱢᱟ, ᱢᱟ, ᱢᱟ᱾ ᱢᱟᱭᱟᱢ ᱚᱜᱚᱨᱚᱜ ᱠᱟᱱ᱾ ᱡᱟᱸᱜᱟ ᱜᱷᱟᱣ ᱠᱟᱱ ᱛᱤᱧᱟ᱾ ᱮᱨᱟ ᱛᱮ ᱯᱚᱴᱷᱚᱡ ᱞᱟᱲᱟ ᱠᱟᱛᱮ᱾ ᱫᱟᱜ ᱧᱩᱣᱟᱜ ᱢᱮ ᱱᱟ᱾ ᱚᱠᱟᱛᱮ ᱪᱟᱞᱟᱜ ᱮᱢ ᱠᱷᱚᱡᱚᱜ ᱠᱟᱱᱟ? ᱜᱤᱞᱟᱹᱥ, ᱜᱤᱞᱟᱹᱥ ᱨᱮ ᱠᱟᱹᱴᱤᱡ ᱫᱟᱜ ᱫᱚ ᱧᱩ᱾ ᱱᱚᱣᱟ ᱴᱷᱮᱡ ᱜᱮ ᱱᱩᱭ ᱜᱮ ᱫᱩᱲᱩᱵ ᱠᱟᱛᱮ ᱫᱚᱦᱚᱭᱮᱢ᱾ ᱟᱨ ᱡᱟᱦᱟᱸ ᱢᱚᱜᱽ ᱢᱮᱱᱟᱜ ᱫᱚ᱾ ᱱᱤᱛᱚᱜ ᱮ ᱧᱟᱢᱟ ᱱᱩᱭ ᱵᱟᱝᱠᱷᱟᱱ᱾ ᱴᱷᱮᱸᱜᱟ ᱪᱟᱹᱴᱤᱭᱟ ᱴᱷᱮᱡ ᱠᱷᱚᱡ ᱤᱧᱟᱹᱜ ᱯᱟᱞ ᱨᱮ ᱯᱟᱲᱟᱜᱼᱟ ᱱᱤᱛᱚᱜ᱾ ᱵᱟᱹᱧ ᱧᱮᱞ ᱠᱟᱜ ᱠᱤᱱᱟ᱾ ᱪᱮᱫ ᱵᱚᱱ ᱜᱟᱞᱢᱟᱨᱟᱜ ᱠᱟᱱᱟ? ᱵᱟᱯᱮ ᱞᱟᱹᱭ ᱱᱚᱰᱮ ᱜᱮ ᱫᱩᱲᱩᱵ᱾ ᱚᱠᱚᱭ ᱠᱤᱱ ᱜᱟᱞᱢᱟᱨᱟᱜ ᱠᱟᱱᱟ? ᱢᱚᱦᱤᱞᱟ ᱠᱚ᱾ ᱦᱮᱸ, ᱚᱱᱛᱮ ᱢᱮᱱᱟᱜ ᱠᱚ ᱵᱟᱨᱭᱟ ᱜᱟᱱ ᱫᱚ᱾ ᱪᱮᱫ ᱠᱚᱵᱚᱱ ᱠᱟᱹᱢᱤᱭᱮᱫ ᱠᱟᱱᱟ? ᱟᱵᱚ ᱜᱮᱵᱚᱱ ᱜᱟᱞᱢᱟᱨᱟᱜ ᱠᱟᱱᱟ, ᱟᱢ ᱪᱮᱫ ᱦᱚᱸ ᱮᱱᱟᱝ ᱠᱷᱚᱡ ᱵᱟᱢ ᱢᱮᱱ ᱞᱮᱠᱷᱟᱡ ᱫᱚ᱾ ᱱᱤᱛᱚᱜ ᱤᱧ ᱠᱚᱭᱚᱜ ᱮᱫᱟ, ᱪᱮᱫ ᱤᱧ ᱢᱮᱱᱟ, ᱱᱩᱠᱩ ᱠᱚ ᱫᱩᱲᱩᱵ ᱠᱟᱱᱟ, ᱪᱮᱫ ᱵᱟᱠᱚ ᱢᱮᱱ ᱮᱫᱟ? ᱦᱟᱱᱛᱮ ᱟᱭᱳ ᱠᱚ ᱢᱮᱱᱟᱜ ᱠᱚ, ᱜᱤᱫᱽᱨᱟᱹ ᱠᱚ ᱫᱟᱬᱟᱱ ᱠᱚ ᱢᱮᱱ ᱫᱟᱲᱮᱭᱟᱜᱼᱟ᱾ ᱠᱟᱹᱴᱤᱡ ᱦᱚᱲ ᱞᱟᱹᱭ ᱨᱮᱱᱟᱜ ᱠᱟᱛᱷᱟ ᱵᱟᱝ ᱠᱟᱱᱟ᱾ ᱦᱟᱱᱛᱮ ᱡᱟᱦᱟᱸᱭ ᱠᱚ ᱢᱮᱱᱟᱜ ᱠᱚᱣᱟ, ᱮᱱᱠᱷᱟᱱ ᱫᱚ ᱠᱟᱹᱴᱤᱡ ᱦᱚᱲ ᱡᱩᱫᱤ ᱡᱟᱦᱟᱱᱟᱜ ᱮ ᱢᱮᱱᱟ, ᱤᱭᱟᱹ ᱞᱮᱠᱷᱟᱱ ᱩᱱᱤ ᱜᱮ ᱫᱟᱞ ᱞᱮᱠᱷᱟᱱ ᱜᱮ ᱦᱩᱭᱩᱜᱼᱟ, ᱥᱮ ᱠᱷᱟᱴᱮ ᱞᱮᱠᱷᱟᱱ ᱜᱮ ᱦᱩᱭᱩᱜᱼᱟ᱾ ᱦᱮᱸ? ᱵᱟᱝ ᱫᱟᱞ ᱠᱟᱛᱮ ᱠᱷᱟᱴᱮ ᱠᱚ ᱦᱩᱭᱩᱜᱼᱟ, ᱢᱟᱱᱮ ᱚᱱᱟ ᱠᱟᱛᱷᱟ ᱠᱟᱱᱟ᱾ ᱟᱞᱮ ᱱᱚᱛᱮ ᱜᱷᱩᱨᱟᱹᱣ ᱠᱟᱱ ᱛᱟᱦᱮᱸ, ᱠᱩᱰᱟᱹᱢ ᱥᱮᱫ ᱫᱚ ᱠᱚᱭᱚᱜ ᱵᱟᱝ ᱦᱩᱭ ᱠᱟᱱᱟ᱾ ᱡᱮᱞᱮᱠᱟ ᱢᱟᱱᱮ ᱛᱷᱟᱢᱟᱠᱩᱨ ᱢᱚᱪᱟ ᱨᱮᱠᱚ ᱨᱮᱵᱮᱫ ᱠᱟᱜ, ᱚᱱᱠᱟ ᱜᱮ ᱟᱯᱮ ᱦᱚᱸ ᱟᱞᱮᱭᱟᱜ ᱠᱟᱛᱷᱟ ᱠᱚ ᱨᱮᱵᱮᱫ ᱫᱚᱦᱚ ᱠᱟᱛᱮ ᱡᱮᱴᱟ ᱜᱮᱞᱮ ᱫᱟᱲᱮ ᱠᱟᱫᱟ, ᱪᱩᱱᱟ ᱛᱷᱟᱢᱟᱠᱩᱨ ᱟᱛᱟᱝ ᱠᱟᱛᱟ ᱞᱮ ᱯᱮ ᱢᱮᱱᱛᱮ ᱱᱚᱜᱼᱚᱭ ᱱᱟᱣᱟ ᱱᱟᱣᱟ ᱯᱷᱚᱞ ᱰᱚᱞ ᱠᱚ ᱵᱟᱦᱟᱜ ᱠᱟᱱᱟ, ᱢᱮᱱᱠᱷᱟᱱ ᱚᱱᱟ ᱠᱚ ᱱᱚᱣᱟ ᱞᱮ ᱦᱳᱭ ᱛᱚ, ᱠᱟᱴᱷᱮ ᱠᱟᱛᱷᱟ ᱨᱮ ᱵᱚᱛᱮ ᱨᱮ ᱠᱟᱴᱷᱮ ᱢᱟᱱᱮ ᱦᱩᱭᱩᱜ ᱠᱟᱱᱟ, ᱥᱟᱦᱚᱞᱟ ᱠᱟᱛᱮ ᱡᱮᱴᱟ ᱛᱷᱟᱢᱟᱠᱩᱨ ᱢᱟᱱᱮ ᱞᱩᱴᱤ ᱨᱮᱠᱚ ᱨᱮᱵᱮᱫ ᱠᱟᱱ ᱛᱮᱜᱮ ᱵᱚᱞᱮ ᱞᱩᱛᱩᱨ ᱨᱮ ᱟᱞᱮᱭᱟᱜ ᱠᱟᱛᱷᱟ ᱠᱚᱦᱚᱸ ᱯᱮ ᱞᱩᱛᱩᱨ ᱨᱮ ᱨᱮᱵᱮᱫ ᱫᱚᱦᱚ ᱠᱟᱜ ᱛᱟᱞᱮᱭᱟ ᱯᱮ᱾ ᱤᱱᱟᱹᱜ ᱜᱮᱞᱮ ᱵᱟᱲᱟᱭᱟ, ᱚᱱᱟ ᱠᱷᱚᱱ ᱵᱮᱥᱤ ᱵᱟᱞᱮ ᱵᱟᱲᱟᱭᱟ᱾ ᱟᱯᱮ ᱞᱟᱦᱟ ᱞᱮ ᱵᱩᱡᱷᱟᱹᱣ ᱯᱮᱭᱟ, ᱛᱟᱦᱚᱞᱮ ᱟᱞᱮ ᱞᱮ ᱵᱩᱡᱷᱟᱹᱜᱼᱟ᱾ ᱛᱟᱦᱚᱞᱮ ᱮᱠᱞᱟ ᱮᱠᱞᱟ ᱞᱮ ᱵᱩᱡᱷᱟᱹᱜᱼᱟ᱾ ᱦᱟᱱᱛᱮ ᱨᱮ ᱵᱮᱥ ᱢᱚᱛᱚ ᱵᱩᱡᱷᱟᱹᱣ ᱠᱟᱛᱷᱟ ᱛᱟᱦᱮᱸ᱾ ᱡᱟᱦᱟᱸᱭ ᱠᱟᱱ ᱠᱟᱱᱟ, ᱚᱱᱟᱛᱮ ᱦᱟᱱᱛᱮ ᱱᱟᱛᱮ ᱤᱭᱟᱹ ᱵᱟᱲᱟᱜ ᱠᱟᱱᱟ᱾ ᱵᱚᱪᱷᱚᱨ ᱨᱮ ᱱᱚᱣᱟ ᱵᱟᱦᱟ ᱞᱮ ᱯᱩᱡᱟᱹᱜ ᱠᱟᱱᱟ᱾ ᱳᱭ, ᱚᱠᱟ ᱨᱮᱵᱮᱱ ᱪᱟᱞᱟᱜ ᱠᱟᱱᱟ? ᱦᱟᱯᱮ, ᱦᱟᱯᱮ, ᱱᱤᱛᱚᱜ ᱱᱚᱰᱮ ᱠᱟᱹᱢᱤ ᱨᱮᱜᱮ ᱫᱟᱹᱲ ᱞᱮᱠᱷᱟᱱ ᱵᱟᱝ ᱦᱩᱭᱩᱜᱼᱟ᱾ ᱟᱵᱚᱣᱟᱜ ᱵᱟᱠᱷᱮ ᱫᱚ ᱩᱱᱟᱹᱜ ᱫᱚ ᱵᱟᱝ ᱞᱮ ᱛᱤᱭᱳᱜ ᱫᱟᱲᱮ ᱠᱟᱫᱟ, ᱢᱮᱱᱠᱷᱟᱱ ᱫᱚ ᱱᱚᱜᱼᱚᱭ ᱟᱨ ᱪᱩᱱᱟᱹ ᱥᱟᱢᱟᱠ ᱠᱚᱜᱮ ᱟᱛᱟᱝ ᱠᱟᱛᱟ ᱞᱮᱯᱮ᱾ ᱦᱮᱸ, ᱚᱱᱟ ᱛᱮᱜᱮ ᱞᱮ ᱢᱟᱲᱟᱝ ᱠᱟᱯᱮ ᱠᱟᱱᱟ, ᱩᱯᱟᱹᱭ ᱫᱚ ᱵᱟᱹᱱᱩᱜᱼᱟ᱾ ᱟᱞᱮᱭᱟᱜ ᱡᱟᱦᱟᱸ ᱴᱷᱮᱡ ᱠᱟᱛᱷᱟ ᱟᱨ ᱵᱚᱛᱚᱨ, ᱦᱚᱭᱛᱳ ᱠᱟᱹᱴᱤᱡ ᱤᱜᱚᱲ ᱫᱤᱜᱚᱲ ᱠᱟᱱ ᱠᱷᱟᱡ, ᱚᱱᱟ ᱟᱯᱮ ᱥᱩᱫᱷᱨᱟᱹᱣ ᱠᱟᱛᱮ ᱫᱚᱦᱚ ᱠᱟᱛᱮ ᱟᱯᱮ ᱞᱩᱛᱩᱨ ᱨᱮ ᱯᱮ ᱫᱚᱦᱚ ᱠᱟᱜ᱾ ᱛᱚᱵᱮ ᱦᱟᱱᱛᱮᱱᱟᱜ ᱠᱟᱹᱢᱤᱴᱟᱜ ᱟᱯᱮ ᱠᱟᱹᱢᱤ ᱯᱮ᱾ ᱦᱟᱱᱛᱮᱱᱟᱜ ᱢᱟ ᱜᱟᱱᱚᱜ ᱜᱮᱛᱟᱢᱟ, ᱦᱟᱱᱛᱮ ᱦᱟᱱᱛᱮ ᱫᱚ ᱵᱟᱝ ᱜᱟᱱᱚᱜᱼᱟ᱾ ᱢᱮᱱ ᱜᱮᱭᱟ ᱠᱚ ᱛᱚ, ᱢᱟ ᱜᱟᱱᱚᱜ ᱜᱮᱭᱟ᱾ ᱦᱤᱡᱩᱜ᱾ ᱰᱟᱹᱦᱤ ᱨᱮ ᱜᱤᱛᱤᱡ ᱠᱚᱜ ᱢᱮ, ᱪᱟᱞᱟᱜ ᱫᱚ ᱵᱟᱝ ᱞᱟᱹᱜᱤᱫ᱾ ᱵᱟᱝ ᱟᱸᱡᱚᱢ? ᱠᱟᱹᱢᱤ ᱠᱟᱛᱮ ᱪᱟᱞᱟᱜ ᱫᱚ ᱵᱟᱝ ᱞᱟᱹᱜᱤᱫ᱾ ᱜᱤᱛᱤᱡ ᱠᱚᱜ ᱢᱮ ᱞᱟᱹᱜᱤᱫ ᱱᱚᱰᱮ ᱵᱤᱪᱷᱱᱟ, ᱤᱧᱤᱧ ᱜᱤᱛᱤᱡ ᱠᱚᱜᱼᱟ᱾ ᱥᱟᱶᱛᱮ ᱞᱟᱝ ᱜᱤᱛᱤᱡ ᱠᱚᱜᱼᱟ᱾ ᱛᱤᱨᱯᱚᱞ ᱦᱮᱱᱟᱜ ᱜᱮᱭᱟ᱾ ᱢᱟ᱾ ᱡᱚᱦᱟᱨ᱾ ᱦᱚᱞᱟ ᱫᱚ ᱥᱟᱹᱨᱫᱤ, ᱦᱚᱞᱟ ᱫᱚ ᱩᱢ ᱱᱟᱲᱠᱟ ᱠᱟᱜ ᱯᱮᱭᱟ, ᱢᱮᱱᱠᱷᱟᱱ ᱛᱮᱦᱮᱧ ᱫᱚ ᱵᱟᱹᱦᱩ ᱛᱮ ᱯᱟᱛᱟ ᱛᱮ ᱨᱤᱫ ᱠᱮᱫᱟᱞᱮ, ᱨᱚᱝ ᱠᱮᱫᱟᱞᱮ, ᱢᱮᱱᱠᱷᱟᱱ ᱛᱮᱦᱮᱧ ᱫᱚ ᱱᱚᱜᱼᱚᱭ ᱟᱯᱮᱭᱟᱜ ᱵᱟᱹᱦᱩ ᱟᱨ ᱯᱟᱛᱟ ᱛᱮ ᱡᱮ ᱜᱮᱞᱮ ᱮᱢᱟᱜ ᱯᱮᱭᱟ, ᱱᱚᱣᱟ ᱜᱮ ᱟᱞᱮᱭᱟᱜ ᱟᱥᱤᱨᱵᱟᱫᱽ ᱫᱚᱦᱚ ᱠᱟᱛᱟ ᱞᱮᱯᱮ, ᱡᱟᱛᱮ ᱚᱠᱟ ᱴᱷᱮᱡ ᱠᱷᱚᱱ ᱯᱟᱥᱮᱡ ᱦᱚᱭ ᱦᱤᱸᱥᱤᱫ ᱦᱚᱭ ᱨᱮ ᱡᱩᱫᱤ ᱠᱤᱞᱳᱢᱤᱴᱟᱨ ᱫᱩᱠ ᱥᱩᱠ ᱠᱚ ᱦᱤᱡᱩᱜᱼᱟ, ᱢᱮᱱᱠᱷᱟᱱ ᱟᱯᱮ ᱛᱤᱸᱜᱩ ᱥᱮ ᱠᱟᱸᱰᱮ ᱥᱮ ᱛᱟᱠᱟᱛᱮ ᱟᱞᱮ ᱛᱤᱱᱟᱹᱜ ᱥᱟᱹᱲᱤᱢ ᱢᱮᱱᱟᱜ ᱞᱮᱭᱟ, ᱤᱱᱟᱹᱜ ᱥᱟᱹᱲᱤᱢ ᱨᱮ ᱢᱤᱦᱩ ᱢᱮᱨᱚᱢ, ᱞᱚ ᱪᱩᱲᱤ, ᱜᱤᱫᱟᱹᱨ ᱯᱤᱫᱟᱹᱨ, ᱮᱨᱟ ᱩᱨᱩ, ᱢᱤᱦᱩ ᱢᱮᱨᱚᱢ ᱥᱟᱱᱟᱢ ᱠᱚᱜᱮ ᱱᱟᱭ ᱱᱟᱯᱟᱭ ᱢᱤᱦᱩ ᱪᱩᱲᱤ ᱨᱮ ᱵᱟᱭ ᱵᱮᱥ ᱛᱟᱦᱮᱱ ᱢᱟ ᱢᱮᱱᱛᱮ ᱟᱯᱮ ᱴᱷᱮᱱ ᱞᱮ ᱟᱥᱤᱨᱵᱟᱫᱽ ᱫᱚᱦᱚ ᱠᱟᱛᱮ ᱯᱩᱨᱟᱹ ᱟᱨ ᱟᱥᱤᱨᱵᱟᱫᱽ ᱯᱮ ᱮᱢᱟ ᱢᱮᱱᱛᱮ ᱟᱞᱮ ᱠᱚᱛᱚ ᱵᱟᱨ ᱟᱯᱮ ᱠᱚᱞᱮ ᱡᱚᱦᱟᱨ᱾ ᱟᱹᱰᱤ ᱦᱮᱸ, ᱫᱮᱞᱟ, ᱫᱮᱞᱟ, ᱱᱚᱛᱮ ᱫᱮᱞᱟ᱾ ᱢᱩᱞ ᱡᱮᱴᱟ᱾ ᱡᱚᱦᱟᱨ᱾ ᱪᱮᱫ ᱞᱮᱠᱟ ᱵᱟᱠᱚ ᱢᱮᱱᱟ, ᱢᱟᱱᱮ, ᱞᱩᱜᱩ ᱦᱟᱲᱟᱢ, ᱞᱩᱜᱩ ᱵᱩᱲᱦᱤ ᱨᱮᱱ ᱢᱟᱨᱟᱝ ᱠᱚᱲᱟ, ᱦᱮᱸ? ᱡᱮ ᱦᱚᱞᱟ ᱫᱚᱞᱮ ᱩᱢ ᱱᱟᱲᱠᱟ ᱠᱮᱫ ᱯᱮᱭᱟ, ᱛᱮᱦᱮᱧ ᱫᱚ ᱱᱚᱜᱼᱚᱭ ᱟᱯᱮᱭᱟᱜ ᱡᱮᱴᱟ ᱯᱟᱹᱦᱩᱲ ᱟᱨ ᱯᱟᱛᱟ ᱡᱮᱴᱟ ᱢᱮᱱᱟᱜᱼᱟ, ᱚᱱᱟ ᱜᱮᱞᱮ ᱮᱢ ᱪᱟᱞᱟᱯᱮ ᱠᱟᱱᱟ᱾ ᱦᱳᱭᱛᱳ ᱚᱠᱟᱴᱷᱮ ᱟᱞᱮ ᱠᱷᱟᱞᱟᱜ ᱨᱮ ᱯᱷᱩᱲᱩᱜ ᱨᱮ, ᱵᱟ ᱚᱠᱟᱴᱷᱮ ᱢᱟᱱᱮ, ᱨᱚᱜ ᱨᱮ, ᱜᱮᱞᱮᱡ ᱨᱮ, ᱚᱠᱟᱴᱷᱮ ᱠᱤᱝᱵᱟ ᱵᱟᱠᱷᱮᱲ ᱵᱤᱱᱛᱤ, ᱵᱟ ᱠᱤᱝᱵᱟ ᱠᱚᱨᱮ ᱡᱩᱫᱤ ᱡᱟᱦᱟᱸᱴᱟᱜ ᱟᱞᱮ ᱵᱷᱩᱞ ᱵᱷᱨᱟᱱᱛᱤ ᱦᱩᱭᱩᱜ ᱠᱟᱱ, ᱢᱮᱱᱠᱷᱟᱱ ᱚᱱᱟ ᱟᱞᱮ ᱠᱷᱮᱢᱟ ᱦᱟᱛᱟᱣ ᱠᱟᱛᱮ, ᱟᱞᱮ ᱨᱮᱱ ᱡᱮᱴᱟ ᱥᱤᱢ ᱥᱩᱠᱨᱤ ᱢᱤᱦᱩ ᱢᱮᱨᱚᱢ ᱜᱤᱫᱟᱹᱨ ᱯᱤᱫᱟᱹᱨ ᱮᱨᱟ ᱩᱨᱩ ᱥᱟᱱᱟᱢ ᱜᱮ ᱱᱟᱭ ᱱᱟᱯᱟᱭ ᱢᱮᱲᱦᱮ ᱛᱤ ᱢᱮᱲᱦᱮ ᱡᱟᱸᱜᱟ ᱜᱮᱞᱮ ᱛᱟᱦᱮᱱ ᱢᱟ ᱢᱮᱱᱛᱮ ᱱᱚᱰᱮ ᱟᱞᱮ ᱠᱚᱨᱮ ᱟᱥᱤᱨᱵᱟᱫᱽ᱾ ᱦᱮᱸ, ᱦᱳᱭ, ᱵᱮᱥ, ᱵᱮᱥ᱾ ᱚᱱᱟ ᱠᱚ ᱥᱟᱦᱚᱵ᱾ ᱮᱭ, ᱱᱩᱠᱩ ᱵᱮᱞᱟᱠ ᱵᱮᱞᱟᱠ ᱮᱢ ᱫᱚᱦᱚ ᱤᱫᱤ ᱠᱚᱣᱟ ᱱᱟ, ᱦᱳᱭ᱾ ᱦᱳᱭ, ᱮᱠᱫᱚᱢ ᱦᱤᱥᱟᱹᱵ ᱛᱮᱠᱚ ᱩᱰᱩᱠᱚᱜᱼᱟ᱾ ᱠᱷᱟᱹᱞᱤ ᱞᱟᱭᱤᱱ ᱞᱟᱭᱤᱱ ᱫᱚᱦᱚ ᱞᱮᱠᱷᱟᱱ ᱜᱮ ᱦᱩᱭᱩᱜᱼᱟ᱾ ᱰᱷᱤᱯᱪᱩ ᱪᱩ ᱪᱩ ᱞᱮᱠᱟ ᱫᱩᱲᱩᱵ ᱠᱚᱜ ᱜᱮ ᱵᱟᱝ ᱦᱩᱭᱩᱜᱼᱟ᱾ ᱦᱟᱲᱟᱢ ᱦᱚᱲ ᱠᱟᱱᱟ ᱠᱚ᱾ ᱟᱞᱮ ᱴᱷᱮᱡ ᱠᱷᱚᱡ ᱠᱚᱭ ᱠᱟᱛᱮ ᱯᱮ ᱦᱟᱛᱟᱣ ᱮᱫᱟ ᱱᱤᱛᱚᱜ᱾ ᱱᱤᱛᱚᱜ ᱚᱱᱮ ᱤᱭᱟᱹ ᱠᱟᱯᱥᱟ, ᱠᱟᱯᱥᱟ, ᱠᱟᱯᱥᱟ ᱦᱟᱲᱟᱢ, ᱠᱟᱯᱥᱟ ᱵᱩᱲᱦᱤ᱾ ᱱᱩᱜᱼᱩ ᱱᱩᱭᱴᱟᱜ ᱦᱩᱭᱩᱜᱼᱟ, ᱛᱚᱞ ᱤᱧ᱾ ᱦᱮᱲᱟ, ᱦᱮᱲᱟ, ᱦᱳᱭ, ᱱᱩᱭ ᱠᱟᱯᱥᱟ ᱦᱟᱲᱟᱢ ᱦᱩᱭᱩᱜᱼᱟ᱾ ᱱᱩᱜᱼᱩ ᱱᱩᱭ, ᱟᱨ ᱱᱩᱭᱴᱟᱜ᱾ ᱱᱚᱝᱠᱟᱱ ᱢᱤᱫᱴᱮᱱ ᱢᱟᱱᱮ ᱠᱟᱹᱞᱴᱤ ᱧᱟᱢ ᱞᱮᱠᱷᱟᱱ ᱜᱮ ᱦᱩᱭᱩᱜᱼᱟ᱾ ᱱᱚᱝᱠᱟᱱᱤᱡ ᱠᱟᱹᱞᱴᱤ ᱟᱹᱜᱩᱭ ᱵᱮᱱ᱾ ᱚᱱᱟ ᱛᱟᱭᱚᱢ ᱛᱮ ᱢᱟᱱᱮ ᱟᱨᱟᱜ ᱠᱚ ᱯᱮᱭᱟ ᱠᱚ ᱯᱩᱱᱭᱟ᱾ ᱳᱭ ᱢᱟ, ᱱᱩᱭ ᱢᱟ ᱥᱟᱺᱰᱤ ᱠᱟᱱᱟ᱾ ᱥᱟᱺᱰᱤ ᱞᱟᱜᱮ᱾ ᱥᱟᱺᱰᱤ ᱠᱚᱲᱟ ᱟᱢ ᱦᱚᱸ ᱱᱚᱣᱟ ᱴᱷᱮᱱ ᱱᱚᱜᱼᱚᱭ ᱡᱮᱴᱟ ᱜᱮ ᱟᱢ ᱦᱚᱞᱟ ᱫᱚ ᱩᱢ ᱮᱱᱟᱞᱮ, ᱱᱟᱲᱠᱟᱭᱮᱱᱟ, ᱵᱟᱦᱟ ᱯᱚᱨᱚᱵᱽ ᱠᱚ ᱛᱮᱦᱮᱧ ᱠᱷᱚᱡ ᱫᱚ ᱟᱨᱚ ᱜᱟᱯᱟ ᱠᱷᱚᱡ ᱫᱚ ᱟᱨᱚ ᱡᱮᱴᱟ ᱵᱷᱳᱞ ᱰᱚᱞ, ᱱᱟᱣᱟ ᱥᱟᱠᱟᱢ, ᱱᱟᱣᱟ ᱵᱟᱥ, ᱱᱟᱣᱟ ᱰᱟᱞ, ᱚᱱᱟ ᱞᱮ ᱡᱚᱢ ᱫᱟᱲᱮᱭᱟᱜᱼᱟ ᱢᱮᱱᱛᱮ ᱛᱮᱦᱮᱧ ᱱᱚᱣᱟ ᱴᱟᱜ ᱠᱚ ᱪᱮᱞᱮ ᱦᱚᱞᱟ ᱯᱟᱥᱮᱡ ᱚᱠᱟ ᱴᱷᱮᱡ ᱯᱟᱥᱮᱡ ᱩᱢ ᱨᱮ ᱱᱟᱲᱠᱟ ᱨᱮ ᱡᱩᱫᱤ ᱡᱟᱦᱟᱸ ᱴᱷᱮᱡ ᱠᱟᱞᱮ ᱵᱷᱩᱞ ᱠᱟᱱᱟ, ᱵᱷᱟᱹᱞᱛᱤ ᱠᱟᱱᱟ, ᱮᱱᱠᱷᱟᱱ ᱚᱱᱟ ᱠᱚ ᱟᱯᱮ ᱦᱚᱭᱛᱳ ᱚᱱᱟ ᱥᱟᱦᱟᱣ ᱞᱟᱦᱟ ᱠᱟᱛᱮ ᱟᱞᱮᱭᱟᱜ ᱡᱮᱴᱟ ᱠᱚᱨᱛᱚᱵᱽᱵᱚ ᱟᱨ ᱡᱮᱴᱟ ᱠᱚᱨᱢᱚ ᱦᱚᱞᱟ, ᱚᱱᱟ ᱠᱚ ᱟᱯᱮ ᱞᱮ ᱢᱟᱱᱟᱣ ᱥᱩᱫᱷᱟᱹᱨ ᱟᱯᱮ ᱠᱟᱱᱟ᱾ ᱦᱚᱭᱛᱳ ᱯᱟᱥᱮᱡ ᱚᱠᱟᱨᱮ ᱢᱟᱱᱟᱣ ᱨᱮ ᱥᱟᱯᱲᱟᱣ ᱨᱮ ᱵᱟᱝ ᱡᱚᱥᱚᱜ ᱠᱟᱱ ᱛᱟᱞᱮᱭᱟ, ᱢᱮᱱᱠᱷᱟᱱ ᱚᱱᱟ ᱠᱚ ᱟᱯᱮ ᱥᱟᱦᱟᱣ ᱫᱚᱦᱚ ᱠᱟᱛᱮ ᱟᱞᱮ ᱛᱤᱱᱟᱹᱜ ᱥᱟᱹᱲᱤᱢ ᱢᱮᱱᱟᱜ ᱞᱮ, ᱥᱟᱹᱲᱤᱢ ᱨᱮᱱ ᱢᱤᱦᱩ ᱢᱮᱨᱚᱢ, ᱞᱚ ᱥᱩᱨ ᱨᱮᱱ ᱜᱤᱫᱟᱹᱨ ᱯᱤᱫᱟᱹᱨ, ᱮᱨᱟ ᱩᱨᱩ, ᱢᱤᱦᱩ ᱢᱮᱨᱚᱢ, ᱥᱤᱢ ᱥᱩᱠᱨᱤ ᱠᱚ ᱥᱟᱱᱟᱢ ᱠᱚᱜᱮ ᱱᱟᱭ ᱱᱟᱯᱟᱭ ᱢᱮᱲᱦᱮᱫ ᱛᱮ ᱢᱮᱲᱦᱮᱫ ᱠᱚ ᱛᱟᱦᱮᱱ ᱢᱟ ᱢᱮᱱᱛᱮ ᱱᱚᱣᱟ ᱴᱷᱮᱱ ᱟᱞᱮ ᱱᱤᱭᱚᱢ ᱠᱚ ᱯᱮ ᱠᱟᱱᱟ᱾ ᱡᱩᱫᱤ ᱚᱠᱟᱴᱷᱮᱱ ᱟᱞᱮᱭᱟᱜ ᱵᱷᱩᱞ ᱢᱮᱱᱟᱜᱼᱟ, ᱢᱮᱱᱠᱷᱟᱱ ᱚᱱᱟ ᱦᱚᱸ ᱟᱞᱮ ᱞᱟᱹᱭ ᱠᱩᱠᱢᱩ ᱛᱮᱦᱚᱸ ᱢᱮᱛᱟ ᱞᱮᱯᱮ ᱡᱮ ᱱᱚᱣᱟ ᱴᱷᱮᱱ ᱟᱞᱮᱭᱟᱜ ᱱᱚᱝᱠᱟ ᱟᱠᱟᱱᱟ᱾ ᱚᱠᱟ ᱴᱷᱮᱱ ᱯᱮ ᱵᱷᱩᱞ ᱟᱠᱟᱫᱟ? ᱚᱠᱟ ᱴᱷᱮᱱ ᱵᱷᱩᱞ ᱟᱠᱟᱱᱟ? ᱵᱟᱝ, ᱴᱷᱤᱠ ᱜᱮᱭᱟ᱾ ᱵᱟᱝ, ᱤᱧ ᱫᱚ ᱡᱟᱦᱟᱸ ᱛᱤᱧ ᱛᱟᱦᱮᱸ ᱠᱟᱱᱟ, ᱤᱧ ᱠᱩᱠᱢᱩ ᱛᱮᱧ ᱧᱟᱢᱟ ᱡᱮ ᱚᱠᱟ ᱴᱷᱮᱡ ᱠᱩᱵᱟᱹ ᱟᱠᱟᱱᱟ᱾ ᱱᱤᱛᱚᱜ ᱦᱚᱸᱧ ᱧᱟᱢ ᱜᱮᱭᱟ ᱡᱮ ᱚᱠᱟ ᱴᱷᱮᱡ ᱡᱩᱫᱤ ᱚᱱᱟ ᱵᱷᱩᱞ ᱠᱚᱨᱮ ᱵᱷᱟᱱᱴᱩ ᱴᱷᱤᱠ ᱜᱮᱭᱟ, ᱴᱷᱤᱠ ᱜᱮᱭᱟ᱾ ᱪᱮᱫᱟᱜ ᱵᱟᱭ ᱠᱷᱟᱴᱟᱣ ᱞᱮᱠᱷᱟᱡ ᱜᱮ ᱵᱩᱡᱽ ᱢᱮ᱾ ᱢᱟᱱᱮ ᱵᱟᱭ ᱟᱹᱛᱤᱧ ᱞᱮᱠᱷᱟᱡ ᱟᱵᱚ ᱫᱚᱵᱚᱱ ᱵᱷᱟᱵᱟ ᱡᱮ ᱵᱟᱭ ᱟᱹᱛᱤᱧ, ᱵᱟᱝᱜᱮ ᱢᱟᱱᱟᱣ ᱞᱮᱫ᱾ ᱦᱮᱸ᱾ ᱠᱟᱯᱥᱟ ᱦᱟᱲᱟᱢ ᱠᱟᱯᱥᱟ ᱵᱩᱲᱦᱤ᱾ ᱢᱟᱱᱮ ᱰᱩᱝᱨᱤ ᱦᱟᱲᱟᱢ ᱰᱩᱝᱨᱤ ᱵᱩᱲᱦᱤ, ᱵᱟᱝ? ᱦᱮᱸ᱾ ᱤᱱᱟᱹᱜ ᱯᱩᱱᱭᱟᱹ᱾ ᱟᱨ ᱨᱚᱝᱜᱚ, ᱨᱚᱝᱜᱚ? ᱚ, ᱨᱚᱝᱜᱚ ᱦᱟᱲᱟᱢ ᱨᱚᱝᱜᱚ ᱵᱩᱲᱦᱤ ᱢᱮᱱᱟᱜ ᱠᱤᱱᱟ᱾ ᱦᱮᱸ ᱛᱚ᱾ ᱵᱟᱝ, ᱵᱟᱝ, ᱤᱭᱟᱹ, ᱦᱤᱨᱤ ᱞᱟᱹᱜᱤᱫ ᱵᱟᱝ? ᱧᱚᱜ ᱦᱚᱪᱚ ᱠᱮᱫᱮᱭᱟ᱾ ᱫᱟᱹᱨ᱾ ᱞᱩᱜᱩ ᱦᱟᱲᱟᱢ, ᱞᱩᱜᱩ ᱞᱩᱜᱩ ᱦᱟᱲᱟᱢ, ᱞᱩᱜᱩ ᱵᱩᱲᱦᱤ ᱠᱤᱱ ᱦᱩᱭᱩᱜᱼᱟ᱾ ᱛᱚᱵᱮ ᱠᱷᱟᱱ ᱫᱚ ᱦᱟᱱᱮ ᱰᱩᱝᱨᱤ ᱦᱟᱲᱟᱢ, ᱰᱩᱝᱨᱤ ᱵᱩᱲᱦᱤ, ᱟᱨ ᱨᱚᱝᱜᱚ ᱦᱟᱲᱟᱢ, ᱨᱚᱝᱜᱚ ᱵᱩᱲᱦᱤ ᱮᱢᱟᱱ ᱢᱤᱫᱴᱮᱱ ᱴᱟᱪ ᱠᱚ᱾ ᱟᱨ ᱢᱤᱫᱴᱮᱱ ᱨᱮᱜᱮ ᱚᱱᱟ ᱫᱚ ᱢᱮᱛᱟᱜ ᱢᱮ᱾ ᱥᱤᱢ ᱢᱮᱛᱟᱜ ᱢᱮ᱾ ᱡᱟ, ᱡᱟ, ᱯᱚᱣᱟ ᱞᱟᱹᱜᱤᱫ ᱡᱟ, ᱡᱟ᱾ ᱦᱮᱸ, ᱛᱚᱨᱟᱭ᱾ ᱛᱟᱭᱱᱟ, ᱦᱟᱱᱟ ᱥᱮᱫ ᱯᱟᱨᱚᱢ ᱮᱱᱟ᱾ ᱮᱱᱮᱠᱟ ᱯᱚᱞᱟ ᱛᱚᱨᱟᱭ ᱨᱮ ᱪᱤᱠᱟᱹᱭ ᱠᱟᱱᱟ? ᱦᱮᱸ ᱛᱚ, ᱱᱩᱭ ᱞᱟᱦᱟᱭ᱾ ᱥᱟᱺᱰᱤ ᱜᱮ ᱞᱟᱦᱟ ᱟᱹᱨᱩᱵ ᱯᱮ ᱥᱮ᱾ ᱟᱹᱨᱩᱵ ᱠᱟᱞᱚᱴ ᱚᱱᱠᱟᱱᱤᱡ᱾ ᱚᱱᱟ ᱛᱟᱭᱚᱢ ᱛᱮ ᱨᱚᱝᱜᱚ ᱦᱟᱲᱟᱢ ᱨᱚᱝᱜᱚ ᱵᱩᱲᱦᱤ ᱦᱮᱡ ᱠᱟᱛᱮ ᱦᱮᱸᱫᱮ ᱦᱮᱸᱫᱮ᱾ ᱨᱚᱝᱜᱚ ᱢᱟᱱᱮ ᱪᱮᱫ? ᱯᱟᱛᱷᱟᱨ ᱯᱟᱲᱟ ᱨᱮ ᱥᱠᱩᱞ ᱨᱮ ᱯᱟᱲᱦᱟᱜ᱾ ᱥᱮᱭᱠᱷᱟᱱᱮ ᱯᱟᱛᱷᱟᱨ ᱯᱟᱲᱟ ᱢᱚᱭᱫᱟᱱ ᱯᱷᱟᱞᱮ᱾ ᱥᱟᱵᱮ ᱯᱮᱭᱟ ᱦᱟᱱᱮ ᱥᱟᱵ ᱠᱟᱜ᱾ ᱥᱟᱵ ᱞᱮᱫᱮᱭᱟ᱾ ᱥᱟᱵ ᱞᱮᱫᱮᱭᱟ ᱩᱱᱤ᱾ ᱦᱟᱯᱮ, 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 ᱦᱟᱯᱮ᱾ ᱥᱟᱵ᱾ ᱟᱹᱭᱩᱵ ᱩᱛᱟᱹᱨ ᱯᱮ, ᱚᱱᱠᱟ ᱫᱚ ᱛᱤ ᱨᱮᱯᱮ ᱨᱚ ᱯᱩᱴᱩᱨ ᱠᱟᱜ, ᱛᱤ ᱨᱮᱯᱮ ᱪᱮᱫ ᱟᱞᱮ? ᱩᱱᱤ ᱢᱤᱫᱴᱮᱡ, ᱦᱮᱸ, ᱩᱱᱤ᱾ ᱥᱮᱸᱜᱮᱞ ᱡᱩᱞ ᱦᱚᱲ ᱜᱮ ᱵᱟᱹᱱᱩᱜ ᱠᱚᱣᱟ᱾ ᱵᱟᱭ ᱦᱮᱡ ᱠᱟᱛᱮ ᱤᱧ ᱚᱲᱟᱜ ᱤᱧ ᱪᱟᱞᱟᱜ ᱠᱟᱱᱟ᱾ ᱵᱚᱸᱜᱟ ᱵᱩᱨᱩ ᱠᱟᱛᱮ ᱠᱟᱛᱷᱟ ᱠᱟᱱᱟ ᱱᱚᱜᱼᱚᱭ᱾ ᱫᱮᱞᱟ, ᱤᱧ ᱦᱤᱡᱩᱜ ᱠᱟᱹᱱᱟᱹᱧ ᱱᱟᱦᱟᱜ᱾ ᱟᱵᱮᱱ ᱚᱸᱰᱮ ᱤᱭᱟᱹ ᱵᱮᱱ ᱛᱟᱦᱮᱸ᱾ ᱚᱱᱟᱛᱮ ᱯᱟᱥᱮᱡ ᱠᱟᱛᱮ ᱟᱞᱮᱭᱟᱜ ᱨᱮ ᱥᱟᱞᱟᱜ ᱨᱮ ᱯᱟᱥᱮᱡ ᱢᱟᱱᱮ ᱠᱳᱱᱳ ᱢᱤᱫᱴᱮᱱ ᱨᱳᱜᱽ ᱡᱤᱵᱟᱱᱩ ᱨᱮ ᱯᱟᱥᱮᱡ ᱢᱤᱫᱴᱮᱱ ᱡᱩᱫᱤ ᱠᱳᱱᱳ ᱥᱟᱦᱟᱣ ᱞᱟᱦᱟᱣ ᱠᱟᱛᱮ ᱟᱞᱮ ᱨᱮᱱ ᱜᱤᱫᱟᱹᱨ ᱯᱤᱫᱟᱹᱨ ᱢᱤᱦᱩ ᱢᱮᱨᱚᱢ ᱛᱤᱱᱟᱹᱜ ᱢᱮᱱᱟᱜ ᱠᱚ ᱥᱟᱱᱟᱢ ᱠᱚᱜᱮ ᱱᱟᱭ ᱱᱟᱯᱟᱭ ᱱᱟᱭ ᱛᱮ ᱱᱟᱭ ᱜᱮ ᱛᱟᱦᱮᱱ ᱢᱟ ᱢᱮᱱᱛᱮ ᱟᱞᱮ ᱵᱟᱞᱮ ᱠᱷᱚᱡᱚᱜ ᱠᱟᱱᱟ ᱯᱨᱚᱵᱷᱩ᱾ ᱟᱨ ᱩᱱᱤ ᱠᱟᱯᱥᱟ ᱦᱟᱲᱟᱢ, ᱠᱟᱯᱥᱟ ᱵᱩᱲᱦᱤ ᱴᱷᱤᱠ ᱜᱮᱢ ᱧᱟᱢ ᱠᱮᱫᱮᱭᱟ᱾ ᱠᱟᱯᱥᱟ ᱦᱟᱲᱟᱢ᱾ ᱩᱱᱠᱩ ᱫᱚ ᱪᱤᱠᱟᱹ ᱠᱟᱱᱟ? ᱩᱰᱩᱠᱚᱜᱼᱟ ᱠᱚ᱾ ᱡᱚᱦᱟᱨ ᱢᱟᱨᱟᱝ ᱵᱩᱨᱩ᱾ ᱱᱚᱛᱮ ᱮᱠᱫᱚᱢ ᱯᱷᱳᱴᱳ ᱢᱟᱨᱟᱣ ᱞᱮᱯᱮ ᱠᱚ᱾ ᱦᱮᱸ, ᱱᱩᱭ ᱫᱚ ᱦᱟᱲᱟᱢ ᱵᱟᱭ ᱦᱩᱭᱩᱜᱼᱟ? ᱵᱟᱝ, ᱦᱟᱲᱟᱢ ᱵᱟᱝ᱾ ᱵᱞᱚᱠ ᱢᱮᱱᱟᱭᱟ᱾ ᱦᱮᱸ? ᱩᱱᱤ ᱫᱚ ᱮᱠᱫᱚᱢ ᱮᱠᱥᱯᱟᱨᱴ᱾ ᱵᱟᱝ, ᱨᱚᱝᱜᱚ ᱦᱟᱲᱟᱢ? ᱵᱟᱝ, ᱩᱱᱤ ᱫᱚ ᱦᱮᱸᱫᱮ ᱦᱩᱭᱩᱜᱼᱟ᱾ ᱢᱟᱱᱮ ᱦᱮᱸᱫᱮ ᱦᱩᱭᱩᱜᱼᱟ᱾ ᱡᱟᱦᱟᱸ ᱪᱮᱫ ᱞᱮᱠᱟ ᱵᱟᱝ, ᱚᱱᱟ ᱫᱚ ᱠᱟᱛᱷᱟ ᱠᱩᱲᱤ, ᱱᱚᱣᱟ ᱴᱷᱮᱱ ᱡᱮ ᱜᱮ ᱦᱚᱞᱟ ᱫᱚᱞᱮ ᱩᱢ ᱠᱟᱛᱮ ᱱᱟᱯᱟᱭ ᱠᱟᱛᱮ ᱱᱚᱣᱟ ᱴᱷᱮᱱ ᱟᱞᱮᱭᱟᱜ ᱡᱟᱦᱟᱸᱴᱟᱜ ᱡᱮ ᱨᱮ ᱵᱷᱟᱜᱽ ᱟᱨ ᱵᱷᱳᱜᱽ ᱡᱮᱴᱟ ᱮᱢᱚᱜ ᱛᱟᱦᱮᱸ ᱠᱟᱱᱟ, ᱚᱱᱟ ᱫᱚ ᱫᱤᱱ ᱞᱮ ᱮᱢ ᱪᱟᱞ ᱠᱟᱱᱟ᱾ ᱦᱚᱞᱟ ᱫᱚᱞᱮ ᱩᱢ ᱠᱮᱫ ᱠᱟᱱᱟ, ᱚᱱᱟᱜᱮ ᱟᱞᱮᱭᱟᱜ ᱢᱟᱱᱮ ᱢᱮᱱᱟᱜ ᱞᱮᱭᱟ ᱟᱹᱛᱩ ᱨᱮ᱾ ᱤᱱᱟᱹᱜ ᱥᱟᱹᱲᱤᱢ, ᱤᱱᱟᱹᱜ ᱥᱟᱹᱲᱤᱢ, ᱢᱤᱦᱩ ᱢᱮᱨᱚᱢ, ᱫᱚᱥ ᱥᱟᱹᱲᱤᱢ, ᱜᱤᱫᱟᱹᱨ ᱯᱤᱫᱟᱹᱨ, ᱮᱨᱟ ᱩᱨᱩ, ᱢᱤᱦᱩ ᱢᱮᱨᱚᱢ, ᱥᱟᱱᱟᱢ ᱠᱚᱜᱮ ᱱᱟᱭ ᱱᱟᱯᱟᱭ ᱢᱮᱲᱦᱮᱫ ᱛᱮᱜᱮ ᱢᱟᱱᱮ ᱠᱚ ᱛᱟᱦᱮᱱ ᱢᱟ ᱢᱮᱱᱛᱮ ᱟᱞᱮ᱾ ᱨᱤᱢᱤᱞ ᱫᱚ ᱨᱤᱢᱤᱞ ᱮᱫᱟ, ᱫᱟᱜ ᱫᱚ ᱫᱟᱜ ᱫᱚ ᱵᱟᱝ ᱦᱤᱡᱩᱜ ᱞᱟᱹᱜᱤᱫ ᱠᱟᱱᱟ᱾ ᱦᱮᱸ, ᱚᱱᱟ ᱟᱯᱮ ᱦᱚᱸ ᱛᱤᱲᱤᱝ ᱢᱮᱱᱛᱮ ᱢᱟᱱᱮ ᱢᱟᱨᱟᱣ ᱯᱮ, ᱟᱨ ᱢᱟᱱᱮ ᱚᱱᱟ ᱦᱚᱸ ᱚᱠᱟ ᱴᱷᱮᱡ ᱠᱚ ᱵᱮᱴᱟ ᱠᱟᱫᱟ, ᱚᱱᱟ ᱦᱚᱸ ᱢᱟ ᱡᱷᱤᱡ ᱠᱟᱛᱮ ᱪᱟᱞᱟᱜ ᱯᱮ, ᱟᱨ ᱫᱟᱜ ᱟᱹᱜᱩᱭ ᱯᱮ᱾ ᱫᱟᱜ ᱞᱟᱜᱮ, ᱫᱟᱜ ᱞᱟᱜᱮ ᱞᱮ ᱢᱮᱱ ᱠᱮᱫᱟ ᱢᱟᱱᱣᱟ ᱠᱚ, ᱟᱯᱮ ᱫᱚ ᱦᱚᱭ ᱜᱮ, ᱦᱚᱭ ᱜᱮ ᱡᱟᱸᱜᱟ ᱛᱟᱯᱮ, ᱟᱯᱮ ᱫᱚ ᱦᱮᱡ ᱥᱮᱱ ᱫᱟᱲᱮᱭᱟᱜᱼᱟ ᱯᱮ᱾ ᱵᱟᱠᱷᱮ ᱫᱚᱞᱮ ᱵᱟᱲᱟᱭᱟ᱾ ᱦᱮᱸ᱾ ᱨᱚᱝᱜᱚᱭᱟ᱾ ᱡᱟ᱾ ᱚᱠᱚᱭᱴᱟᱜ? ᱫᱟᱜ ᱞᱚᱞᱚᱭ ᱯᱮ, ᱫᱟᱜ ᱞᱚᱞᱚᱭ ᱯᱮ ᱢᱟ᱾ ᱠᱩᱲᱟᱹᱣᱮᱱ ᱜᱮᱭᱟ ᱱᱟᱦᱟᱜ᱾ ᱟᱨᱟᱜ ᱦᱚᱸ ᱵᱟᱭ ᱦᱮᱸ, ᱵᱟᱹᱱᱩᱜ ᱠᱚᱜᱮᱭᱟ ᱡᱮᱥᱮ᱾ ᱢᱟᱱᱮ ᱠᱤᱱᱛᱩ ᱪᱮᱨᱠᱩᱴ ᱥᱤᱢᱟᱹ ᱨᱮ ᱢᱟᱱᱮ ᱯᱩᱨᱟᱹ ᱟᱨᱟᱜ ᱢᱤᱫᱴᱮᱡ ᱞᱟᱹᱜᱤᱫ ᱟᱨᱟᱜ ᱵᱟᱹᱱᱩᱜ ᱠᱚᱜᱮᱭᱟ ᱱᱚᱣᱟ ᱨᱮ᱾ ᱚᱸᱰᱮ ᱢᱟᱱᱮ ᱥᱤᱢᱟᱹ ᱢᱟᱱᱮ ᱡᱮ ᱦᱮᱸ, ᱟᱨᱟᱜ ᱢᱮᱱᱟᱭᱟ, ᱠᱷᱟᱹᱴᱤ ᱟᱨᱟᱜ ᱢᱤᱫᱴᱮᱡ ᱢᱮᱱᱟᱭᱟ᱾ ᱦᱮᱸ, ᱩᱱᱤ ᱠᱷᱟᱡ ᱜᱮ ᱯᱮᱱᱮ ᱜᱮ ᱟᱨᱟᱜ ᱞᱟᱹᱜᱤᱫ ᱵᱚ ᱡᱟᱹᱱᱤᱡ᱾ ᱩᱱᱤ ᱩᱰᱩᱠᱮᱢ ᱦᱩᱭ ᱨᱤᱥᱟ ᱟᱠᱟᱫᱮ ᱩᱱᱤ ᱦᱚᱸ ᱛᱚ ᱠᱟᱱᱟᱭ᱾ ᱢᱟᱱᱮ ᱚᱱᱟ ᱠᱷᱚᱡ ᱵᱞᱚᱠ ᱢᱤᱫᱴᱮᱡ ᱟᱨᱟᱜ ᱛᱚ ᱞᱟᱹᱜᱤᱫ ᱵᱚ᱾ ᱞᱟᱹᱴᱩ ᱠᱚ ᱩᱰᱩᱝᱚᱜ ᱯᱮ, ᱞᱟᱹᱴᱩ ᱠᱚ᱾ ᱵᱟᱹᱱᱩᱜ ᱠᱚᱣᱟ ᱥᱮ ᱟᱨᱚ? ᱩᱱᱤ ᱟᱨᱟᱜ ᱤᱡ ᱜᱮ ᱩᱰᱩᱠᱮ ᱢᱮᱭᱟ᱾ ᱩᱱᱤ ᱜᱮ ᱩᱰᱩᱠᱮᱢ᱾ ᱱᱩᱭᱴᱟᱜ ᱵᱟᱭ ᱦᱩᱭᱩᱜᱼᱟ᱾ ᱛᱷᱚᱲᱟ ᱜᱟᱱ ᱟᱨᱟᱜ ᱠᱷᱟᱡ ᱦᱚᱸ ᱦᱩᱭᱩᱜᱼᱟ᱾ ᱵᱟᱝ ᱞᱟᱜᱮ᱾ ᱛᱷᱚᱲᱟ ᱜᱟᱱ ᱟᱨᱟᱜ ᱠᱷᱟᱡ ᱦᱚᱸ ᱦᱩᱭᱩᱜᱼᱟ, ᱩᱱᱤ ᱜᱮ ᱦᱤᱨᱤ ᱠᱚ᱾ ᱩᱱᱤ ᱵᱟᱭ ᱵᱚᱸᱜᱟᱜᱼᱟᱭ ᱢᱮᱱ ᱠᱮᱫᱟ᱾ ᱞᱮᱵᱮᱫ ᱛᱮᱠᱚ ᱜᱚᱡ ᱦᱚᱪᱚ ᱠᱮᱫᱮᱭᱟ ᱥᱮ ᱪᱮᱫ? ᱦᱳᱭ, ᱢᱟ, ᱩᱰᱩᱠ ᱯᱮ ᱞᱟᱹᱜᱤᱫ, ᱢᱟ᱾ ᱚᱠᱚᱭᱴᱟᱜ? ᱳᱭ, ᱱᱩᱭ ᱠᱟᱵᱽᱨᱟ ᱮᱱᱟᱝ ᱛᱚ ᱩᱰᱩᱠ ᱱᱩᱜᱼᱩ ᱱᱩᱭ, ᱱᱩᱜᱼᱩ ᱱᱩᱭ᱾ ᱦᱮᱸ, ᱦᱮᱸ᱾ ᱩᱱᱤ ᱰᱚᱸᱜᱚ ᱦᱟᱲᱟᱢ ᱜᱮ ᱵᱮᱱᱟᱣ ᱮ ᱞᱟᱹᱜᱤᱫ, ᱢᱟᱱᱮ ᱡᱮ ᱥᱩᱱᱩᱢ ᱥᱤᱸᱫᱩᱨ ᱛᱮ᱾ ᱰᱚᱸᱜᱚᱴᱟᱜ ᱢᱮᱱᱟᱭ ᱜᱮᱛᱟᱭᱟ᱾ ᱦᱳᱭᱟ, ᱩᱰᱩᱠ ᱠᱚᱯᱮ ᱵᱟᱝ ᱦᱩᱭᱩᱜᱼᱟ᱾ ᱵᱟᱹᱱᱩᱜ ᱠᱚ ᱠᱷᱟᱡ ᱫᱚᱢ ᱪᱤᱠᱟᱹᱭᱟ? ᱯᱩᱸᱰᱟᱜ ᱢᱮᱥᱤᱱ ᱛᱮ᱾ ᱦᱟᱹᱱᱤ ᱛᱟᱦᱮᱸ ᱠᱟᱱᱟ ᱛᱚ, ᱞᱚᱦᱚᱢ᱾ ᱢᱚᱱᱮ ᱠᱚᱨᱮ ᱦᱮᱱᱟᱜ ᱠᱚᱣᱟ ᱥᱮ ᱡᱟᱦᱟᱸᱭ ᱠᱚ? ᱢᱚᱱᱮ ᱠᱚᱨᱮ ᱥᱟᱨᱮᱡ᱾ ᱟᱨᱟᱜ ᱥᱤᱛᱟᱹᱢ ᱛᱮ᱾ ᱟᱨ ᱠᱟᱞᱚᱴᱮ᱾ ᱫᱟᱜ ᱮ ᱵᱮᱨᱵᱟ᱾ ᱡᱟᱸᱜᱟ ᱠᱚ ᱤᱭᱟᱹ ᱠᱟᱛᱮ ᱩᱱᱤ ᱴᱷᱤᱠ ᱦᱚᱪᱚ ᱠᱟᱛᱮ᱾ ᱟᱫᱚ ᱱᱩᱠᱩ ᱟᱨᱟᱜ ᱟᱨᱟᱜ ᱤᱭᱟᱹ ᱠᱚ ᱥᱤᱢᱟ ᱨᱮᱱ ᱦᱤᱨᱤ ᱠᱚᱯᱮ ᱵᱚᱥ᱾ ᱡᱟᱹᱯᱤᱫ ᱦᱚᱸ ᱥᱟᱱᱟ ᱠᱟᱱᱟ᱾ ᱟᱫᱚ ᱛᱤᱨᱮ ᱞᱟᱡ ᱵᱷᱟᱛᱟᱣ ᱠᱚ ᱵᱮᱱᱟᱣ ᱮᱫᱟ ᱥᱮ ᱵᱟᱝ? ᱦᱩᱭᱩᱜᱼᱟ, ᱦᱩᱭᱩᱜᱼᱟ, ᱵᱚᱸᱜᱟ ᱛᱚᱯᱟᱜ ᱞᱮᱱ ᱢᱮ᱾ ᱛᱚᱯᱟᱜ ᱞᱮᱠᱷᱟᱡ ᱫᱚ ᱪᱟᱵᱟᱜᱼᱟ ᱛᱚ, ᱦᱮᱸ? ᱦᱳᱭ ᱛᱚ᱾ ᱪᱟᱞᱟᱜ ᱢᱮ᱾ ᱚᱠᱟᱭᱮᱱᱟ ᱠᱚ? ᱟᱨᱚ ᱫᱩᱞᱟᱹᱲ ᱪᱟᱞᱟᱣ ᱮᱱᱟ᱾ ᱦᱳᱭ ᱛᱚᱵᱮ ᱱᱚᱣᱟ ᱨᱚᱝᱜᱚ ᱦᱟᱲᱟᱢ ᱡᱮᱢᱚᱱ ᱱᱚᱜᱼᱚᱭ ᱡᱮᱴᱟ ᱜᱮ ᱦᱚᱞᱟ ᱫᱚᱞᱮ ᱩᱢ ᱠᱮᱫ ᱛᱟᱞᱮ, ᱦᱚᱞᱟᱱᱟᱜ ᱟᱨᱮ ᱡᱮᱴᱟ ᱨᱟᱹᱥᱠᱟᱹ ᱡᱮᱴᱟ ᱢᱮᱱᱠᱷᱟᱱ ᱛᱮᱦᱮᱧ ᱱᱚᱜᱼᱚᱭ ᱟᱯᱮᱭᱟᱜ ᱡᱮ ᱯᱟᱹᱦᱩᱲ ᱟᱨ ᱯᱟᱥᱟ ᱨᱮ ᱡᱮᱴᱟ ᱡᱮ ᱟᱞᱮᱭᱟᱜ ᱮᱢᱚᱜ ᱢᱮᱱᱟᱜ ᱵᱷᱟᱜᱽ, ᱚᱱᱟᱜᱮ ᱟᱞᱮ ᱴᱚᱞᱟ ᱠᱚᱨᱮᱱ ᱛᱤᱱᱟᱹᱜ ᱚᱲᱟᱜ ᱥᱟᱹᱲᱤᱢ ᱢᱮᱱᱟᱜ ᱞᱮᱭᱟ, ᱚᱲᱟᱜ ᱥᱟᱹᱲᱤᱢ ᱨᱮᱱ ᱜᱤᱫᱟᱹᱨ ᱯᱤᱫᱟᱹᱨ, ᱮᱨᱟ ᱩᱨᱩ, ᱵᱷᱤᱰᱤ, ᱢᱮᱨᱚᱢ, ᱥᱤᱢ, ᱥᱩᱠᱨᱤ, ᱡᱮᱜᱮ ᱢᱮᱱᱟᱜ ᱠᱚᱣᱟ, ᱥᱟᱱᱟᱢ ᱠᱚᱜᱮ ᱱᱟᱭ ᱱᱟᱯᱟᱭ ᱢᱮᱱᱟᱜ ᱠᱚᱣᱟ᱾ ᱛᱟᱦᱮᱱ ᱢᱟ ᱢᱮᱱᱛᱮ ᱯᱟᱥᱮ ᱠᱟᱥᱮ ᱠᱚ ᱯᱟᱥᱮ ᱦᱚᱭ ᱦᱤᱸᱥᱤᱫ ᱵᱟᱹᱨᱰᱩ ᱡᱩᱫᱤ ᱦᱤᱡᱩᱜᱼᱟ, ᱚᱱᱟ ᱠᱚ ᱟᱯᱮ ᱛᱤᱸᱜᱩ ᱥᱟᱜᱮᱱ ᱨᱮ ᱛᱟᱦᱮᱸ ᱠᱟᱛᱮ ᱱᱤᱛᱚᱜ ᱛᱤᱱᱟᱹᱜ ᱥᱟᱹᱲᱤᱢ ᱢᱮᱱᱟᱜ ᱞᱮᱭᱟ, ᱱᱤᱛᱚᱜ ᱢᱮᱱᱟᱜ ᱚᱱᱛᱚᱨ ᱫᱚᱭᱟ ᱨᱮᱱᱟᱜ ᱡᱮᱴᱟ ᱪᱮᱨᱠᱩᱴ ᱥᱤᱢᱟᱹ ᱢᱮᱱᱟᱜᱼᱟ, ᱚᱸᱰᱮ ᱫᱚ ᱟᱞᱚ ᱜᱮᱯᱮ ᱵᱚᱞᱚ ᱦᱚᱪᱚᱣᱟᱜ ᱢᱮᱱᱛᱮ ᱱᱚᱰᱮ ᱟᱨᱠᱤ᱾ ᱟᱨ ᱚᱠᱟ ᱠᱚᱥᱮ ᱨᱤᱢᱤᱞ ᱵᱟᱲᱟᱭᱮᱫᱟ, ᱚᱱᱟ ᱠᱚᱦᱚᱸ ᱫᱟᱜ ᱠᱚᱫᱚ ᱟᱹᱜᱩᱭ ᱛᱟᱵᱚᱱ ᱯᱮ᱾ ᱜᱷᱟᱥ ᱠᱚᱦᱚᱸ ᱜᱚᱡ ᱪᱟᱵᱟᱜ ᱠᱟᱱᱟ, ᱛᱚ ᱟᱯᱮ ᱫᱚ ᱟᱹᱜᱩᱭ ᱞᱟᱹᱜᱤᱫ ᱫᱚ ᱟᱯᱮ ᱫᱚ ᱦᱚᱭ ᱜᱮ ᱛᱤ, ᱦᱚᱭ ᱜᱮ ᱡᱟᱸᱜᱟ ᱛᱟᱯᱮ, ᱦᱮᱸ? ᱯᱟᱨᱟᱱᱤᱠ ᱠᱚᱜᱮ ᱠᱚ ᱞᱚᱦᱚ ᱵᱚᱱ ᱱᱚᱰᱟᱜ ᱠᱟᱱᱟ, ᱛᱚ ᱠᱷᱟᱱ ᱫᱚ ᱪᱤᱠᱟᱹᱜᱼᱟ? ᱵᱟᱭ ᱵᱟᱠᱷᱮᱲ ᱮᱱᱛᱮ ᱫᱟᱜ ᱦᱚᱸ ᱵᱟᱝ ᱦᱤᱡᱩᱜ ᱛᱮ, ᱯᱟᱨᱟᱱᱤᱠ ᱥᱮᱫ ᱠᱷᱚᱱ ᱫᱟᱜ ᱫᱚ ᱦᱤᱡᱩᱜ ᱜᱮᱭᱟ ᱜᱮ᱾ ᱯᱟᱨᱟᱱᱤᱠ ᱮ ᱫᱟᱹᱲ ᱠᱮᱫᱟ ᱥᱮ ᱢᱮᱱᱟᱭ ᱜᱮᱭᱟ? ᱱᱟᱛᱮ ᱩᱞᱴᱟᱹᱜ ᱠᱟᱱᱟ, ᱦᱟᱱᱛᱮ ᱩᱞᱴᱟᱹᱜ ᱠᱟᱱᱟ᱾ ᱟᱢ ᱩᱞᱴᱟᱹ ᱩᱞᱴᱟᱹ ᱛᱮᱢ ᱪᱤᱠᱟᱹ ᱠᱮᱫᱟ? ᱵᱤᱞᱤ ᱯᱚᱥᱟᱜ ᱠᱟᱱᱟ᱾ ᱤᱧᱟᱹᱜ ᱵᱤᱞᱤ ᱟᱢᱮ ᱦᱟᱛᱟᱣ ᱠᱮᱫᱟ᱾ ᱦᱤᱞᱤ ᱴᱷᱮᱱ ᱤᱧ ᱠᱚᱭ ᱞᱮᱠᱷᱟᱡ ᱦᱮᱸ, ᱦᱟᱺᱰᱤᱧ ᱪᱟᱞᱟᱜᱼᱟ ᱥᱮ ᱱᱚᱸᱰᱮ ᱜᱤᱧ ᱠᱚᱭᱟ? ᱦᱮᱸ ᱛᱚ, ᱟᱨᱟᱜ ᱠᱟᱱᱟ᱾ ᱟᱨᱟᱜ ᱜᱮ ᱛᱚ᱾ 12ᱴᱟ ᱞᱟᱦᱟ ᱨᱮᱜᱮ ᱦᱩᱭ ᱮᱱᱟ᱾ ᱦᱮᱸ ᱛᱚ᱾ ᱵᱟᱠᱷᱟᱱ ᱚᱲᱟᱜ ᱠᱚ ᱥᱮᱱᱚᱜ ᱞᱟᱹᱜᱤᱫ ᱩᱱᱤ ᱠᱷᱟᱡ ᱨᱟᱜᱟ᱾ ᱯᱷᱩᱲᱩᱜ ᱫᱚ ᱟᱢ ᱥᱮᱫ ᱜᱮ ᱫᱚᱦᱚ ᱠᱟᱜ ᱢᱮ᱾ ᱚᱱᱟ ᱯᱷᱩᱲᱩᱜ ᱟᱡ ᱥᱮᱫ ᱵᱟᱝ ᱫᱚᱦᱚ ᱠᱟᱛᱮ ᱮᱴᱟᱜ ᱠᱚᱨᱮ ᱮᱢ ᱞᱮᱠᱷᱟᱱ ᱚᱱᱟ ᱜᱮᱛᱚ ᱴᱷᱤᱠ ᱜᱮᱭᱟ᱾ ᱯᱷᱩᱲᱩᱜ ᱫᱚ ᱟᱢ ᱥᱮᱫ ᱜᱮ ᱫᱚᱦᱚ ᱠᱟᱜ ᱢᱮ᱾ ᱦᱳᱭ, ᱚᱱᱠᱟ ᱡᱮ ᱟᱞᱮᱭᱟᱜ ᱟᱛᱷᱟᱱ ᱟᱨ ᱵᱤᱛᱷᱟᱱ ᱨᱮ ᱡᱮᱜᱮ ᱦᱚᱞᱟ ᱫᱚᱞᱮ ᱩᱢ ᱠᱮᱫ ᱯᱮᱭᱟᱞᱮ, ᱱᱮᱣᱛᱟ ᱠᱮᱫ ᱯᱮᱭᱟᱞᱮ, ᱟᱯᱮ ᱦᱚᱸ ᱥᱩᱱᱩᱢ ᱥᱤᱸᱫᱩᱨ ᱮᱢ ᱠᱟᱛᱮ ᱱᱚᱣᱟ ᱨᱮ ᱱᱮᱣᱛᱟ ᱞᱮᱫ ᱯᱮᱭᱟᱞᱮ, ᱵᱟᱨᱛᱮ ᱞᱮᱫ ᱯᱮᱭᱟᱞᱮ, ᱢᱮᱱᱠᱷᱟᱱ ᱱᱚᱣᱟ ᱴᱷᱮᱱ ᱦᱚᱭᱛᱳ ᱚᱠᱟᱴᱟᱜ ᱠᱚᱛᱮ ᱟᱞᱮ ᱜᱚᱲᱚ ᱠᱟᱱᱟ, ᱜᱚᱲᱚ ᱠᱟᱱᱟ, ᱜᱚᱲᱚ ᱠᱟᱱᱟ, ᱢᱮᱱᱠᱷᱟᱱ ᱚᱱᱟ ᱠᱟᱛᱮ ᱥᱟᱦᱟᱣ ᱠᱟᱛᱮ ᱟᱯᱮᱭᱟᱜ ᱛᱮᱦᱮᱧ ᱡᱮᱴᱟ ᱡᱮ ᱯᱨᱟᱯᱽᱭᱚ ᱢᱮᱱᱟᱜᱼᱟ, ᱚᱱᱟ ᱯᱨᱟᱯᱽᱭᱚ ᱫᱚ ᱟᱫᱟᱭ ᱟᱯᱮ ᱠᱟᱱᱟ᱾ ᱛᱤᱱᱟᱹᱜ ᱥᱟᱹᱲᱤ ᱢᱮᱱᱟᱜᱼᱟ, ᱤᱱᱟᱹᱜ ᱥᱟᱹᱲᱤ ᱢᱮᱱᱟᱜᱼᱟ, ᱟᱞᱮ ᱨᱮᱱ ᱢᱤᱦᱩ ᱢᱮᱨᱚᱢ ᱰᱷᱚᱞ ᱪᱩᱯᱲᱤ ᱥᱟᱱᱟᱢ ᱠᱚᱜᱮ ᱟᱢ ᱜᱮ ᱚᱠᱟ ᱠᱚᱨᱮ ᱛᱮᱢ ᱟᱹᱭᱩᱨ ᱴᱟᱹᱯᱩᱨᱮᱢ ᱤᱫᱤ ᱵᱟᱲᱟᱭᱟ, ᱟᱢ ᱜᱮ ᱟᱹᱥᱩᱞᱤᱡ ᱠᱟᱱᱟᱢ᱾ ᱴᱷᱤᱠ ᱜᱮᱭᱟ? ᱟᱢ ᱢᱟᱱᱮ ᱚᱱᱟ ᱠᱚᱨᱮ ᱟᱞᱚᱢ ᱵᱚᱞᱚ ᱦᱚᱪᱚᱣᱟᱜ ᱢᱮᱱᱛᱮ ᱦᱮᱸ, ᱚᱱᱟᱜᱮ ᱟᱢ ᱟᱹᱠᱷᱨᱤᱧᱟᱢ ᱛᱚᱵᱮ ᱠᱷᱟᱱ ᱦᱟᱛᱟᱣ ᱵᱟᱢ ᱛᱚᱵᱮ ᱠᱷᱟᱱ ᱟᱫᱚ ᱦᱮᱸ, ᱵᱟᱠᱷᱮᱲ ᱦᱚᱸᱞᱮ ᱵᱟᱲᱟᱭᱟ, ᱡᱩᱫᱤ ᱵᱟᱝ ᱦᱟᱛᱟᱣ ᱞᱮᱠᱷᱟᱱ ᱟᱞᱮ ᱠᱳᱱᱳ ᱦᱚᱸ ᱢᱟᱱᱮ ᱟᱯᱚᱛᱛᱤ ᱫᱚ ᱵᱟᱹᱱᱩᱜᱼᱟ, ᱢᱮᱱᱠᱷᱟᱱ ᱟᱢ ᱵᱟᱢ ᱞᱟᱦᱟ ᱫᱟᱲᱮᱭᱟᱜᱼᱟ ᱟᱞᱮ ᱠᱷᱟᱹᱛᱤᱨ ᱛᱮ᱾ ᱟᱞᱮ ᱡᱟᱦᱟᱸ ᱞᱮ ᱦᱤᱨᱤᱭᱟ, ᱚᱱᱟ ᱫᱚ ᱵᱟᱫᱷᱟ ᱵᱤᱜᱷᱤᱱᱤ, ᱚᱱᱟ ᱟᱸᱡᱚᱢ ᱜᱮ ᱞᱟᱹᱭ ᱦᱩᱭᱩᱜᱼᱟ᱾ ᱦᱳᱭ ᱡᱟᱵᱚ᱾ ᱦᱟᱹᱠᱩ ᱫᱚ ᱥᱟᱭᱤᱰ, ᱦᱟᱹᱠᱩ ᱥᱤᱢ ᱦᱟᱹᱠᱩ ᱫᱚ ᱥᱟᱭᱤᱰ ᱨᱮᱢ ᱫᱚᱦᱚ ᱠᱚᱣᱟ᱾ ᱮᱭ ᱟᱞᱚᱢ ᱯᱷᱟᱴᱟᱣ ᱫᱟ, ᱚᱛ ᱨᱮ, ᱚᱛ ᱨᱮ ᱯᱷᱟᱴᱟᱣ ᱠᱟᱱᱟ᱾ ᱟᱢ ᱛᱤᱸᱜᱩ ᱛᱤᱸᱜᱩ ᱛᱮᱜᱮᱢ ᱤᱭᱟᱹᱭᱟ᱾ ᱚᱛ ᱨᱮ ᱯᱷᱟᱴᱟᱣ ᱠᱟᱱᱟ᱾ ᱛᱤᱸᱜᱩ ᱠᱟᱛᱮ ᱚᱱᱠᱟ ᱫᱚ ᱵᱟᱝ᱾ ᱚᱱᱠᱟ ᱫᱚ ᱤᱭᱟᱹ ᱚᱠᱚᱭ ᱫᱚ? ᱞᱩᱜᱽᱲᱤ ᱯᱷᱮᱫᱮ ᱯᱷᱮᱫᱮ ᱚᱠᱟᱨᱮ ᱵᱟᱧᱪᱟᱜ ᱛᱟᱢᱟ? ᱦᱟᱱᱟ ᱥᱟᱺᱰᱤ, ᱦᱮᱸ᱾ ᱟᱭᱟ᱾ ᱟᱨᱟᱜ᱾ ᱚᱱᱟ ᱛᱟᱭᱱᱚᱢ ᱟᱨ ᱢᱤᱫᱴᱮᱱ ᱞᱟᱹᱜᱤᱫ ᱵᱚᱱ ᱦᱮᱸ, ᱩᱱᱤ ᱞᱟᱥᱴ ᱨᱮ ᱡᱟᱦᱟᱸ ᱞᱮᱠᱟ ᱢᱟᱱᱮ ᱟᱨᱟᱜ ᱟᱨᱟᱜ ᱢᱤᱫᱴᱮᱱ ᱟᱨ ᱯᱩᱛᱷᱤ ᱮᱴᱟᱜ᱾ ᱵᱟᱝ, ᱦᱟᱯᱮ ᱟᱹᱣᱨᱤᱭᱟ᱾ ᱦᱟᱹᱱᱤ ᱫᱚ ᱦᱮᱸ, ᱢᱟ᱾ ᱦᱮᱸ, ᱪᱮᱫ ᱞᱮᱠᱟ ᱵᱟᱠᱚ ᱢᱮᱛᱟᱜᱼᱟ, ᱱᱚᱜᱼᱚᱭ ᱪᱮᱨᱠᱩᱴ ᱥᱤᱢᱟ᱾ ᱟᱢ ᱦᱚᱸ ᱱᱚᱜᱼᱚᱭ ᱟᱨ ᱭᱟ, ᱛᱤᱱᱟᱹᱜ ᱥᱟᱹᱲᱤ ᱢᱮᱱᱟᱜ ᱞᱮᱭᱟ, ᱰᱷᱤᱯᱤ ᱫᱚ ᱵᱟᱝ ᱠᱟᱱᱟᱭ ᱱᱩᱭ ᱫᱚ᱾ ᱱᱩᱭ ᱫᱚ ᱰᱷᱤᱯᱤ ᱫᱚ ᱛᱟᱭᱱᱚᱢ ᱨᱮ ᱱᱩᱭ ᱪᱮᱨᱠᱩᱴ ᱥᱤᱢᱟ ᱟᱵᱚᱨᱮᱱ ᱵᱟᱣᱩᱱᱰᱟᱨᱤ ᱨᱮᱱ ᱠᱟᱱᱟᱭ ᱱᱩᱭ ᱢᱟᱱᱮ᱾ ᱛᱤᱱᱟᱹᱜ ᱥᱟᱹᱲᱤ ᱢᱮᱱᱟᱜ ᱞᱮᱭᱟ, ᱛᱤᱱᱟᱹᱜ ᱥᱟᱹᱲᱤ ᱢᱮᱱᱟᱜ ᱞᱮᱭᱟ᱾ ᱟᱨ ᱛᱤᱱᱟᱹᱜ ᱢᱤᱦᱩ ᱢᱮᱨᱚᱢ, 10 ᱢᱤᱫ, ᱛᱤᱱᱟᱹᱜ ᱢᱮᱱᱟᱜ ᱠᱚᱣᱟ ᱞᱮᱭᱟ, ᱟᱞᱮ ᱱᱟᱭ ᱱᱟᱯᱟᱭ ᱢᱮᱱᱟᱜ ᱠᱚᱣᱟ᱾ ᱚᱠᱟ ᱠᱚᱨᱮ ᱯᱟᱥᱮᱡ ᱟᱹᱛᱤᱧ ᱠᱚ ᱪᱟᱞᱟᱜ ᱠᱟᱱᱟ, ᱵᱤᱦᱟᱹ ᱠᱚ ᱪᱟᱞᱟᱜ ᱠᱟᱱᱟ, ᱚᱱᱟ ᱠᱚᱨᱮ ᱚᱠᱟ ᱠᱚᱨᱮ ᱴᱤᱯᱠᱚᱞ ᱠᱚᱨᱮ, ᱢᱟᱱᱮ ᱯᱩᱠᱷᱨᱤ ᱠᱚᱨᱮ ᱟᱞᱚ ᱠᱚ ᱠᱷᱟᱹᱲᱤ ᱠᱚ ᱛᱟᱞᱮ ᱢᱟ᱾ ᱟᱨ ᱚᱠᱟ ᱥᱮᱫ ᱡᱩᱫᱤ ᱚᱠᱚᱭ ᱢᱟᱱᱮ ᱡᱟᱦᱟᱸᱴᱟᱜ ᱢᱤᱫᱴᱮᱱ ᱢᱟᱱᱮ ᱢᱟᱹᱱᱢᱤ ᱠᱚᱨᱮ ᱠᱤᱵᱟ ᱠᱚᱨᱮ ᱠᱚ ᱵᱚᱞᱚᱜᱼᱟ ᱠᱚ ᱢᱮᱱᱠᱷᱟᱱ ᱚᱱᱟ ᱠᱚᱨᱮ ᱠᱚ ᱥᱩᱱᱩᱢ ᱥᱩᱭ ᱛᱮᱝ ᱵᱟ ᱠᱤᱵᱟ ᱢᱟᱱᱮ ᱡᱤᱞ ᱥᱟᱢ ᱞᱮᱠᱟ ᱫᱚ ᱟᱞᱚ ᱠᱚ ᱦᱤᱡᱩᱜ ᱢᱟ᱾ सबसे मोटा कुकरा है। सब माइकी तो आए ना, सबसे मोटा कुकरा है। ᱩᱱᱤ ᱫᱚ ᱨᱟᱡᱽ ᱥᱮᱫ ᱮ ᱪᱟᱞᱟᱜᱼᱟᱭ, ᱩᱱᱤ ᱫᱚ ᱤᱧ ᱨᱮᱱ ᱯᱟᱹᱦᱩᱲ ᱛᱟᱦᱮᱸ ᱠᱟᱱᱟ, ᱵᱚᱞ ᱮᱱᱮᱡ ᱨᱮᱱ ᱯᱟᱹᱦᱩᱲ᱾ ᱱᱩᱭ ᱵᱟᱭ ᱦᱩᱭᱩᱜᱼᱟ ᱥᱮ ᱪᱮᱫ? ᱩᱱᱤ ᱫᱚ ᱦᱩᱭᱩᱜᱼᱟ᱾ ᱚᱱᱠᱟᱱᱤᱡ ᱟᱨ ᱟᱨᱟᱜ ᱢᱮᱫ ᱵᱟᱹᱱᱩᱜᱼᱟ᱾ ᱦᱮᱱᱟᱜ ᱠᱚᱣᱟ ᱛᱚ, ᱠᱟᱞᱚᱴ᱾ ᱟᱨ ᱥᱟᱺᱰᱤ ᱵᱟᱝᱠᱷᱟᱱ ᱚᱱᱠᱟᱱ ᱟᱨᱟᱜ ᱧᱚᱜ ᱠᱟᱹᱞᱴᱤ ᱵᱟᱹᱱᱩᱜ ᱠᱚᱣᱟ? ᱦᱮᱱᱟᱜ ᱠᱚᱣᱟ᱾ ᱠᱟᱹᱞᱴᱤ ᱫᱚ ᱰᱷᱮᱨ ᱢᱮᱱᱟᱜ ᱠᱚᱣᱟ᱾ ᱫᱮ, ᱰᱟᱝᱜᱚᱨ ᱰᱟᱝᱜᱚᱨ ᱜᱮ ᱴᱟᱞ᱾ ᱰᱟᱝᱜᱚᱨ ᱰᱟᱝᱜᱚᱨ ᱠᱮᱴᱟ ᱵᱚᱱ, ᱰᱟᱝᱜᱚᱨ ᱰᱟᱝᱜᱚᱨ ᱨᱮ ᱛᱟᱣᱟᱜ ᱜᱚᱡ ᱠᱚᱨᱮ ᱜᱮ᱾ ᱥᱤᱢᱟᱹ, ᱥᱤᱢᱟᱹ ᱡᱟᱵᱚᱛ ᱥᱤᱢᱟᱹ ᱛᱚ ᱢᱚᱦᱤᱞᱟ ᱵᱚᱱ ᱱᱟᱥᱚ ᱡᱟᱵᱚ ᱱᱟ᱾ ᱪᱟᱵᱟᱣ ᱠᱟᱱᱟ ᱠᱚ᱾ ᱟᱨ ᱢᱤᱫᱴᱟᱝ ᱮᱠᱫᱚᱢ ᱞᱟᱥᱴ ᱠᱟᱵᱽᱨᱟ᱾ ᱢᱤᱫᱴᱮᱱ ᱧᱮᱞ ᱯᱮ ᱛᱚ, ᱤᱧ ᱟᱹᱜᱩ ᱞᱮᱫᱮᱭᱟ ᱢᱤᱫᱴᱮᱱ ᱞᱟᱥᱴ ᱠᱟᱵᱽᱨᱟ᱾ ᱠᱩᱠᱲᱩ ᱥᱟᱺᱰᱤ᱾ ᱥᱟᱺᱰᱤ ᱮᱢᱟᱱ ᱞᱟᱥᱴ ᱠᱟᱵᱽᱨᱟ ᱢᱤᱫᱴᱮᱱ᱾ ᱞᱟᱹᱴᱩᱭᱤᱡ ᱥᱟᱜᱮ ᱢᱮ᱾ ᱞᱟᱥᱴ ᱨᱮᱫᱚ ᱠᱟᱹᱴᱤᱡ ᱮᱱ᱾ ᱱᱤᱛᱚᱜ ᱪᱟᱹᱨ ᱠᱩᱴᱤᱢ ᱮᱢᱟ ᱫᱮᱭᱟ ᱛᱚ᱾ ᱦᱟᱹᱱᱤ, ᱦᱟᱹᱱᱤ, ᱫᱟᱨᱦᱟ᱾ ᱦᱳᱭ᱾ ᱫᱟᱨᱦᱟ ᱥᱤᱢᱟᱹ᱾ ᱟᱨ ᱢᱩᱠᱷᱚᱥᱛᱚ ᱠᱟᱜ ᱯᱮ, ᱛᱚᱵᱮ ᱠᱷᱟᱡ ᱜᱟᱯᱟ ᱢᱮᱱᱟᱜᱼᱟ, ᱛᱮᱦᱮᱧ ᱵᱟᱹᱱᱩᱜ ᱞᱮᱭᱟ, ᱚᱱᱠᱟ ᱢᱮᱱᱟᱜᱼᱟ᱾ ᱟᱫᱚ ᱥᱚᱵ ᱧᱩᱛᱩᱢ ᱠᱚ ᱞᱟᱹᱭ ᱤᱫᱤ᱾ ᱦᱮᱸ? ᱱᱩᱭ ᱢᱮᱱ ᱞᱮᱠᱟ ᱵᱟᱠᱷᱟᱱ ᱵᱟᱹᱲᱛᱤ ᱠᱚ ᱚᱱᱠᱟ ᱪᱮᱫ ᱞᱮᱠᱟ ᱠᱟᱱᱟ, ᱚᱱᱮ ᱫᱟᱨᱦᱟ ᱥᱤᱢᱟᱹ ᱢᱚᱱᱮ ᱛᱮᱦᱮᱧ ᱪᱮᱫ ᱞᱮᱠᱟ ᱜᱮ ᱦᱚᱞᱟ ᱫᱚᱞᱮ ᱩᱢ ᱮᱱᱟᱞᱮ, ᱱᱟᱲᱠᱟᱭᱮᱱᱟᱞᱮ᱾ ᱟᱨ ᱦᱚᱞᱟ ᱫᱚ ᱟᱯᱮ ᱦᱚᱸᱞᱮ ᱩᱢ ᱠᱮᱫ ᱯᱮ, ᱱᱟᱲᱠᱟ ᱠᱮᱫ ᱯᱮ, ᱢᱮᱱᱠᱷᱟᱱ ᱛᱮᱦᱮᱧ ᱫᱚ ᱱᱚᱜᱼᱚᱭ ᱟᱯᱮᱭᱟᱜ ᱡᱮᱴᱟ ᱯᱨᱟᱯᱯᱚ ᱢᱮᱱᱟᱜᱼᱟ, ᱟᱯᱮᱭᱟᱜ ᱡᱮᱴᱟ ᱢᱟᱱᱮ ᱢᱟ ᱯᱨᱚᱥᱟᱫ ᱮᱢᱚᱜ ᱛᱟᱦᱮᱸ ᱠᱟᱱᱟ, ᱚᱱᱟ ᱵᱷᱟᱜᱽ ᱟᱨ ᱵᱷᱚᱜᱽ ᱛᱮᱦᱮᱧ ᱞᱮ ᱮᱢᱟ ᱯᱮ ᱠᱟᱱᱟ᱾ ᱟᱨ ᱛᱤᱱᱟᱹᱜ ᱥᱟᱺᱰᱤ ᱢᱮᱱᱟᱜ ᱞᱮᱭᱟ ᱟᱞᱮ, ᱢᱟᱱᱮ ᱵᱚᱨᱜᱚ ᱯᱩᱨᱤ ᱡᱮᱴᱟ ᱢᱟᱱᱮ ᱟᱹᱛᱩ ᱴᱚᱞᱟ ᱨᱮ, ᱛᱤᱱᱟᱹᱜ ᱥᱟᱺᱰᱤ ᱨᱮᱱ ᱜᱤᱫᱟᱹᱨ ᱯᱤᱫᱟᱹᱨ, ᱮᱨᱟ ᱩᱨᱩ, ᱢᱤᱦᱩ ᱢᱮᱨᱚᱢ, ᱥᱤᱢ ᱥᱩᱠᱨᱤ, ᱡᱟᱦᱟᱸ ᱠᱚᱨᱮ ᱜᱮ ᱢᱮᱱᱟᱜ ᱠᱚᱣᱟ, ᱥᱟᱱᱟᱢ ᱠᱚᱜᱮ ᱱᱟᱭ ᱱᱟᱯᱟᱭ ᱢᱮᱱᱟᱜ ᱠᱚᱣᱟ᱾ ᱟᱨ ᱚᱠᱟ ᱥᱮᱫ ᱠᱚᱥᱮ ᱯᱟᱥᱮ ᱦᱚᱭ ᱦᱤᱸᱥᱤᱫ, ᱦᱚᱭ ᱵᱷᱟᱨᱰᱩ ᱡᱩᱫᱤ ᱡᱟᱦᱟᱱᱟᱜ ᱫᱩᱠ ᱫᱩᱠ ᱠᱚ ᱦᱤᱡᱩᱜ ᱥᱮᱱᱚᱜᱼᱟ, ᱢᱮᱱᱠᱷᱟᱱ ᱚᱱᱟ ᱠᱚ ᱟᱯᱮ ᱛᱤᱸᱜᱩ ᱥᱮᱸᱜᱮᱞ ᱨᱮ ᱛᱟᱦᱮᱸ ᱠᱟᱛᱮ ᱯᱨᱚᱛᱮᱠ ᱚᱲᱟᱜ ᱨᱮᱱᱟᱜ ᱪᱟᱹᱨ ᱠᱩᱴ ᱥᱤᱢᱟᱹ ᱵᱟᱦᱨᱮ ᱨᱮ ᱞᱟᱹᱭ ᱯᱮ ᱢᱮᱱᱛᱮ ᱟᱞᱮ᱾ ᱟᱨ ᱢᱤᱫᱴᱮᱱ ᱟᱨᱟᱜ ᱞᱮᱠᱟ, ᱟᱨ ᱠᱟᱵᱽᱨᱟᱭ ᱞᱟᱥᱴ᱾ ᱦᱳᱭ, ᱩᱱᱤ ᱦᱚᱸ ᱦᱩᱭᱩᱜᱼᱟ᱾ ᱱᱩᱭ ᱥᱟᱵ ᱠᱟᱫᱟ, ᱱᱩᱭ ᱫᱚ ᱟᱨᱟᱜ ᱞᱮᱠᱟ ᱦᱩᱭᱩᱜᱼᱟ ᱛᱚ, ᱱᱩᱭ ᱠᱟᱹᱞᱴᱤᱭᱟ᱾ ᱦᱮᱸ, ᱱᱩᱭ ᱜᱮ ᱢᱮᱱᱟᱭ ᱜᱮᱭᱟ᱾ ᱦᱮᱸ? ᱛᱚᱵᱮ᱾ ᱤᱧ ᱫᱚ ᱩᱱᱤᱧ ᱵᱷᱟᱵᱮ ᱠᱟᱛᱮ ᱤᱧᱟᱹᱜ ᱚᱸᱰᱮ ᱨᱮᱱ ᱠᱟᱱᱟ, ᱦᱟᱱᱛᱮ ᱥᱟᱭᱤᱰ ᱨᱮ᱾ ᱦᱮᱸ, ᱱᱚᱣᱟ ᱡᱟᱦᱟᱸ ᱞᱮᱠᱟ ᱡᱩᱫᱤ ᱚᱱᱠᱟ ᱠᱟᱵᱽᱨᱟ ᱠᱟᱵᱽᱨᱟ ᱠᱚ ᱢᱮᱱᱟᱜ ᱠᱚᱣᱟ᱾ ᱟᱹᱜᱩᱣᱟᱭ ᱯᱮ᱾ ᱩᱱᱤ ᱯᱩᱸᱰ ᱢᱮᱱᱟᱜ ᱛᱟᱭᱟ ᱥᱮ? ᱦᱳᱭ, ᱦᱳᱭ᱾ ᱦᱮᱸ? ᱠᱟᱵᱽᱨᱟ ᱥᱮ ᱯᱮᱴᱨᱟ ᱠᱟᱱᱟᱭ? ᱠᱟᱵᱽᱨᱟ ᱥᱮ ᱯᱮᱴᱨᱟ ᱠᱟᱱᱟᱭ? ᱱᱩᱭᱴᱟᱜ ᱡᱮᱴᱟ ᱨᱮ ᱞᱟᱥ ᱟᱵᱚ ᱵᱚᱱ ᱵᱮᱱᱟᱣ ᱠᱟᱱᱟ ᱱᱤᱛᱚᱜ ᱥᱤᱢᱟ, ᱱᱩᱭ ᱫᱚ ᱟᱵᱚᱨᱮᱱ ᱚᱱᱮ ᱡᱮ ᱚᱡᱷᱟ ᱜᱩᱨᱩ ᱠᱚᱠᱚ ᱧᱟᱢ ᱞᱮᱫᱮᱭᱟ, ᱱᱚᱜᱼᱚᱭ ᱯᱟᱸᱡᱟ ᱯᱤᱪᱷᱟᱹ ᱨᱮ ᱱᱚᱜᱼᱚᱭ ᱟᱢ ᱠᱚ ᱧᱟᱢ ᱞᱮᱫ ᱢᱮᱭᱟ᱾ ᱟᱢ ᱚᱠᱟ ᱠᱚᱨᱮ ᱴᱤᱯᱠᱚᱞ ᱠᱚ, ᱚᱲᱟᱜ ᱠᱚ, ᱢᱟᱱᱮ ᱫᱩᱣᱟᱹᱨ ᱠᱚᱢ ᱡᱷᱤᱡ ᱵᱟᱲᱟᱭᱮᱫ ᱛᱟᱦᱮᱸ ᱠᱟᱱ ᱛᱟᱦᱮᱸ, ᱟᱢ ᱦᱚᱸ ᱱᱚᱣᱟ ᱥᱮᱫ ᱠᱚᱨᱮ ᱚᱡᱷᱟ ᱠᱚ ᱫᱚᱦᱚ ᱠᱟᱜ ᱢᱮ᱾ ᱢᱮᱱᱠᱷᱟᱱ ᱡᱮ ᱟᱢ ᱞᱮ ᱢᱟᱱᱟᱣ ᱵᱟᱪᱷᱟᱣᱮᱫ ᱢᱮ, ᱡᱟᱛᱮ ᱟᱞᱮ ᱚᱲᱟᱜ ᱠᱚᱨᱮ ᱦᱚᱸ ᱚᱱᱠᱟ ᱫᱚ ᱢᱟᱱᱮ ᱠᱳᱱᱳ ᱫᱩᱣᱟᱹᱨ ᱥᱤᱞᱯᱤᱧ ᱟᱞᱚᱢ ᱡᱷᱤᱡᱟ, ᱟᱞᱚᱢ ᱦᱤᱨᱤᱭᱟ, ᱴᱤᱯᱠᱚᱞ ᱟᱞᱚᱢ ᱥᱤᱞᱯᱤᱧᱟ᱾ ᱟᱨ ᱡᱟᱦᱟᱸ ᱠᱚᱨᱮ ᱡᱩᱫᱤ ᱟᱞᱮ ᱢᱤᱦᱩ ᱢᱮᱨᱚᱢ ᱯᱟᱸᱡᱟ ᱞᱮ ᱪᱟᱞᱟᱜᱼᱟ, ᱚᱱᱟ ᱠᱚᱨᱮ ᱟᱞᱚᱢ ᱛᱟᱯᱟᱢ ᱠᱚᱣᱟ, ᱟᱞᱚᱢ ᱦᱤᱨᱤ ᱠᱚᱣᱟ, ᱚᱱᱟ ᱠᱚ ᱟᱞᱚᱢ ᱵᱚᱛᱚᱨ ᱦᱚᱪᱚ ᱠᱚᱣᱟ᱾ ᱜᱤᱫᱟᱹᱨ ᱯᱤᱫᱟᱹᱨ ᱡᱟᱦᱟᱸ ᱛᱟᱦᱮᱸ ᱠᱚ ᱪᱟᱞᱟᱜ ᱢᱮ᱾ ᱟᱞᱮ ᱫᱚᱞᱮ ᱫᱟᱬᱟᱱᱟ, ᱢᱮᱱᱠᱷᱟᱱ ᱟᱢ ᱫᱚ ᱟᱢ ᱱᱤᱡᱮ ᱥᱟᱭᱤᱰᱚᱜ ᱢᱮ, ᱟᱢ ᱟᱞᱚᱢ ᱦᱤᱨᱤᱭᱟ᱾ ᱦᱮᱸ᱾ ᱵᱟᱠᱷᱟᱡ ᱵᱟᱯᱞᱟ ᱦᱟᱲᱟᱢ ᱛᱟᱠᱚ ᱡᱮᱴᱟ ᱢᱚᱱᱥᱟ ᱦᱟᱲᱟᱢ ᱛᱟᱠᱚ ᱛᱟᱦᱮᱸ ᱠᱟᱱᱟ ᱥᱮ, ᱮᱢᱟᱢᱟ ᱠᱚ᱾ ᱰᱷᱟᱭ ᱰᱷᱩᱭ ᱟᱠᱚ ᱠᱚ ᱫᱟᱞᱚᱜ ᱠᱟᱱᱟ᱾ ᱵᱟᱯᱠᱟ ᱦᱟᱲᱟᱢ ᱤᱱᱟᱹ ᱠᱚ ᱵᱷᱚᱨᱟᱣ ᱠᱮᱫᱟ᱾ ᱯᱟᱺᱰᱩ ᱟᱯᱟᱛ ᱠᱚ᱾ ᱥᱤᱢᱟᱹ ᱦᱩᱭᱱᱟ ᱠᱚ ᱱᱤᱛᱚᱜ᱾ ᱱᱤᱛᱚᱜ ᱦᱟᱱᱮ ᱮᱴᱟᱜ ᱦᱟᱱᱛᱮ᱾ ᱠᱟᱵᱽᱨᱟ ᱵᱟᱹᱱᱩᱜ ᱠᱚᱣᱟ, ᱠᱟᱵᱽᱨᱟ? ᱠᱟᱵᱽᱨᱟ ᱵᱮᱴᱨᱟ ᱢᱮᱱᱟᱜ ᱠᱚ ᱜᱮᱭᱟ᱾ ᱦᱩᱭᱩᱜᱼᱟ᱾ ᱦᱩᱭᱩᱜ ᱫᱚ ᱵᱟᱝ, ᱠᱟᱵᱽᱨᱟ᱾ ᱟᱢ ᱞᱟᱹᱭ ᱢᱮ᱾ ᱦᱟᱱᱛᱮ, ᱦᱮᱸ᱾ ᱱᱩᱭ ᱫᱚ ᱞᱟᱥᱴ ᱫᱚ᱾ ᱩᱱᱤ ᱫᱚ ᱟᱞᱚᱢ ᱛᱚᱯᱟᱜ ᱩᱛᱟᱹᱨᱮᱭᱟ᱾ ᱦᱟᱱᱟ ᱟᱲᱮ ᱛᱮ ᱥᱟᱭᱤᱰ ᱨᱮ ᱛᱟᱦᱮᱱ ᱢᱮ᱾ ᱚᱱᱟ ᱠᱟᱹᱯᱤ ᱮᱢᱟ ᱠᱤᱱ ᱢᱮᱭᱟ ᱚᱱᱛᱮ᱾ ᱮᱠᱫᱚᱢ ᱰᱷᱮᱨ ᱱᱚᱛᱮ ᱧᱚᱜ ᱠᱟᱛᱮ ᱮᱢ ᱦᱩᱭ ᱫᱟᱲᱮ ᱠᱮᱭᱟ᱾ ᱛᱷᱚᱲᱟ ᱜᱟᱱ ᱞᱟᱦᱟ ᱠᱟᱛᱮ ᱛᱚᱯᱟ ᱞᱮᱠᱷᱟᱱ ᱜᱮ ᱦᱩᱭᱩᱜᱼᱟ᱾ ᱢᱟ ᱵᱟᱹᱠᱤ ᱥᱚᱵ ᱦᱩᱭᱱᱟ᱾ ᱟᱫᱚ ᱯᱨᱚᱥᱟᱫ ᱠᱚ ᱴᱷᱤᱠ ᱯᱮ ᱛᱚ᱾ ᱡᱚᱞᱫᱤ ᱢᱟᱞᱫᱤ ᱯᱮ ᱟᱵᱟᱨ᱾ ᱨᱮᱸᱜᱮᱡ ᱛᱮᱛᱟᱝ ᱦᱤᱡᱩᱜ ᱠᱟᱱᱟ᱾ ᱚᱱᱟ ᱫᱟᱜ᱾ ᱚᱱᱟ ᱠᱚ ᱱᱚᱜᱼᱚᱭ ᱮᱢᱟᱜ ᱢᱮ᱾ ᱛᱚᱞᱮ ᱢᱮ ᱥᱚᱵ ᱛᱷᱚᱲᱮ᱾ ᱵᱟᱠᱷᱟᱡ ᱫᱚ ᱥᱮᱸᱫᱽᱨᱟ ᱠᱟᱨᱠᱟ ᱠᱚ ᱚᱱᱟ ᱢᱮᱱᱟᱜᱼᱟ, ᱥᱟᱠᱟᱢ ᱨᱮ ᱤᱭᱟᱹ ᱛᱮᱱᱟᱜ ᱨᱮ ᱢᱮᱱᱟᱜ ᱥᱮ ᱵᱟᱝ? ᱵᱟᱝ ᱦᱩᱭᱩᱜᱼᱟ ᱱᱚᱣᱟ ᱫᱚ᱾ ᱛᱷᱚᱲᱟ ᱜᱟᱱ ᱞᱟᱭ ᱢᱮᱭᱟ, ᱤᱱᱟᱹ ᱛᱚᱯᱟ ᱫᱷᱤᱨᱤ ᱡᱚᱵᱽᱨᱟ ᱛᱮ ᱦᱟᱹᱨᱩᱵ ᱠᱟᱭ ᱢᱮ᱾ ᱦᱟᱸᱰᱮ ᱫᱚ ᱱᱟᱣᱟ ᱜᱮᱠᱚ ᱛᱟᱦᱮᱸ ᱞᱮᱱᱟ ᱛᱚ, ᱮᱠᱫᱚᱢ᱾ ᱱᱩᱭ ᱫᱚ ᱟᱞᱚᱢ ᱛᱚᱯᱟᱜ, ᱵᱟᱠᱚ ᱛᱚᱯᱟᱜ ᱠᱚᱣᱟ ᱥᱮ᱾ ᱛᱷᱚᱲᱟ ᱚᱱᱮ ᱞᱟᱸᱰᱨᱤ ᱴᱟᱜ ᱜᱮ ᱛᱟᱦᱮᱸ ᱞᱮᱱᱟ᱾ ᱵᱟᱠᱷᱟᱡ ᱫᱚᱠᱚ ᱢᱮᱱᱟ ᱦᱟᱱᱟ ᱢᱚᱨᱟᱢ ᱠᱚᱨᱮ ᱦᱤᱨᱤ ᱠᱚᱨᱮ ᱥᱤᱵ ᱴᱷᱟᱹᱠᱩᱨ ᱴᱷᱮᱱ ᱪᱟᱞᱟᱣ ᱠᱟᱛᱮ ᱚᱡᱷᱟ ᱜᱩᱨᱩᱭᱮᱱᱟ᱾ ᱦᱮᱸ ᱛᱚ, ᱚᱱᱟ ᱟᱵᱚ ᱥᱤᱸᱫᱩᱨ᱾ ᱮᱠᱮᱱ ᱞᱟᱸᱰᱨᱤ ᱴᱟᱜ ᱮᱢ ᱜᱮᱫ ᱛᱟᱭᱟ, ᱵᱟᱝ ᱠᱚ ᱛᱚᱯᱟᱜ ᱠᱚᱣᱟ᱾ ᱚᱱᱟᱜᱮ ᱟᱫᱚ ᱛᱤᱱᱟᱹᱜ ᱮᱢ ᱪᱤᱠᱟᱹ ᱠᱚᱣᱟ ᱱᱩᱠᱩ, ᱦᱮᱸ? ᱳᱭ ᱡᱮ ᱨᱟᱸᱜᱟᱡᱟᱱ᱾ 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 ᱜᱚᱡ ᱮᱱᱟᱭ ᱛᱚ ᱩᱱᱤ? ᱜᱚᱡ ᱮᱱᱟᱭ᱾ ᱞᱩᱠᱷᱤ᱾ ᱦᱮᱸ᱾ ᱵᱟᱭ ᱳᱭ᱾ ᱡᱟᱦᱟᱸ ᱪᱮᱫ ᱞᱮᱠᱟ ᱵᱟᱠᱟ ᱢᱟᱱᱮ ᱱᱚᱜᱼᱚᱭ ᱟᱢ ᱦᱚᱸ ᱵᱟᱹᱵᱩ ᱵᱟᱵᱟ, ᱟᱢ ᱦᱚᱸ ᱛᱮᱦᱮᱧ ᱚᱱᱟ ᱞᱮ ᱢᱟᱱᱮ ᱠᱟᱱᱟ᱾ ᱦᱚᱞᱟ ᱫᱚᱞᱮ ᱩᱢ ᱠᱮᱫ ᱠᱚᱣᱟ ᱠᱚᱨᱮ ᱱᱟᱛᱮ ᱠᱚᱨᱮ ᱢᱚᱛᱚ ᱦᱚᱞᱟ᱾ ᱟᱞᱮ ᱡᱟᱦᱟᱸᱴᱟᱜ ᱢᱤᱫᱴᱟᱝ ᱡᱮ ᱫᱤᱱ ᱛᱟᱦᱮᱸ ᱠᱟᱱᱟ, ᱚᱱᱟ ᱠᱟᱛᱮ ᱦᱮᱡ ᱠᱟᱛᱮ ᱞᱮ ᱢᱟᱱᱟᱣ ᱠᱮᱫ ᱛᱮ᱾ ᱢᱮᱱᱠᱷᱟᱱ ᱱᱚᱜᱼᱚᱭ ᱧᱮᱞ ᱢᱮ, ᱛᱮᱦᱮᱧ ᱟᱢ ᱜᱮ ᱱᱚᱰᱮ ᱞᱮ ᱵᱩᱡᱷᱟᱹᱣ ᱠᱟᱢ ᱠᱟᱱᱟ ᱡᱟᱛᱮ ᱱᱚᱜᱼᱚᱭ ᱠᱤᱝᱵᱟ ᱚᱡᱷᱟ ᱜᱩᱨᱩ ᱠᱚᱨᱮ ᱠᱤᱝᱵᱟ ᱠᱚᱨᱮ ᱡᱮ ᱟᱢ ᱦᱚᱸᱠᱚ ᱧᱟᱢ ᱞᱮᱫ ᱢᱟ ᱡᱮ ᱟᱠᱚ ᱜᱚᱴᱟ ᱥᱮᱨ ᱠᱚ ᱥᱮᱨ ᱥᱤᱢᱟᱹ ᱨᱮᱱ ᱟᱢ ᱦᱚᱸ ᱛᱟᱦᱮᱸ ᱠᱟᱱᱟ᱾ ᱰᱟᱝᱨᱤ ᱠᱚᱠᱚ ᱛᱟᱦᱮᱱ ᱛᱟᱞᱮᱭᱟ, ᱢᱤᱦᱩ ᱢᱮᱨᱚᱢ ᱟᱞᱚᱢ ᱮᱢᱟ ᱞᱮᱭᱟ᱾ ᱟᱞᱚᱢ ᱡᱷᱟᱯᱴᱟᱣ ᱠᱚᱣᱟ, ᱟᱞᱚᱢ ᱦᱤᱨᱤ ᱠᱚᱣᱟ᱾ ᱟᱨ ᱡᱩᱫᱤ ᱡᱟᱦᱟᱸ ᱠᱚᱨᱮ ᱟᱞᱮ ᱢᱟᱱᱮ ᱦᱤᱨᱤ ᱠᱚᱠᱚ ᱛᱟᱦᱮᱱᱟᱠᱚ, ᱚᱱᱟ ᱠᱚᱨᱮ ᱟᱢ ᱟᱞᱚᱜᱮᱢ ᱵᱚᱛᱚᱨ ᱦᱚᱪᱚ ᱠᱚᱣᱟ᱾ ᱟᱢ ᱱᱤᱡᱮ ᱜᱮ ᱫᱟᱯᱲᱟᱜ ᱢᱮ, ᱵᱟᱠᱷᱟᱡ ᱫᱚ ᱧᱮᱞᱟᱢ, ᱢᱟᱱᱮ ᱠᱩᱲᱤ ᱠᱷᱟᱱᱮ ᱥᱟᱨ ᱦᱚᱸᱠᱚ ᱮᱢ ᱦᱚᱸᱠᱚ ᱫᱟᱲᱮᱭᱟᱢᱟ᱾ ᱦᱮᱸ, ᱟᱞᱮ ᱚᱱᱟ ᱨᱮ ᱚᱨᱰᱟᱨ ᱟᱠᱚᱣᱟ᱾ ᱦᱮᱸ, ᱵᱩᱨᱩ ᱠᱟᱛᱮ ᱠᱚ ᱮᱢᱟᱢᱟ᱾ ᱚᱱᱟ ᱠᱚ ᱵᱚᱦᱩᱛ ᱡᱩᱞᱩᱢ ᱟᱠᱚ᱾ ᱦᱮᱸ᱾ ᱩᱱᱠᱩᱣᱟᱜ ᱵᱚᱨᱚ ᱠᱟᱴᱮᱡ ᱡᱮᱴᱟ, ᱚᱱᱟ ᱵᱚᱦᱩᱛ ᱪᱩᱭᱞᱩ ᱜᱮᱭᱟ᱾ ᱟᱞᱚᱢ ᱛᱚᱯᱟᱜ ᱟᱞᱚᱢ ᱛᱚᱯᱟᱜ ᱜᱮᱭᱟ᱾ ᱥᱟᱠᱟᱢ ᱠᱚ᱾ ᱦᱮᱸ? ᱚ᱾ ᱡᱟᱦᱟᱱᱟᱜ ᱢᱮᱱᱟᱜᱼᱟ? ᱛᱚᱵᱮ ᱠᱷᱟᱱ ᱤᱧ ᱪᱮᱫ ᱦᱚᱸ ᱵᱟᱹᱧ ᱢᱮᱛᱟ ᱯᱮᱭᱟ᱾ ᱦᱮᱸ, ᱡᱚᱛᱚ ᱜᱮ, ᱡᱚᱛᱚ ᱜᱮ᱾ ᱤᱧᱟᱹᱜ ᱵᱟᱝ ᱜᱮ ᱨᱟᱠᱟᱵ ᱠᱟᱱᱟ᱾ ᱦᱮᱸ᱾ ᱮᱰᱵᱮᱥᱴᱟᱨ ᱡᱮᱴᱟ, ᱡᱮᱴᱟ᱾ ᱢᱟ᱾ ᱟᱵᱚᱣᱟᱜ ᱛᱮᱦᱮᱧ ᱵᱟᱦᱟ ᱵᱚᱸᱜᱟ, ᱛᱮᱦᱮᱧ ᱵᱟᱦᱟ ᱵᱚᱸᱜᱟ ᱨᱮ ᱟᱵᱚ ᱱᱚᱣᱟ ᱢᱤᱫᱴᱮᱱ ᱟᱵᱚ ᱢᱟᱱᱮ ᱩᱱᱱᱚᱛ ᱢᱤᱫᱴᱮᱱ ᱵᱚᱱ ᱠᱟᱹᱢᱤ ᱠᱟᱫᱟ᱾ ᱱᱚᱣᱟ ᱠᱟᱹᱢᱤ ᱨᱮ ᱚᱠᱚᱭ ᱟᱵᱚᱣᱟᱜ ᱵᱟᱹᱱᱩᱜ ᱠᱚᱣᱟ, ᱚᱠᱚᱭ ᱢᱮᱱᱟᱜ ᱠᱚᱣᱟ, ᱵᱟᱹᱱᱩᱜ ᱠᱚᱣᱟ? ᱢᱟ, ᱢᱮᱱ ᱯᱮ ᱥᱩᱱ, ᱦᱮᱸ? ᱛᱚᱵᱮ ᱠᱷᱟᱱ ᱫᱚ, ᱦᱮᱸ? ᱢᱮᱱᱫᱟ, ᱤᱧ ᱜᱮ ᱮᱠᱞᱟ ᱠᱟᱹᱱᱟᱹᱧ ᱵᱚᱭᱦᱟ, ᱵᱟᱝ ᱠᱟᱹᱱᱟᱹᱧ᱾ ᱟᱭᱱᱟ ᱯᱨᱚᱵᱷᱩ ᱵᱷᱚᱜᱚᱵᱟᱱ, ᱡᱟᱦᱟᱸᱴᱟᱜ ᱠᱟᱱᱟ, ᱥᱚᱵ ᱢᱟᱱᱮ ᱯᱨᱟᱨᱛᱷᱚᱱᱟ ᱠᱟᱛᱮ ᱛᱮᱦᱮᱧ ᱪᱮᱫᱟᱜ ᱠᱟᱛᱮ ᱦᱚᱯᱚᱱ ᱮᱢᱟᱜ ᱠᱚᱣᱟ, ᱚᱱᱟ ᱦᱚᱯᱚᱱ ᱧᱩᱛᱩᱢᱤᱧ ᱢᱮᱛᱟ ᱯᱮ ᱠᱟᱱᱟ ᱢᱚᱝᱜᱚᱞ ᱫᱚ, ᱢᱚᱝᱜᱚᱞ ᱫᱚ, ᱢᱚᱝᱜᱚᱞ᱾ ᱢᱚᱝᱜᱚᱞ ᱫᱚ, ᱢᱚᱝᱜᱚᱞ ᱫᱚ᱾ ᱧᱮᱞ ᱢᱮ, ᱱᱤᱡᱮ ᱧᱮᱞ ᱢᱮ᱾ ᱱᱚᱰᱮ ᱜᱮ ᱪᱮᱫ ᱞᱮᱠᱟ ᱥᱩᱴᱤᱝ ᱧᱩᱛ ᱱᱟ? ᱥᱚᱵ ᱯᱷᱚᱠᱚᱲ᱾ ᱥᱚᱵ ᱦᱚᱲ ᱠᱚ ᱪᱟᱹᱴᱤᱭᱟᱹᱜᱼᱟ ᱥᱮ ᱵᱟᱝ? ᱤᱧ ᱜᱮᱢ ᱪᱟᱹᱴᱤᱭᱟᱹ ᱦᱚᱪᱚ ᱫᱟᱲᱮᱭᱟᱹᱧᱟ? ᱥᱚᱵ ᱦᱚᱲ ᱫᱚ ᱵᱟᱝ, ᱡᱟᱦᱟᱸᱭ ᱠᱚ ᱪᱟᱹᱴᱤᱭᱟᱹᱜᱼᱟ᱾ ᱱᱚᱝᱠᱟ ᱜᱮᱞᱟ ᱢᱟᱞ ᱠᱚ ᱢᱤᱫ ᱜᱮᱞᱟ ᱫᱷᱟᱹᱨᱤ ᱱᱚᱰᱮ ᱦᱟᱱᱛᱮ ᱵᱷᱤᱸᱰᱟ ᱵᱟᱲᱟᱭᱟᱢ ᱛᱚᱠᱷᱚᱱ ᱠᱚᱢ ᱧᱟᱢᱟ᱾ ᱫᱷᱩᱨ ᱯᱟᱜᱽᱞᱟ᱾ ᱧᱮᱞᱚᱜ ᱠᱟᱱᱟ᱾ ᱟᱢᱟᱜ ᱧᱮᱞᱚᱜ ᱠᱟᱱᱟ᱾ ᱟᱢ ᱜᱮ ᱧᱮᱞᱚᱜ ᱠᱟᱱᱟ᱾ ᱡᱚᱜᱽ ᱢᱟᱹᱡᱷᱤ ᱜᱮ ᱨᱟᱠᱟ ᱜᱮᱭᱟ ᱠᱚ᱾ ᱵᱟᱨᱭᱟ ᱡᱚᱜᱽ ᱢᱟᱹᱡᱷᱤ ᱢᱤᱫ ᱥᱚᱸᱜᱮ ᱛᱮᱠᱤᱱ ᱫᱩᱲᱩᱵ ᱠᱟᱱᱟ᱾ ᱟᱨ ᱢᱤᱫ ᱴᱟᱠᱟ ᱱᱮ᱾ ᱢᱳᱦᱚᱱ? ᱢᱳᱦᱚᱱ, ᱦᱟᱹᱱᱤ ᱴᱟᱜ ᱭᱟ, ᱠᱚᱢᱚᱞ ᱥᱮ ᱪᱮᱫ ᱢᱮᱛᱟᱭ ᱠᱟᱱᱟ? ᱦᱮᱸ, ᱦᱟᱱᱛᱮ᱾ ᱚᱠᱚᱭ? ᱮᱞᱟ ᱦᱚᱥᱟ ᱪᱮᱦᱨᱟ ᱡᱩᱫᱤ ᱜᱮᱞᱟ ᱧᱮᱞ ᱠᱮᱫ ᱥᱮᱛᱟᱜ ᱵᱮᱲᱟ ᱨᱮ ᱡᱟᱛᱨᱟ ᱜᱮ ᱵᱟᱹᱲᱤᱡᱚᱜᱼᱟ᱾ ᱦᱟᱹᱱᱤ ᱛᱷᱩᱞᱩ ᱫᱟ ᱪᱮᱫ ᱢᱮᱛᱟ ᱞᱤᱧᱟᱭ? ᱤᱧ ᱜᱮ ᱢᱳᱦᱚᱱᱮ ᱢᱤᱛᱟᱹᱧᱟ, ᱱᱩᱭ ᱜᱮ ᱢᱤᱴᱷᱩᱱᱮ ᱢᱮᱛᱟᱭᱟ᱾ ᱚᱠᱟᱭᱮᱫ ᱠᱤᱱ ᱛᱟᱞᱮ? ᱥᱟᱹᱠᱷᱤ ᱥᱚᱵᱷᱟ ᱢᱮᱱᱟᱭ ᱜᱮᱭᱟ ᱦᱟᱹᱱᱤ᱾ ᱟᱢᱟᱜ ᱡᱟᱛᱨᱟ ᱜᱮ ᱤᱭᱟᱹ ᱦᱤᱨᱤ ᱜᱮᱛᱟᱢᱟ᱾ ᱠᱤᱥᱢᱚᱛ ᱨᱮᱜᱮ ᱵᱟᱹᱱᱩᱜ ᱛᱟᱢᱟ ᱠᱷᱟᱡ ᱤᱧ ᱜᱮ ᱡᱟᱛᱨᱟ ᱵᱟᱹᱲᱤᱡ ᱤᱧ ᱠᱮᱫᱟ ᱢᱩᱪᱟᱹᱫ ᱨᱮ᱾ ᱦᱚᱭᱚᱜ ᱨᱮᱜᱮ ᱵᱟᱹᱱᱩᱜ ᱛᱟᱢᱟ ᱠᱷᱟᱡ ᱫᱚ ᱟᱨ ᱤᱧ ᱜᱮ ᱡᱟᱛᱨᱟ ᱵᱟᱹᱲᱤᱡ ᱤᱧ ᱠᱮᱫᱟ᱾ ᱦᱮᱸ᱾ ᱢᱳᱦᱚᱱ ᱨᱮᱫᱚ 700 ᱜᱩᱯᱤᱱᱤ ᱦᱮᱱᱟᱜ ᱠᱚᱛᱟᱭᱟ᱾ ᱦᱮᱸ᱾ ᱢᱩᱨᱞᱤ ᱵᱟᱡᱟᱣᱟᱭ ᱫᱟᱨᱮ ᱪᱮᱛᱟᱱ ᱨᱮ, ᱦᱟᱱᱛᱮ ᱜᱩᱯᱤᱱᱤ ᱠᱚ ᱮᱱᱮᱡᱼᱟ᱾ ᱦᱮᱸ? ᱚᱱᱟ ᱦᱚᱸ ᱵᱚᱛᱚᱨ ᱛᱮ, ᱵᱚᱛᱚᱨ ᱛᱮ, ᱡᱟᱛᱮ ᱢᱟᱱᱮ ᱫᱷᱩᱛᱤ ᱵᱟᱝ ᱞᱟᱲᱟᱜ ᱛᱟᱭ ᱢᱟ᱾ ᱱᱚᱝᱠᱟᱱ ᱢᱳᱦᱚᱱ ᱠᱟᱱᱟᱭ ᱱᱩᱭ᱾ ᱢᱮᱠᱞᱟ ᱦᱚᱸᱭ ᱠᱩᱢᱵᱽᱲᱩᱭ ᱫᱟ᱾ ᱦᱮᱸ᱾ ᱨᱤᱭᱮᱞ ᱫᱚ ᱵᱟᱹᱧ ᱠᱩᱢᱵᱽᱲᱩ᱾ ᱟᱞᱚᱢ ᱵᱮᱡᱟᱨ᱾ ᱛᱮᱨᱤ ᱠᱷᱟᱛᱨᱟ ᱠᱚᱛᱟ ᱠᱚ ᱩᱰᱩᱠᱚᱜ ᱠᱟᱱᱟ᱾ ᱦᱮᱸ? ᱢᱩᱱᱤᱱ᱾ ᱮ ᱢᱩᱱᱤᱱ, ᱡᱚᱢ ᱫᱟᱢ? ᱮ ᱢᱩᱱᱤᱱ ᱜᱮ ᱮᱢᱟᱭ ᱯᱮᱭᱟ ᱥᱚᱲᱮ᱾ ᱳᱭ ᱦᱟᱱᱛᱮ ᱯᱚᱞᱤ ᱴᱟᱜ ᱠᱮ ᱩᱱᱤ ᱯᱩᱨᱟᱹ ᱮᱢᱟᱭ ᱯᱮ᱾ ᱳᱭ ᱯᱚᱞᱤ, ᱠᱷᱟᱭᱥᱚ? ᱦᱚᱸ, ᱠᱷᱟ᱾ ᱟᱹᱰᱤ ᱜᱷᱚᱱᱚ ᱵᱟᱹᱵᱩ ᱦᱮ᱾ এই দুইটা পোৱালি একেলগতে বহি আছে। ᱚ, 60 ᱯᱷᱤᱴ ᱯᱟᱴᱮ ᱫᱚ ᱵᱟᱝ, 60 ᱯᱷᱤᱴ ᱢᱮᱱᱟᱜ ᱠᱚᱣᱟ᱾ ᱡᱚᱢ ᱧᱩ ᱦᱩᱭᱱᱟ? ᱦᱮᱸ᱾ ᱯᱩᱨᱟᱹ ᱥᱟᱯᱷᱟ ᱜᱮ ᱧᱮᱞᱚᱜ ᱠᱟᱱᱟ᱾ ᱦᱮᱸ, ᱡᱚᱢ ᱧᱩ ᱦᱩᱭᱱᱟ ᱜᱚᱴᱟ ᱜᱮ᱾ ᱱᱚᱜᱼᱚᱭ ᱱᱤᱛᱚᱜ ᱟᱞᱮ ᱯᱩᱨᱟᱹ ᱥᱟᱯᱷᱟ ᱜᱮ ᱧᱮᱞᱚᱜ ᱠᱟᱱᱟ᱾ ᱧᱩᱛ ᱨᱮᱦᱚᱸ ᱚᱱᱟ ᱵᱮᱥ ᱧᱚᱜ, ᱵᱚᱦᱩᱛ ᱫᱟᱢᱤ ᱠᱟᱱᱟ ᱛᱚ ᱚᱱᱟ ᱢᱳᱵᱟᱭᱤᱞ ᱴᱟᱜ᱾ ᱡᱚᱢ ᱧᱩ ᱦᱩᱭᱱᱟ? ᱦᱮᱸ, ᱟᱞᱮ ᱥᱚᱵ ᱦᱩᱭᱱᱟ᱾ ᱱᱤᱛᱚᱜ ᱟᱞᱮ ᱟᱠᱷᱲᱟ ᱠᱷᱚᱱ ᱞᱮ ᱩᱴᱷᱟᱹᱣ ᱮᱫᱟ᱾ ᱦᱮᱸ, ᱦᱮᱸ᱾ ᱱᱤᱛᱚᱜ ᱱᱚᱣᱟ ᱴᱷᱮᱱ ᱟᱞᱮ ᱡᱮᱴᱟ ᱢᱟᱱᱮ ᱡᱟ ᱡᱩᱢᱤᱱ ᱡᱮ ᱞᱮ ᱵᱮᱱᱟᱣ ᱞᱮᱫᱟ, ᱚᱱᱟ ᱠᱚ ᱱᱤᱛᱚᱜ ᱫᱚ ᱢᱟᱱᱮ ᱦᱮᱡ ᱮᱱᱟ᱾ ᱦᱮᱸ᱾ ᱞᱚᱴᱟ ᱫᱟᱜ ᱟᱹᱜᱩᱭ ᱵᱮᱱ᱾ ᱳᱭ ᱠᱩᱢᱟ, ᱦᱟᱯᱮ, ᱡᱟᱠᱮᱴ ᱤᱧ ᱟᱹᱜᱩᱭᱮᱫᱟ, ᱦᱟᱯᱮ᱾ ᱠᱩᱢᱟ, ᱡᱟᱠᱮᱴ ᱤᱧ ᱟᱹᱜᱩᱭᱮᱫᱟ, ᱦᱟᱯᱮ᱾ ᱴᱩᱯᱤ ᱧᱮᱞ ᱩᱛᱟᱹᱨ᱾ ᱳᱭ ᱠᱩᱢᱟ, ᱱᱚᱜᱼᱚᱭ ᱦᱚᱨᱚᱜ᱾ ᱟᱨᱚ ᱡᱩᱫᱤ ᱡᱟᱦᱟᱱᱟᱜ ᱪᱮᱫ ᱢᱮᱱᱟᱜᱼᱟ? ᱡᱚᱛᱚ ᱪᱟᱵᱟᱭᱮᱱᱟ, ᱵᱮᱥ ᱵᱮᱥ ᱛᱮᱜᱮ ᱦᱩᱭᱱᱟ᱾ ᱦᱮᱸ, ᱵᱮᱥ ᱵᱮᱥ ᱦᱩᱭᱱᱟ᱾ ᱵᱮᱥ ᱵᱮᱥ ᱛᱮᱜᱮ ᱦᱩᱭᱩᱜ ᱞᱟᱹᱜᱤᱫ᱾ ᱵᱟᱝ ᱡᱟᱱᱚ? ᱥᱚᱵ ᱜᱮ ᱵᱮᱥ ᱜᱮ ᱦᱩᱭᱱᱟ᱾ ᱱᱤᱛᱚᱝ ᱟᱨᱚ ᱱᱤᱛᱚᱝ ᱞᱟᱦᱟ ᱥᱮᱫ ᱡᱚᱢ ᱧᱩ ᱠᱟᱛᱮ ᱟᱨᱚ ᱡᱟᱞᱮᱴᱟᱜ ᱤᱭᱟᱹᱭ ᱞᱟᱹᱜᱤᱫ᱾ ᱦᱮᱸ, ᱚᱱᱟ ᱡᱚᱠᱷᱚᱱ ᱟᱞᱮ ᱯᱷᱤᱞᱰ ᱞᱮ ᱥᱚᱢᱟᱯᱛᱚᱭᱟ, ᱱᱚᱣᱟ ᱴᱩᱯᱤᱴᱟᱜ᱾ ᱚᱱᱟ ᱯᱷᱤᱞᱰ ᱥᱚᱢᱟᱯᱛᱚ ᱛᱟᱭᱚᱢ ᱛᱮ ᱟᱞᱮ ᱛᱷᱚᱲᱟ ᱜᱟᱱ ᱞᱮ ᱮᱱᱮᱡ ᱥᱮᱨᱮᱧᱚᱜᱼᱟ᱾ ᱟᱨ ᱵᱟᱦᱟ ᱞᱮ ᱮᱯᱮᱢᱟ, ᱟᱨ ᱞᱮ ᱪᱟᱞᱟᱜᱼᱟ᱾ ᱵᱟᱦᱨᱮ ᱫᱤᱥᱚᱢ ᱠᱷᱚᱡ ᱠᱚ ᱧᱮᱞ ᱵᱟᱲᱟᱭᱟ, ᱡᱷᱟᱲᱠᱷᱚᱸᱰ, ᱩᱲᱤᱥᱥᱟ ᱠᱷᱚᱡ ᱠᱚ, ᱡᱟᱦᱟᱱᱟᱜ ᱥᱟᱸᱫᱮᱥ ᱵᱮᱱ, ᱥᱟᱸᱫᱮᱥ ᱮᱢᱟ ᱠᱚᱣᱟ ᱥᱮ ᱪᱮᱫ? ᱦᱮᱸ, ᱥᱟᱸᱫᱮᱥ ᱫᱚ ᱦᱩᱭᱩᱜ ᱠᱟᱱᱟ, ᱵᱟᱦᱟ ᱜᱮ ᱩᱱᱠᱩᱣᱟᱜ ᱩᱯᱮᱞ ᱫᱚ ᱢᱮᱱᱟᱜᱼᱟ, ᱡᱮ ᱵᱟᱦᱟ ᱮᱢᱟ ᱠᱚᱣᱟ ᱵᱚᱱ᱾ ᱟᱭᱳ ᱠᱚᱠᱚ ᱦᱮᱡ ᱟᱠᱟᱱᱟ ᱠᱚ ᱱᱚᱰᱮ ᱜᱮ᱾ ᱦᱮᱸ, ᱦᱮᱸ᱾ ᱥᱟᱸᱫᱮᱥ ᱢᱟᱱᱮ ᱵᱟᱦᱟ᱾ ᱴᱷᱤᱠ, ᱴᱷᱤᱠ᱾ ᱫᱮ ᱛᱚᱵᱮ, ᱛᱟᱭᱚᱢ ᱛᱮ ᱱᱟᱜ ᱤᱧ ᱩᱫᱩᱜ ᱟᱠᱚ ᱠᱟᱱᱟ ᱱᱟᱦᱟᱜ ᱡᱚᱛᱚ ᱫᱤᱥᱚᱢ ᱯᱮᱲᱟ ᱠᱚ᱾ ᱦᱮᱸ᱾ ᱫᱮ, ᱫᱮ, ᱴᱷᱤᱠ᱾ ᱡᱚᱦᱟᱨ᱾ ᱱᱚᱛᱮ, ᱱᱚᱛᱮ, ᱱᱩᱭ ᱠᱩᱰᱟᱹᱢ ᱱᱟᱭᱠᱮ, ᱠᱩᱰᱟᱹᱢ ᱱᱟᱭᱠᱮ ᱢᱮᱱᱟᱭᱟ᱾ ᱦᱩᱭᱱᱟ, ᱦᱩᱭᱱᱟ᱾ ᱡᱚᱦᱟᱨ, ᱡᱚᱦᱟᱨ᱾ ᱚᱱᱟ ᱦᱚᱸ ᱥᱮ ᱡᱚᱦᱟᱨ, ᱡᱚᱦᱟᱨ ᱜᱮ ᱥᱮ᱾ ᱡᱚᱦᱟᱨ, ᱡᱚᱦᱟᱨ ᱥᱮᱨᱮᱧ ᱯᱮ᱾ ᱵᱮᱥᱛᱮ, ᱵᱮᱥᱛᱮ᱾ ᱤᱧᱟᱹᱜ ᱠᱟᱥᱴᱟᱜ ᱵᱚᱫᱞᱤ ᱠᱟᱱᱟ, ᱢᱟᱱᱮ ᱡᱚᱦᱟᱨ, ᱡᱚᱦᱟᱨ ᱛᱷᱚᱲᱟ ᱮᱢᱟᱜ ᱯᱮ᱾ ᱟᱨ ᱰᱷᱮᱲᱠᱟ᱾ ᱮ, ᱛᱩᱢᱫᱟᱜ ᱴᱟᱜ ᱨᱩᱭ ᱯᱮ, ᱛᱟᱲᱟᱣ ᱯᱮ ᱥᱮ, ᱚᱞᱚᱯ ᱛᱟᱲᱟᱣ ᱯᱮ ᱠᱚᱢ ᱥᱮ ᱠᱚᱢ᱾ ᱮ, ᱦᱟᱯᱮ, ᱟᱫᱚ ᱞᱮ ᱟᱛᱟᱝ ᱮᱫᱟ᱾ ᱳ ᱦᱳ᱾ ᱫᱟᱜ ᱢᱟ ᱠᱚ ᱛᱚᱵᱮ ᱦᱮᱸ, ᱦᱮᱸ, ᱢᱟ, ᱢᱟ᱾ ᱳ ᱦᱳ, ᱱᱚᱛᱮ ᱦᱤᱡᱩᱜ ᱠᱟᱱᱟ ᱱᱩᱭ, ᱱᱩᱭ᱾ ᱫᱮᱞᱟ, ᱫᱮᱞᱟ, ᱱᱚᱜᱼᱚ ᱱᱚᱛᱮ, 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 ᱫᱮᱞᱟ ᱦᱤᱡᱩᱜ ᱢᱮ, ᱱᱚᱛᱮ, ᱱᱚᱛᱮ᱾ ᱱᱩᱭ ᱱᱚᱰᱮ᱾ ᱠᱩᱰᱟᱹᱢ ᱱᱟᱭᱠᱮ ᱴᱷᱮᱡ ᱫᱚ ᱵᱟᱝ ᱜᱮ ᱦᱮᱡ ᱠᱟᱱᱟ᱾ ᱦᱟᱯᱮ, ᱦᱟᱯᱮ, ᱦᱟᱯᱮ᱾ ᱫᱟᱜ ᱴᱟᱜ ᱟᱞᱚᱢ ᱪᱷᱤᱱᱠᱟᱹᱣ ᱢᱮ᱾ ᱟᱫᱷᱟ ᱵᱩᱴᱟᱹ ᱢᱮᱛᱟ ᱢᱮ ᱪᱤᱠᱟᱹ ᱟᱹᱜᱩ ᱠᱟᱹᱫᱟᱹᱧ, ᱮᱰᱨᱮᱥ ᱮ ᱯᱩᱞ ᱫᱟ᱾ ᱱᱚᱣᱟᱴᱟᱜ ᱥᱟᱵ ᱢᱮ, ᱢᱳᱵᱟᱭᱤᱞ᱾ ᱳᱭ ᱫᱟ, ᱱᱚᱛᱮ ᱦᱤᱡᱩᱜ ᱢᱮ᱾ ᱱᱚᱣᱟᱴᱟᱜ ᱱᱚᱝᱠᱟ ᱥᱟᱵ ᱢᱮ᱾ ᱱᱚᱝᱠᱟ ᱥᱟᱵ ᱠᱟᱜ ᱢᱮ, ᱪᱮᱛᱟᱱ ᱥᱮᱫ ᱠᱷᱚᱱ, ᱱᱚᱜᱼᱚ ᱱᱚᱝᱠᱟ᱾ ᱨᱟᱠᱟᱵ ᱠᱟᱱᱟ᱾ ᱢᱟ, ᱢᱟ, ᱢᱟ᱾ ᱤᱧ ᱠᱟᱱᱟ ᱡᱮ᱾ ᱨᱩᱯᱮ, ᱨᱩᱯᱮ, ᱨᱩᱯᱮ᱾ ᱟᱯᱮ ᱮᱦᱚᱵ ᱞᱮᱠᱷᱟᱡ ᱜᱮ ᱦᱩᱭ᱾ ᱟᱹᱣᱨᱤ ᱜᱮᱞᱮ ᱧᱟᱢᱮᱫ ᱠᱚᱣᱟ, ᱵᱟᱝ ᱜᱮᱞᱮ ᱦᱮᱸ, ᱮᱦᱚᱵ ᱯᱮ ᱛᱚ, ᱮᱦᱚᱵ ᱯᱮ ᱛᱚ, ᱮᱦᱚᱵ ᱯᱮ, ᱥᱚᱵ ᱮᱦᱚᱵ᱾ ᱟᱞᱮ ᱫᱚ ᱢᱟᱱᱮ ᱠᱷᱚᱡᱚᱜ ᱠᱟᱱᱟ, ᱚᱱᱟ ᱜᱮ ᱵᱟᱞᱮ ᱧᱟᱢ ᱮᱫᱟ᱾ ᱢᱟ, ᱚᱠᱟ ᱞᱮᱠᱟᱱᱟᱜ ᱠᱩᱲᱤ ᱡᱟᱶᱟᱭ ᱫᱚ? ᱳᱭ ᱟᱞᱟᱝ ᱱᱟᱜᱤᱱ ᱠᱚᱭ, ᱟᱞᱟᱝ ᱱᱟᱜᱤᱱ ᱢᱚᱬᱮ ᱜᱚᱴᱮ ᱞᱟᱹᱜᱤᱱ ᱫᱚ ᱵᱟᱦᱟ᱾ ᱵᱟᱝᱜᱮᱞᱮ ᱧᱟᱢ ᱫᱟᱲᱮᱭᱟᱜ ᱠᱟᱱᱟ, ᱚᱱᱟ ᱠᱷᱚᱱ ᱞᱮ ᱠᱩᱞᱤᱭᱮᱫ ᱢᱮᱭᱟ ᱦᱟᱸᱜ᱾ ᱮᱭ ᱛᱚ ᱧᱮᱞ ᱢᱟ ᱠᱚ᱾ যা আকৌ মাত হেৰাই যাবি তই। পোৱালি, গম পাইছ নাই? মাতত যা আকৌ হেৰাই যাবি, ক'ৰবাত হেৰাই যাবি। ᱟᱫᱚ ᱵᱟᱝᱜᱮᱞᱮ ᱥᱮᱴᱮᱨ ᱫᱟᱲᱮᱭᱟᱜ ᱠᱟᱱᱟ ᱡᱮ᱾ ᱦᱤᱲᱤᱧ ᱠᱮᱫᱟᱭ᱾ ᱦᱚᱞᱟ ᱫᱚᱯᱮ ᱵᱚᱸᱜᱟᱭᱮᱱᱟ ᱱᱩᱨᱤ ᱱᱩᱨᱤ ᱯᱩᱠᱷᱨᱤ ᱨᱮ, ᱛᱤᱦᱤᱧ ᱫᱚᱯᱮ ᱵᱚᱸᱜᱟᱭᱮᱱᱟ ᱱᱟᱨᱟ᱾ ᱟᱞᱮ ᱡᱩᱫᱤ ᱚᱱᱟᱞᱮ ᱥᱟᱵ ᱧᱟᱢᱟ, ᱚᱱᱟ ᱫᱚ ᱪᱟᱞᱟᱣᱮᱱᱟ᱾ ᱠᱚᱭ ᱯᱮ, ᱵᱟᱦᱟ ᱠᱚᱭ ᱯᱮ᱾ ᱵᱟᱦᱟ ᱞᱮ ᱠᱚᱭ ᱡᱚᱝᱚᱜ ᱠᱟᱱᱟ᱾ ᱦᱮᱸ, ᱛᱚ ᱚᱱᱟ ᱠᱚᱨᱮ᱾ ᱠᱚᱭ, ᱠᱚᱭ ᱱᱟᱦᱤ, ᱥᱮᱨᱮᱧ ᱯᱮ᱾ ᱚᱠᱚᱭᱴᱟᱜ ᱠᱟᱱᱟᱭ ᱭᱳ? ᱳᱭ! ᱮ, ᱨᱟᱠᱟᱵ ᱱᱟᱭ ᱢᱩᱱᱤᱱ᱾ ᱨᱩᱠᱷᱟᱹᱣ ᱛᱟᱦᱮᱱ ᱢᱮ, ᱨᱩᱠᱷᱟᱹᱣ ᱛᱟᱦᱮᱱ ᱢᱮ, ᱨᱩᱠᱷᱟᱹᱣ ᱛᱟᱦᱮᱱ ᱢᱮ, ᱥᱮᱸᱫᱮᱞ ᱧᱮᱞ ᱛᱟᱞᱟᱝ ᱟᱢ᱾ ᱟᱡ ᱟᱛᱳ ᱨᱮᱱ ᱚᱲᱟᱜ ᱨᱮᱱ ᱦᱚᱲ ᱠᱟᱱᱟᱭ᱾ ᱪᱮᱫ ᱢᱮᱱᱟ ᱚᱸᱰᱮ? ᱡᱩᱫᱤ ᱵᱷᱩᱞ ᱠᱟᱱᱟ ᱠᱷᱟᱱ ᱢᱮᱱ ᱢᱟᱭ᱾ ᱡᱩᱫᱤ ᱵᱟᱭ ᱢᱮᱱ ᱠᱷᱟᱱ ᱫᱚ ᱨᱟᱭᱴᱟᱨ ᱜᱮ ᱧᱟᱢ ᱟᱭ ᱠᱟᱱᱟ᱾ ᱦᱮᱸ, ᱠᱩᱞᱤᱭᱮ ᱢᱮ, ᱦᱮᱸ ᱥᱮ ᱵᱟᱝ? ᱦᱮᱸ, ᱰᱟᱭᱨᱮᱠᱴ᱾ ᱥᱮᱴᱮᱨ ᱦᱩᱭᱱᱟ ᱢᱟᱥᱮ᱾ ᱡᱟᱦᱟᱱᱟᱜ ᱠᱷᱮᱞᱤ ᱢᱮᱞᱤ ᱦᱩᱭᱩᱜ ᱠᱟᱱᱟ ᱥᱮ ᱪᱮᱫ? ᱵᱟᱝᱜᱮ᱾ ᱛᱚᱵᱮ ᱨᱟᱹᱥᱠᱟᱹ ᱞᱟᱹᱜᱤᱫ ᱜᱮ ᱥᱮᱴᱮᱨ ᱦᱩᱭ ᱠᱟᱱᱟ᱾ ᱨᱟᱹᱥᱠᱟᱹ ᱞᱟᱹᱜᱤᱫ, ᱨᱟᱹᱥᱠᱟᱹ ᱞᱟᱹᱜᱤᱫ, ᱨᱟᱹᱥᱠᱟᱹ ᱞᱟᱹᱜᱤᱫ ᱜᱮ᱾ ᱦᱚᱞᱟᱱᱚᱜ ᱤᱱᱟᱹᱜ ᱠᱚᱥᱴᱚ ᱠᱟᱛᱮ ᱨᱟᱹᱥᱠᱟᱹᱭᱟᱠᱚ ᱜᱮᱭᱟ, ᱟᱨᱚ ᱨᱟᱹᱥᱠᱟᱹ ᱞᱟᱹᱜᱤᱫ ᱜᱮ, ᱦᱮᱸ ᱥᱮ ᱵᱟᱝ? ᱡᱚᱜᱽ ᱢᱟᱹᱡᱷᱤ᱾ ᱦᱮᱸ, ᱦᱮᱸ᱾ ᱚᱱᱠᱟ ᱢᱮᱱ ᱞᱮᱠᱷᱟᱱ ᱨᱟᱹᱥᱠᱟᱹ ᱞᱟᱹᱜᱤᱫ ᱛᱚ᱾ ᱦᱮᱸ, ᱦᱮᱸ, ᱨᱟᱹᱥᱠᱟᱹ ᱞᱟᱹᱜᱤᱫ ᱛᱚ, ᱱᱚᱣᱟ ᱟᱵᱚᱣᱟᱜ ᱨᱟᱹᱥᱠᱟᱹ ᱠᱟᱱᱟ᱾ ᱪᱮᱫ ᱢᱮᱱᱫᱟ? ᱪᱮᱫ ᱢᱮᱱᱫᱟ ᱱᱩᱭ ᱪᱮᱫ ᱦᱚᱥᱟ ᱫᱚ ᱢᱤᱪᱷᱟᱹ ᱠᱟᱱᱟ? ᱦᱚᱥᱟ᱾ ᱠᱩᱢᱟ᱾ ᱦᱚᱥᱟ᱾ ᱦᱚᱥᱟ᱾ ᱪᱮᱫ ᱞᱮᱠᱟ ᱦᱚᱥᱟ? ᱠᱩᱢᱟ, ᱠᱩᱢᱟ᱾ ᱤᱧ ᱠᱩᱞᱤᱭᱟ, ᱤᱧ ᱠᱩᱞᱤᱭᱟ᱾ ᱵᱟᱝ, ᱵᱟᱝ᱾ ᱦᱚᱥᱟ ᱢᱤᱪᱷᱟᱹ ᱨᱮᱱᱟᱜ ᱪᱟᱹᱴᱭᱟᱹ ᱨᱮᱱᱟᱜ ᱠᱟᱛᱷᱟ ᱫᱚ ᱪᱮᱫ ᱨᱮᱱᱟᱜ ᱯᱨᱚᱵᱞᱮᱢ ᱦᱩᱭᱩᱜ ᱠᱟᱱᱟ ᱠᱤ ᱵᱟᱝ? ᱡᱩᱫᱤ ᱠᱤ ᱵᱟᱝ ᱫᱩᱠ ᱦᱩᱭᱩᱜ ᱠᱟᱱᱟ, ᱢᱮᱱ ᱞᱮ᱾ ᱠᱷᱩᱥᱤ ᱛᱮ᱾ ᱠᱷᱩᱥᱤ ᱛᱮ, ᱠᱷᱩᱥᱤ ᱛᱮ, ᱨᱟᱹᱥᱠᱟᱹ, ᱨᱟᱹᱥᱠᱟᱹ᱾ ᱟᱵᱚ ᱵᱚᱱ ᱨᱟᱹᱥᱠᱟᱹᱭᱮᱫᱟ, ᱱᱩᱭ ᱛᱚ ᱨᱟᱹᱥᱠᱟᱹᱭᱟᱭ᱾ ᱨᱟᱹᱥᱠᱟᱹ, ᱨᱟᱹᱥᱠᱟᱹ, ᱡᱚᱛᱚ ᱨᱟᱹᱥᱠᱟᱹ ᱜᱮ ᱠᱟᱱᱟ᱾ ᱨᱟᱹᱥᱠᱟᱹ ᱜᱮ ᱠᱟᱱᱟ, ᱨᱟᱹᱥᱠᱟᱹ, ᱨᱟᱹᱥᱠᱟᱹ ᱜᱮ᱾ ᱨᱟᱹᱥᱠᱟᱹ ᱠᱟᱱᱟ᱾ ᱨᱟᱹᱥᱠᱟᱹ, ᱨᱟᱹᱥᱠᱟᱹ ᱠᱟᱱᱟ, ᱨᱟᱹᱥᱠᱟᱹ ᱠᱟᱱᱟ᱾ ᱜᱚᱸᱥᱟᱭ, ᱜᱚᱸᱥᱟᱭ, ᱨᱟᱹᱥᱠᱟᱹ, ᱨᱟᱹᱥᱠᱟᱹ ᱠᱟᱱᱟ ᱱᱚᱣᱟ ᱫᱚ᱾ ᱵᱟᱠᱚ ᱵᱟᱲᱟᱭ ᱫᱟᱲᱮᱭᱟᱜ ᱠᱟᱱᱟ ᱱᱩᱠᱩ, ᱨᱟᱹᱥᱠᱟᱹ ᱠᱟᱱᱟ᱾ ᱪᱮᱫ ᱮᱢ ᱠᱷᱚᱡᱚᱜ ᱠᱟᱱᱟ? ᱢᱮᱱ ᱢᱮ᱾ ᱠᱩᱢᱟᱹᱝ, ᱠᱩᱢᱟᱹᱝ, ᱠᱩᱢᱟᱹᱝ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱫᱩᱲᱩᱵ ᱢᱮ᱾ ᱦᱮᱸ ᱛᱚ᱾ ᱵᱤᱱᱫᱟ ᱵᱚᱭᱚᱥ ᱦᱤᱥᱟᱹᱵ ᱛᱮ ᱢᱮᱱᱮᱫ ᱫᱚ ᱚᱠᱚᱭ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱱᱩᱠᱩ ᱜᱤᱧ ᱟᱹᱜᱤᱨ ᱟᱠᱚ ᱠᱟᱱᱟ᱾ ᱱᱚᱰᱮ ᱡᱮ ᱡᱟᱦᱟᱸᱭ ᱞᱩᱴ ᱫᱩᱠ ᱦᱩᱭᱩᱜ ᱠᱟᱱᱟ, ᱚᱱᱠᱟ ᱢᱮᱱ ᱴᱷᱤᱠ ᱠᱟᱱᱟ᱾ ᱦᱮᱸ, ᱞᱟᱹᱭᱟᱭ, ᱞᱟᱹᱭᱟᱭ, ᱞᱟᱹᱭᱟᱭ᱾ ᱞᱟᱹᱭᱟᱭ ᱛᱚ᱾ ᱤᱧ ᱜᱤᱫᱽᱨᱟᱹ ᱠᱚᱧ ᱞᱟᱹᱭ ᱟᱠᱚ ᱠᱟᱱᱟ, ᱩᱱᱠᱩ ᱢᱮᱱᱮ ᱡᱩᱫᱤ ᱮᱠᱮ ᱵᱷᱩᱞ ᱢᱮᱱᱟᱜ ᱠᱷᱟᱱ ᱱᱟᱦᱟᱜ ᱤᱧ ᱮᱢᱟ᱾ ᱦᱮᱸ, ᱵᱟᱝ, ᱞᱟᱹᱭᱟᱭ, ᱞᱟᱹᱭᱟᱭ᱾ ᱠᱩᱥᱤ᱾ ᱪᱮᱫ ᱦᱚᱸ ᱵᱟᱭ ᱢᱮᱱ ᱠᱮᱫᱟ᱾ ᱦᱮᱸ, ᱤᱧ ᱪᱮᱫ ᱦᱚᱸ ᱵᱟᱹᱧ ᱢᱮᱱ ᱠᱮᱫᱟ᱾ ᱟᱢ ᱠᱤ ᱢᱮᱛᱟᱢ ᱠᱟᱱᱟ ᱦᱟᱥᱟ ᱟᱨ ᱢᱤᱪᱷᱟᱹ ᱠᱟᱛᱷᱟᱭ ᱞᱟᱹᱭ ᱢᱮ, ᱦᱟᱥᱟ ᱟᱨ ᱢᱤᱪᱷᱟᱹ᱾ ᱢᱮᱱ ᱫᱟᱭ ᱛᱚ᱾ ᱢᱮᱛᱟᱢ ᱢᱮ᱾ ᱪᱮᱫ ᱠᱩᱞᱤ ᱞᱟᱹᱜᱤᱫ ᱛᱟᱢᱟ? ᱦᱮᱸ, ᱦᱮᱸ᱾ ᱠᱩᱞᱤᱭᱮᱢ ᱚᱱᱟᱜᱮ᱾ ᱤᱧ ᱡᱮ, ᱡᱮᱴᱟ ᱡᱮ ᱟᱵᱚᱨᱮᱱ ᱜᱤᱫᱽᱨᱟᱹ ᱠᱚ, ᱢᱟᱱᱮ ᱦᱚᱯᱚᱱ ᱦᱤᱥᱟᱹᱵ ᱛᱮᱧ ᱮᱢᱟ ᱠᱚ ᱠᱟᱱᱟ, ᱠᱟᱹᱢᱤ ᱠᱟᱡᱤᱧ ᱮᱢᱟ ᱠᱚ ᱠᱟᱱᱟ, ᱚᱱᱟ ᱤᱧ ᱥᱩᱫᱽᱫᱷᱚ ᱦᱩᱭᱩᱜ ᱠᱟᱱᱟ ᱥᱮ ᱵᱟᱝ, ᱚᱱᱟ ᱤᱧ ᱠᱮ ᱚᱱᱟ ᱢᱮᱛᱟᱜ ᱢᱮ᱾ ᱤᱧ ᱠᱮ ᱪᱮᱫ ᱮᱢ ᱠᱟᱹᱫᱤᱧᱟ? ᱚᱸᱰᱮ ᱟᱢ ᱠᱮ ᱪᱮᱫ ᱤᱧ ᱠᱮ ᱥᱟᱢᱟᱝ ᱠᱟᱹᱫᱤᱧᱟ? ᱪᱮᱫ ᱦᱚᱸ ᱵᱟᱹᱧ ᱮᱢ ᱠᱟᱜ ᱢᱮᱭᱟ ᱟᱢ ᱠᱮ᱾ ᱟᱢ ᱱᱤᱛᱮᱢ ᱦᱮᱡ ᱟᱠᱟᱱᱟ, ᱤᱧ ᱫᱚ ᱵᱟᱹᱧ ᱦᱟᱭᱟᱨ ᱠᱟᱜ ᱢᱮᱭᱟ, ᱦᱟᱭᱟᱨ ᱞᱮᱠᱷᱟᱡ ᱤᱧ ᱢᱮᱱ ᱛᱟᱦᱮᱱ ᱠᱮᱭᱟ, ᱟᱢ ᱠᱤᱧ ᱮᱢᱟᱢ ᱠᱮᱭᱟ᱾ ᱟᱢ ᱠᱮ ᱦᱟᱭᱟᱨ ᱵᱟᱹᱧ ᱦᱟᱭᱟᱨ ᱠᱟᱜ ᱢᱮᱭᱟ᱾ ᱡᱚᱠᱷᱚᱱᱤᱧ ᱦᱟᱭᱟᱨ ᱢᱮᱭᱟ, ᱚᱱᱟ ᱥᱚᱢᱚᱭ ᱤᱧᱟᱹᱜ ᱢᱟᱱᱮ ᱯᱟᱨᱴᱱᱟᱨ ᱢᱮᱱᱟᱜᱼᱟ᱾ ᱟᱢ ᱠᱮ ᱵᱟᱹᱧ ᱦᱟᱭᱟᱨ ᱠᱟᱜ ᱢᱮᱭᱟ, ᱱᱚᱰᱮ ᱤᱧ ᱟᱢᱟᱜ ᱢᱟᱱᱮ ᱤᱱᱟᱹ ᱩᱯᱚᱨᱚᱱ ᱥᱮ ᱤᱧ ᱦᱟᱛᱟᱣ ᱞᱟᱹᱜᱤᱫ ᱤᱧᱟᱹᱜ ᱫᱚᱨᱠᱟᱨ ᱵᱟᱹᱱᱩᱜᱼᱟ᱾ ᱪᱮᱫᱟᱜ? ᱦᱟᱯᱮ, ᱦᱟᱯᱮ, ᱦᱟᱯᱮ᱾ ᱵᱟᱝ, ᱦᱚᱞᱟ ᱫᱚ ᱱᱤᱡᱮ ᱜᱮ ᱦᱟᱭᱟᱨ ᱦᱩᱭᱱᱟ, ᱛᱤᱦᱤᱧ ᱫᱚ ᱠᱷᱩᱥᱤ ᱛᱮ ᱦᱮᱡ ᱠᱟᱱᱟᱭ, ᱦᱮᱸ ᱥᱮ ᱵᱟᱝ? ᱠᱷᱩᱥᱤ ᱛᱮ ᱦᱮᱡ ᱵᱟᱭ ᱫᱟᱲᱮᱭᱟᱜᱼᱟ ᱪᱮᱫᱟᱜ? ᱪᱮᱫᱟᱜ ᱵᱟᱭ ᱫᱟᱲᱮᱭᱟᱜᱼᱟ? ᱨᱟᱹᱥᱠᱟᱹ ᱞᱟᱹᱜᱤᱫ, ᱨᱟᱹᱥᱠᱟᱹ ᱠᱷᱟᱹᱛᱤᱨ ᱦᱤᱡᱩᱜ ᱠᱟᱱᱟ, ᱚᱱᱠᱟ ᱯᱨᱚᱥᱱᱚ ᱞᱮᱠᱷᱟᱱ ᱵᱟᱝ ᱦᱩᱭᱩᱜᱼᱟ᱾ ᱛᱚ, ᱡᱚᱛᱚ ᱨᱟᱡᱽ ᱛᱚ ᱠᱚ ᱛᱟᱦᱮᱸ ᱠᱟᱱᱟ᱾ ᱢᱟᱨᱟᱝ ᱨᱟᱹᱥᱠᱟᱹ ᱞᱟᱹᱜᱤᱫ ᱦᱮᱡ ᱠᱟᱱᱟᱭ᱾ ᱨᱟᱹᱥᱠᱟᱹ ᱞᱟᱹᱜᱤᱫ ᱦᱮᱡ ᱠᱟᱱᱟᱭ᱾ ᱚᱱᱠᱟ ᱯᱨᱚᱥᱱᱚ ᱞᱮᱠᱷᱟᱱ ᱵᱟᱝ ᱦᱩᱭᱩᱜᱼᱟ ᱱᱚᱣᱟ᱾ ᱦᱩᱭᱩᱜᱼᱟ, ᱜᱚᱸᱥᱟᱭ, ᱜᱚᱸᱥᱟᱭ, ᱦᱩᱭᱩᱜᱼᱟ, ᱨᱟᱹᱥᱠᱟᱹ ᱞᱟᱹᱜᱤᱫ, ᱚᱱᱟ ᱠᱚ ᱠᱟᱛᱷᱟ ᱵᱟᱝ ᱞᱟᱹᱜᱤᱫ, ᱜᱚᱸᱥᱟᱭ᱾ ᱦᱩᱭᱱᱟ, ᱜᱚᱸᱥᱟᱭ᱾ ᱵᱟᱝ, ᱵᱟᱝ, ᱡᱚᱛᱚ ᱴᱷᱤᱠ ᱜᱮᱭᱟ, ᱜᱚᱸᱥᱟᱭ᱾ ᱟᱸᱡᱚᱢ ᱛᱟᱭ ᱛᱚ ᱪᱮᱫ ᱢᱮᱱᱫᱟ? ᱟᱸᱡᱚᱢ ᱞᱟᱹᱜᱤᱫ ᱛᱚ᱾ ᱚᱱᱟ ᱠᱟᱨᱚᱱ ᱛᱮᱜᱮ ᱛᱚ ᱦᱮᱡ ᱟᱠᱟᱱᱟ᱾ ᱚᱱᱟ ᱜᱮᱛᱚ᱾ ᱵᱟᱹᱲᱤᱡ ᱪᱮᱫ ᱦᱚᱸ ᱵᱟᱝ ᱦᱩᱭ ᱠᱟᱱᱟ, ᱜᱚᱸᱥᱟᱭ᱾ ᱵᱟᱹᱲᱤᱡ ᱦᱩᱭ ᱠᱟᱱᱟ ᱥᱮ ᱪᱮᱫ ᱢᱮᱱᱛᱮ? ᱵᱟᱝ, ᱟᱵᱚ ᱟᱹᱛᱩ ᱴᱚᱞᱟ ᱨᱮ ᱠᱤᱵᱟ ᱢᱮᱱᱟᱜᱼᱟ ᱥᱮ, ᱟᱨ ᱢᱮᱱᱟᱜᱼᱟ? ᱤᱫᱤ ᱥᱮᱴᱮᱨ ᱤᱫᱤ ᱥᱮᱴᱮᱨ ᱞᱟᱹᱜᱤᱫ ᱦᱮᱡ ᱠᱟᱱᱟᱭ, ᱜᱚᱸᱥᱟᱭ, ᱤᱫᱤ ᱥᱮᱴᱮᱨ ᱞᱟᱹᱜᱤᱫ, ᱳᱭ, ᱤᱫᱤ ᱥᱮᱴᱮᱨ ᱞᱟᱹᱜᱤᱫ ᱦᱮᱡ ᱠᱟᱱᱟᱭ᱾ ᱤᱫᱤ ᱥᱮᱴᱮᱨ ᱞᱟᱹᱜᱤᱫ ᱦᱮᱡ ᱠᱟᱱᱟᱭ, ᱤᱫᱤ ᱥᱮᱴᱮᱨ ᱞᱟᱹᱜᱤᱫ᱾ ᱜᱚᱱᱟ ᱠᱷᱚᱱᱟᱜ ᱵᱟᱝ, ᱵᱟᱹᱱᱩᱜᱼᱟ, ᱵᱟᱹᱱᱩᱜᱼᱟ, ᱪᱟᱵᱟᱭᱮᱱᱟ᱾ ᱳᱭ ᱱᱟᱭᱠᱮ ᱦᱟᱲᱟᱢ, ᱚᱱᱛᱮ ᱠᱚᱛᱷᱟ ᱤᱭᱟᱹᱭ ᱢᱮ, ᱤᱫᱤ ᱥᱮᱴᱮᱨ ᱞᱟᱹᱜᱤᱫ ᱦᱮᱡ ᱠᱟᱱᱟᱭ, ᱨᱟᱠᱟᱵ ᱠᱟᱱᱟᱭ᱾ ᱜᱚᱸᱥᱟᱭ, ᱜᱚᱸᱥᱟᱭ᱾ ᱨᱟᱹᱥᱠᱟᱹ ᱛᱮ ᱦᱮᱡ ᱠᱟᱱᱟᱭ, ᱨᱟᱹᱥᱠᱟᱹ ᱛᱮᱜᱮ ᱤᱭᱟᱹ ᱪᱟᱞᱟᱣ ᱦᱚᱪᱚᱣᱟᱭ ᱯᱮ᱾ ᱨᱟᱹᱥᱠᱟᱹ ᱛᱮ ᱦᱮᱡ ᱠᱟᱱᱟᱭ, ᱨᱟᱹᱥᱠᱟᱹ ᱛᱮᱜᱮ ᱪᱟᱞᱟᱣ ᱦᱚᱪᱚᱱᱟᱭ᱾ ᱚᱱᱠᱟ ᱞᱮᱠᱷᱟᱡ ᱵᱟᱝ ᱦᱩᱭᱩᱜᱼᱟ᱾ ᱦᱮᱸ ᱛᱚ, ᱱᱤᱡᱮ ᱛᱮᱜᱮ ᱦᱮᱡ ᱠᱟᱱᱟᱭ᱾ ᱨᱟᱹᱥᱠᱟᱹ ᱵᱟᱝ ᱞᱟᱜᱮ ᱪᱮᱛᱟ᱾ ᱦᱩᱭᱱᱟ, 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 ᱫᱮᱞᱟ᱾ ᱜᱚᱸᱥᱟᱭ᱾ ᱵᱟᱝ, ᱵᱟᱝ, ᱚᱱᱟ ᱠᱚ ᱟᱞᱚᱢ ᱥᱟᱵᱟ, ᱜᱚᱸᱥᱟᱭ᱾ ᱵᱤᱥᱥᱟᱥ ᱡᱩᱫᱤ ᱵᱟᱹᱱᱩᱜᱼᱟ, ᱛᱚᱵᱮ ᱠᱷᱟᱱ ᱵᱟᱵᱚᱱ ᱵᱚᱸᱜᱟᱜᱼᱟ᱾ ᱦᱮᱸ ᱛᱚ᱾ ᱦᱩᱭᱱᱟ, ᱦᱩᱭᱱᱟ, ᱜᱚᱸᱥᱟᱭ, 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 ᱦᱩᱭᱱᱟ, ᱵᱟᱝ ᱨᱟᱜ ᱞᱟᱹᱜᱤᱫ, ᱵᱟᱝ ᱞᱟᱹᱜᱤᱫ, ᱜᱚᱸᱥᱟᱭ᱾ ᱨᱟᱹᱥᱠᱟᱹ, ᱨᱟᱹᱥᱠᱟᱹ, ᱡᱚᱛᱚᱣᱟᱜ ᱨᱟᱹᱥᱠᱟᱹ᱾ ᱠᱩᱢᱟᱝ, ᱠᱩᱢᱟᱝ, ᱳᱭ᱾ ᱠᱩᱢᱟᱝ, ᱠᱩᱢᱟᱝ᱾ ᱳᱭ, ᱜᱚᱱᱚ᱾ ᱜᱚᱱᱚ᱾ ᱢᱟᱥᱮ ᱢᱮᱱ ᱢᱟ, ᱤᱧᱟᱹᱜ ᱚᱸᱰᱮ ᱪᱮᱫ ᱵᱚᱞᱚ ᱠᱟᱱᱟ? ᱢᱮᱱ ᱫᱟᱲᱮᱭᱟᱜᱼᱟ? ᱠᱩᱢᱟᱝ, ᱠᱩᱢᱟᱝ᱾ ᱦᱩᱭᱱᱟ᱾ ᱳᱭ, ᱦᱩᱭᱱᱟ, ᱦᱩᱭᱱᱟ᱾ ᱠᱩᱢᱟᱝ, ᱠᱩᱢᱟᱝ᱾ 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 ᱢᱮᱱᱠᱷᱟᱱ ᱱᱩᱭ ᱡᱮ ᱥᱟᱡᱮ ᱟᱯᱮ ᱢᱟᱨᱟᱝ ᱦᱚᱲ ᱯᱩᱨᱛᱤ᱾ ᱛᱚ, ᱤᱭᱟᱹ, ᱟᱢ ᱜᱮ ᱥᱟᱱᱛᱤ ᱫᱟᱲᱮᱭᱟᱠᱚᱣᱟᱢ᱾ ᱦᱟᱯᱮ, ᱦᱟᱯᱮ, ᱟᱢ ᱜᱮ ᱥᱟᱱᱛᱤ ᱫᱟᱲᱮᱣᱟᱭᱟᱢ᱾ ᱟᱢᱟᱜ ᱴᱷᱮᱡ ᱜᱮ ᱠᱚᱛᱷᱟ, ᱟᱢᱟᱜ ᱴᱷᱮᱡ ᱜᱮ ᱠᱚᱛᱷᱟ, ᱟᱢᱟᱜ ᱴᱷᱮᱡ ᱜᱮ ᱠᱚᱛᱷᱟ᱾ ᱦᱟᱯᱮ, ᱦᱟᱯᱮ, ᱦᱟᱯᱮ᱾ ᱳᱭ ᱦᱟᱯᱮ, ᱟᱢᱟᱜ ᱴᱷᱮᱡ ᱜᱮ ᱠᱚᱛᱷᱟ᱾ ᱵᱟᱹᱲᱤᱡ ᱫᱚ ᱵᱟᱹᱲᱤᱡ ᱟᱞᱚᱢ ᱧᱟᱢ ᱢᱟ ᱱᱚᱛᱮ᱾ ᱠᱷᱮᱢᱟ ᱤᱧ ᱜᱤᱧ ᱦᱟᱛᱟᱣ ᱡᱚᱝᱚᱜ ᱠᱟᱱᱟ᱾ ᱠᱷᱮᱢᱟ ᱦᱟᱛᱟᱣ ᱫᱮ᱾ ᱨᱟᱹᱥᱠᱟᱹ ᱛᱮᱢ ᱦᱮᱡ ᱞᱮᱱᱟ᱾ ᱨᱟᱹᱥᱠᱟᱹ ᱛᱮ ᱦᱮᱡ ᱮᱱᱟ, ᱨᱟᱹᱥᱠᱟᱹ ᱛᱮᱜᱮ ᱪᱟᱞᱟᱜ ᱟᱵᱚᱱ᱾ ᱨᱟᱹᱥᱠᱟᱹ ᱨᱟᱹᱥᱠᱟᱹ ᱛᱮᱜᱮ ᱤᱫᱤ ᱦᱚᱴᱚ ᱠᱟᱭ ᱢᱮ᱾ ᱨᱟᱹᱥᱠᱟᱹ ᱨᱟᱹᱥᱠᱟᱹ ᱛᱮᱵᱚᱱ ᱨᱟᱹᱥᱠᱟᱹ ᱛᱮᱜᱮ ᱤᱫᱤ ᱦᱚᱴᱚ ᱠᱟᱭ ᱢᱮ, ᱜᱚᱸᱥᱟᱭ᱾ ᱵᱮᱞᱮᱠ ᱦᱚᱲᱟᱜ ᱠᱟᱛᱷᱟ ᱟᱞᱚᱢ ᱨᱟᱠᱟᱵ, ᱵᱟᱝ ᱪᱤᱠᱟᱹᱜᱼᱟ᱾ ᱠᱩᱢᱟᱝ᱾ ᱠᱩᱢᱟᱝ᱾ ᱦᱩᱭᱱᱟ, ᱦᱩᱭᱱᱟ᱾ ᱜᱚᱸᱥᱟᱭ᱾ ᱳᱭ, ᱨᱩᱭ ᱯᱮ, ᱨᱩᱭ ᱯᱮ, ᱨᱩᱭ ᱯᱮ᱾ ᱛᱷᱩᱞᱩ ᱫᱟ᱾ ᱳᱭ᱾ ᱛᱷᱩᱞ ᱫᱟ, ᱨᱩᱭ ᱢᱮ, ᱨᱩᱭ ᱢᱮ᱾ ᱛᱷᱩᱞ ᱫᱟ, ᱛᱷᱩᱞ ᱫᱟ, ᱨᱩᱭ ᱯᱮ, ᱨᱩᱭ ᱯᱮ, ᱨᱩᱭ ᱯᱮ᱾ ᱦᱩᱭᱱᱟ, ᱦᱩᱭᱱᱟ, ᱦᱩᱭᱱᱟ᱾ ᱦᱩᱭᱱᱟ᱾ ᱥᱚᱵ ᱴᱷᱤᱠ ᱜᱮᱭᱟ, ᱥᱚᱵ ᱴᱷᱤᱠ ᱜᱮᱭᱟ᱾ ᱯᱷᱩᱨᱛᱤ, ᱯᱷᱩᱨᱛᱤ᱾ ᱤᱫᱤ ᱥᱮᱴᱮᱨ ᱨᱮᱠᱚ ᱢᱮᱱᱫᱟᱭ ᱟᱨᱚ᱾ ᱦᱮᱸ᱾ ᱦᱮᱸ᱾ ᱯᱷᱩᱨᱛᱤ, ᱯᱷᱩᱨᱛᱤ᱾ ᱠᱮᱴᱮᱡ ᱠᱩᱞᱩᱠ ᱟᱞᱚᱢ ᱢᱮᱱᱟ᱾ ᱵᱟᱝ, ᱯᱷᱩᱨᱛᱤ ᱵᱚᱞᱮ᱾ ᱯᱷᱩᱨᱛᱤ ᱛᱮ ᱦᱮᱡ ᱠᱟᱱᱟ, ᱱᱤᱡᱮ ᱢᱮᱱᱫᱟᱭ ᱛᱚ, ᱚᱱᱠᱟ ᱯᱨᱚᱥᱱᱚ ᱞᱮᱠᱷᱟᱡ ᱵᱟᱝ ᱦᱩᱭᱩᱜᱼᱟ ᱛᱚ᱾ ᱚᱱᱟᱛᱮ ᱯᱨᱚᱥᱱᱚ ᱠᱟᱱᱟ, ᱚᱱᱟ ᱯᱨᱚᱥᱱᱚ ᱵᱟᱝ ᱦᱩᱭᱩᱜᱼᱟ, ᱚᱱᱟ ᱯᱷᱩᱨᱛᱤ ᱛᱮ ᱦᱮᱡ ᱠᱟᱱᱟᱭ᱾ ᱜᱚᱸᱥᱟᱭ, ᱦᱩᱭᱱᱟ᱾ ᱵᱟᱝ, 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 ᱜᱚᱸᱥᱟᱭ, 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 ᱵᱟᱝ, ᱵᱟᱝ ᱞᱟᱜᱮ, ᱵᱟᱝ ᱞᱟᱜᱮ᱾ ᱜᱚᱸᱥᱟᱭ᱾ ᱮ, ᱦᱚᱥᱟ ᱢᱤᱪᱷᱟ ᱩᱫᱩᱜ ᱠᱟᱱᱟ, ᱜᱚᱸᱥᱟᱭ᱾ ᱮ, ᱵᱟᱝ ᱞᱟᱜᱮ, ᱵᱟᱝ ᱞᱟᱜᱮ, ᱵᱟᱝ ᱞᱟᱜᱮ, ᱵᱟᱝ ᱞᱟᱜᱮ, ᱤᱱᱟᱹᱜ ᱦᱟᱝᱜᱟᱢᱟ ᱠᱟᱛᱮ ᱚᱯᱚᱢᱟᱱ ᱞᱟᱹᱜᱤᱫ ᱠᱟᱱᱟ᱾ ᱳᱭ, ᱦᱩᱭᱱᱟ, ᱦᱩᱭᱱᱟ, ᱳᱭ᱾ ᱱᱚᱜᱼᱚᱭ ᱟᱢ ᱜᱮ ᱴᱷᱟᱱᱰᱟ ᱫᱟᱲᱮᱭᱟᱜᱼᱟ, ᱟᱢ ᱜᱮ ᱢᱮᱛᱟᱭ ᱢᱮ, ᱟᱢ ᱜᱮ ᱢᱮᱛᱟᱭ ᱢᱮ᱾ ᱫᱮᱞᱟ ᱵᱚᱱ, ᱪᱟᱞᱟᱜ ᱟᱵᱚᱱ᱾ ᱫᱮᱞᱟᱝ, ᱫᱮᱞᱟᱝ, ᱪᱟᱞᱟᱜ ᱟᱵᱚᱱ᱾ ᱱᱟᱭᱠᱮ ᱦᱟᱲᱟᱢᱮ ᱢᱮᱱᱫᱟᱭ, ᱫᱮᱞᱟᱝ, ᱪᱟᱞᱟᱜ ᱟᱵᱚᱱ, ᱜᱚᱸᱥᱟᱭ᱾ ᱫᱮᱞᱟᱝ, ᱫᱮᱞᱟᱝ᱾ ᱳᱭ, ᱨᱩᱭ ᱯᱮ, ᱨᱩᱭ ᱯᱮ᱾ ᱤᱧ ᱢᱮᱱᱫᱟᱹᱧ ᱜᱚᱸᱥᱟᱭ, ᱤᱧ ᱢᱮᱱᱫᱟᱹᱧ᱾ ᱳᱭ, ᱨᱩ ᱦᱚᱲ ᱠᱟᱱᱟ ᱠᱚ ᱭᱟ᱾ ᱳᱭ, ᱨᱩᱭ ᱯᱮ, ᱨᱩᱭ ᱯᱮ, ᱳᱭ᱾ ᱦᱩᱭᱱᱟ, ᱦᱩᱭᱱᱟ, ᱨᱩᱭ ᱯᱮ, ᱨᱩᱭ ᱯᱮ᱾ ᱦᱩᱭᱱᱟ, ᱦᱩᱭᱱᱟ, ᱥᱟᱹᱨᱤ, ᱳᱭ, ᱡᱚᱛᱚ ᱨᱟᱹᱥᱠᱟᱹ ᱛᱮ ᱫᱮᱞᱟᱝ, ᱨᱟᱹᱥᱠᱟᱹ ᱛᱮ᱾ ᱦᱩᱭᱱᱟ᱾ ᱵᱟᱝ, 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 ᱪᱮᱫ ᱦᱚᱸ ᱵᱟᱝ ᱪᱤᱠᱟᱹ ᱠᱟᱱᱟ᱾ ᱱᱟᱭᱠᱮ ᱦᱟᱲᱟᱢᱮ ᱢᱮᱱᱫᱟᱭ ᱛᱚ, ᱱᱟᱭᱠᱮ ᱦᱟᱲᱟᱢᱮ ᱢᱮᱛᱟᱢ ᱠᱟᱱᱟᱭ᱾ ᱱᱟᱭᱠᱮ ᱦᱟᱲᱟᱢᱮ ᱜᱩᱱᱟᱹᱱᱚᱜ ᱠᱟᱱᱟᱭ᱾ ᱟᱨ ᱚᱸᱰᱮ ᱩᱱᱟᱹᱜ ᱟᱞᱮ ᱡᱚᱛᱚ ᱨᱟᱡᱽ ᱞᱮ ᱥᱮᱴᱮᱨ ᱠᱟᱱᱟ᱾ ᱛᱮᱦᱮᱧ ᱛᱤᱱᱟᱹᱜ 43 ᱥᱟᱹᱲᱤᱢ ᱞᱮ ᱥᱮᱴᱮᱨ ᱠᱟᱱᱟ, ᱟᱢᱟᱜ ᱟᱥᱨᱟ ᱵᱷᱚᱨᱥᱟ ᱛᱮᱜᱮ ᱛᱮᱦᱮᱧ ᱡᱚᱛᱚ ᱞᱮ ᱯᱟᱞᱚᱱ ᱟᱹᱜᱩ ᱠᱟᱫᱟ᱾ ᱛᱮᱦᱮᱧ ᱦᱮᱸ, ᱦᱮᱸ᱾ ᱦᱩᱭᱱᱟ, ᱨᱟᱹᱥᱠᱟᱹ ᱛᱮ, ᱨᱟᱹᱥᱠᱟᱹ ᱛᱮᱵᱚᱱ ᱪᱟᱞᱟᱜᱼᱟ, ᱨᱟᱹᱥᱠᱟᱹ ᱛᱮᱵᱚᱱ ᱤᱫᱤ ᱦᱚᱴᱚ ᱠᱟᱭᱟ᱾ ᱫᱮᱞᱟᱝ, ᱫᱮᱞᱟᱝ᱾ ᱛᱚᱵᱮ ᱠᱷᱟᱡ ᱫᱚ ᱟᱨᱚ ᱡᱟᱛᱮ ᱟᱨᱚ ᱚᱱᱟ ᱫᱩᱠ ᱦᱟᱨᱠᱮᱛ ᱟᱞᱚ ᱱᱟᱭᱠᱮ ᱦᱟᱲᱟᱢ ᱱᱤᱡᱮ ᱠᱷᱩᱫ ᱢᱮᱱᱫᱟᱭ, ᱫᱮᱞᱟᱝ, ᱦᱩᱭᱱᱟ, ᱦᱩᱭᱱᱟ᱾ ᱟᱫᱚ ᱫᱮᱞᱟ ᱵᱚᱱ ᱛᱚᱵᱮ᱾ ᱫᱮᱞᱟᱝ, ᱫᱮᱞᱟᱝ᱾ ᱳᱭ, ᱨᱩᱭ ᱯᱮ, ᱨᱩᱭ ᱯᱮ, ᱨᱩᱭ ᱯᱮ᱾ ᱨᱩᱭ ᱯᱮ, ᱨᱩᱭ ᱯᱮ᱾ ᱢᱟ ᱠᱚ᱾ ᱮ, ᱨᱩ ᱦᱚᱸ ᱵᱟᱯᱮ ᱨᱩᱭᱫᱟ ᱟᱯᱮ᱾ ᱵᱟᱦᱟ, ᱵᱟᱦᱟ, ᱵᱟᱦᱟ᱾ ᱠᱩᱰᱟᱹᱢ ᱱᱟᱭᱠᱮ᱾ ᱡᱚᱦᱟᱨ, ᱡᱚᱦᱟᱨ᱾ ᱟᱯᱮ, ᱟᱯᱮ, ᱟᱯᱮ᱾ ᱦᱟᱱᱛᱮ ᱦᱟᱹᱱᱤ ᱥᱩᱥᱟᱹᱨᱤᱴᱟᱜ ᱢᱮᱱᱟᱭᱟ᱾ ᱦᱟᱹᱱᱤ ᱥᱩᱥᱟᱹᱨᱤᱴᱟᱜ᱾ ᱫᱟᱜ, ᱫᱟᱜ, ᱫᱟᱜ᱾ ᱦᱮᱸ, ᱦᱮᱸ᱾ ᱥᱮᱨᱮᱧ ᱯᱮ, ᱥᱮᱨᱮᱧ ᱯᱮ᱾ ᱥᱮᱨᱮᱧ ᱯᱮ, ᱥᱮᱨᱮᱧ ᱯᱮ, ᱥᱮᱨᱮᱧ ᱯᱮ᱾ ᱵᱳᱲᱳ ᱨᱮ ᱱᱟᱴᱟᱞ ᱵᱟᱦᱟ ᱫᱚ ᱫᱟᱜ ᱡᱚᱢᱠᱟ ᱡᱚᱢᱠ ᱨᱮ᱾ ᱚ ᱫᱟᱜ ᱡᱚᱢᱠᱩᱭᱟᱞᱟᱝ ᱵᱟᱦᱟ ᱡᱟᱹᱠᱩᱨ ᱫᱚ ᱫᱟᱜ ᱵᱟᱦᱟᱭᱟᱞᱟᱝ᱾ ᱞᱟᱹᱜᱤᱫ ᱵᱟᱵᱞᱟ ᱫᱟᱣ᱾ ᱦᱩᱭ, ᱦᱩᱭ, ᱦᱩᱭ᱾ ᱫᱮᱞᱟᱱ, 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 ᱯᱩᱨᱟᱹᱣ ᱱᱟ, ᱯᱩᱨᱟᱹᱣ ᱱᱟ᱾ ᱵᱟᱝ ᱞᱮ, ᱵᱟᱝ ᱞᱮ, ᱯᱩᱨᱟᱹᱣ ᱱᱟ, ᱯᱩᱨᱟᱹᱣ ᱱᱟ᱾ ᱫᱮᱞᱟᱱ ᱜᱚᱸᱥᱟᱭ, ᱯᱷᱩᱨᱛᱤ ᱛᱮ, ᱠᱷᱩᱥᱤ ᱠᱷᱩᱥᱤ ᱛᱮ ᱛᱤᱭᱳᱜ ᱠᱟᱠᱚᱣᱟ ᱵᱚᱱ, ᱠᱷᱩᱥᱤ ᱠᱷᱩᱥᱤ ᱛᱮᱜᱮ᱾ ᱳᱭ, ᱟᱢ ᱞᱟᱦᱟᱜ ᱢᱮ᱾ ᱫᱮᱞᱟ᱾ ᱟᱭᱳ ᱠᱚ ᱵᱟᱠᱚ ᱟᱛᱟᱝ ᱠᱟᱫᱟ ᱡᱮ? ᱚ ᱦᱚ, ᱟᱹᱣᱨᱤᱭᱟᱜᱼᱟ᱾ ᱛᱚᱵᱮ ᱱᱚᱣᱟ ᱠᱚᱫᱚ ᱵᱟᱝ ᱞᱟᱜᱮ᱾ ᱛᱚ ᱫᱮᱞᱟ ᱵᱚᱱ ᱚᱱᱠᱟ ᱜᱮ ᱯᱷᱩᱨᱛᱤ ᱛᱮᱵᱚᱱ ᱪᱟᱞᱟᱜᱼᱟ᱾ ᱦᱮᱸ, ᱦᱮᱸ, ᱫᱮᱞᱟᱝ, ᱫᱮᱞᱟᱝ᱾ ᱠᱚᱨᱟᱣ ᱦᱩᱭ ᱞᱮᱱᱟ᱾ ᱠᱳᱱᱳ ᱫᱩᱠ ᱟᱞᱚᱢ ᱵᱩᱡᱷᱟᱹᱣᱟ᱾ ᱦᱮᱸ, ᱦᱮᱸ᱾ ᱳᱭ, ᱵᱟᱦᱟ ᱟᱛᱟᱝ, ᱵᱟᱦᱟ ᱟᱛᱟᱝ᱾ ᱦᱟᱱᱟ ᱰᱷᱤᱯ ᱨᱮ ᱨᱟᱠᱟᱵᱚᱜ ᱢᱮ᱾ ᱵᱟ, ᱤᱠᱩ ᱵᱟ, ᱤᱠᱩ ᱵᱟ᱾ ᱳᱭ, ᱨᱩᱭ ᱯᱮ, ᱨᱩᱭ ᱯᱮ, ᱮᱠᱷᱚᱱ᱾ ᱨᱩᱭ ᱯᱮ, ᱨᱩᱭ ᱯᱮ᱾ ᱟᱞᱚ ᱯᱮ ᱵᱚᱱᱫᱟ᱾ ᱠᱷᱟᱲᱵᱟᱴ, ᱠᱷᱟᱲᱵᱟᱴ, ᱠᱷᱟᱲᱵᱟᱴ᱾ ᱳᱭ, ᱢᱟ, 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 ᱳᱭ᱾ ᱟᱞᱚ ᱯᱮ ᱠᱚᱢᱡᱳᱨᱟ, ᱟᱞᱚ ᱯᱮ ᱠᱚᱢᱡᱳᱨᱟ᱾ ᱯᱷᱩᱨᱛᱤ ᱯᱩᱨᱟᱹ ᱢᱟᱱᱟᱣ ᱯᱮ ᱥᱮ᱾ ᱜᱚᱸᱥᱟᱭ ᱦᱮᱡ ᱠᱟᱱᱟᱭ, ᱠᱷᱩᱥᱤ ᱛᱮ ᱦᱮᱡ ᱠᱟᱱᱟᱭ, ᱠᱷᱩᱥᱤ ᱛᱮ ᱵᱤᱫᱟᱹᱭᱟ ᱵᱚᱱ᱾ ᱵᱮᱴᱟ ᱠᱚ, ᱵᱮᱴᱟ ᱠᱚ᱾ ᱜᱚᱸᱥᱟᱭ ᱠᱚ, ᱜᱚᱸᱥᱟᱭ ᱠᱚ ᱡᱚᱦᱟᱨ ᱠᱚ᱾ ᱱᱚᱛᱮ, ᱱᱚᱛᱮ ᱜᱚᱸᱥᱟᱭ, ᱱᱚᱜᱼᱚᱭ ᱱᱚᱛᱮ᱾ ᱚᱠᱚᱭᱴᱟᱜ ᱦᱟᱛᱟᱣ ᱠᱮᱫ? ᱱᱚᱰᱮ ᱜᱮ ᱢᱮᱱᱟᱜᱼᱟ᱾ ᱵᱟᱹᱱᱩᱜ, ᱵᱟᱹᱱᱩᱜᱼᱟ ᱱᱚᱰᱮ᱾ ᱦᱳᱭ, ᱦᱮᱱᱟᱜᱼᱟ᱾ ᱚ, ᱢᱮᱱᱟᱜᱼᱟ, ᱢᱮᱱᱟᱜᱼᱟ᱾ ᱵᱟᱹᱵᱩ, ᱵᱟᱹᱵᱩ ᱜᱮ ᱞᱟᱹᱭ᱾ ᱱᱚᱢᱚ, ᱱᱚᱢᱚ, ᱱᱚᱢᱚ᱾ ᱱᱟᱭ ᱞᱟᱜᱮ, ᱱᱟᱭ, ᱱᱟᱭ ᱞᱟᱜᱮ, ᱪᱷᱚᱲ ᱫᱮ᱾ ᱪᱷᱚᱲ ᱫᱮ᱾ ᱚᱱᱮ, ᱚᱱᱮ ᱜᱚᱸᱥᱟᱭ᱾ ᱡᱚᱛᱚ ᱥᱚᱵ ᱴᱷᱤᱠ ᱦᱩᱭ ᱠᱟᱱᱟ, ᱳᱭ᱾ ᱜᱚᱸᱥᱟᱭ ᱦᱚᱸ ᱮᱠᱫᱚᱢ ᱢᱟᱱᱮ ᱱᱟᱭᱠᱮ ᱦᱟᱲᱟᱢ ᱜᱮ ᱨᱟᱠᱟᱵ ᱤᱭᱟᱹ ᱫᱚᱦᱚ ᱞᱟᱹᱜᱤᱫ ᱮ ᱨᱟᱠᱟᱵ ᱠᱟᱱᱟ ᱟᱨᱚ᱾ ᱯᱩᱨᱟᱹ ᱮᱢᱟ ᱯᱮ᱾ ᱥᱟᱠ ᱢᱮ ᱫᱚ ᱵᱟᱝ, ᱱᱚᱰᱮᱱᱟᱜ ᱜᱮ ᱠᱟᱱᱟ᱾ ᱫᱮᱞᱟ, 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 ᱡᱚᱛᱚ ᱜᱮ ᱫᱮᱞᱟ᱾ ᱡᱚᱛᱚ ᱜᱮ ᱫᱮᱞᱟ᱾ ᱮ ᱵᱚᱱᱮ᱾ ᱫᱮᱞᱟ, ᱫᱮᱞᱟ, ᱫᱮᱞᱟ᱾ ᱪᱟᱭ ᱱᱟ, ᱡᱚᱜᱽ ᱢᱟᱹᱡᱷᱤ᱾ ᱳᱭ, ᱡᱚᱜᱽ ᱢᱟᱹᱡᱷᱤ᱾ ᱡᱚᱜᱽ᱾ ᱵᱷᱤᱰᱤᱭᱳ ᱢᱩᱪᱟᱹᱫ ᱮᱱᱟ᱾ ᱛᱚ ᱡᱟᱦᱟᱱᱟᱜ ᱠᱚ ᱡᱩᱫᱤ ᱵᱷᱩᱞ ᱵᱷᱨᱟᱱᱛᱤ ᱦᱩᱭ ᱠᱟᱱ ᱛᱟᱞᱮᱭᱟ ᱠᱷᱟᱡ, ᱛᱚ ᱤᱧ ᱥᱮᱫ ᱠᱷᱚᱡ ᱤᱠᱟᱹᱧ ᱠᱷᱚᱡᱚᱜ ᱠᱟᱱᱟ᱾ ᱛᱚ ᱡᱟᱦᱟᱸᱭ ᱫᱤᱥᱚᱢ ᱯᱮᱲᱟ ᱠᱚᱯᱮ ᱧᱮᱞ ᱠᱮᱫᱟ ᱠᱷᱟᱡ, ᱪᱮᱫ ᱞᱮᱠᱟ ᱵᱩᱡᱷᱟᱹᱜ ᱠᱟᱱᱟ, ᱠᱚᱢᱮᱱᱴ ᱨᱮᱯᱮ ᱡᱟᱱᱟᱣᱟ, ᱵᱮᱵᱮᱫ ᱦᱩᱭ ᱠᱟᱱ ᱛᱟᱞᱮᱭᱟ ᱥᱮ ᱵᱟᱝ ᱦᱩᱭ ᱠᱟᱱ ᱛᱟᱞᱮᱭᱟ᱾ ᱛᱚ ᱦᱤᱡᱩᱜ ᱠᱟᱱ ᱥᱚᱢᱚᱭ ᱠᱚᱫᱚ ᱟᱨᱚ ᱵᱮᱥ ᱧᱚᱜ ᱛᱮᱞᱮ ᱵᱟᱛᱟᱣᱟ᱾ ᱠᱟᱛᱷᱟᱧ ᱮᱢᱟ ᱯᱮ ᱠᱟᱱᱟ᱾ ᱛᱚ ᱫᱤᱥᱚᱢ ᱯᱮᱲᱟ ᱠᱚ ᱢᱟᱱᱮ ᱩᱥᱟᱹᱜ ᱟᱞᱚᱯᱮ ᱫᱚᱦᱚᱭᱟ, ᱟᱞᱮ ᱦᱚᱸ ᱟᱯᱮ ᱞᱮᱠᱟ ᱜᱮᱞᱮ ᱵᱚᱸᱜᱟ ᱵᱩᱨᱩᱜ ᱜᱮᱭᱟ ᱢᱮᱱᱛᱮ ᱱᱚᱜᱼᱚᱭ ᱠᱟᱹᱴᱤᱡ ᱢᱟᱪᱷᱟ ᱵᱷᱤᱰᱤᱭᱳ ᱵᱮᱱᱟᱣ ᱠᱟᱛᱮᱧ ᱮᱢ ᱠᱟᱫᱟ᱾ ᱛᱚ ᱱᱚᱣᱟ ᱨᱮᱜᱮ ᱯᱮ ᱧᱮᱞ ᱫᱟᱲᱮᱭᱟᱜ ᱠᱟᱱᱟ ᱯᱮ᱾ ᱟᱨ ᱦᱤᱡᱩᱜ ᱫᱷᱟᱢ ᱠᱷᱚᱡ ᱫᱚ ᱢᱟᱱᱮ ᱵᱮᱥ ᱛᱮᱞᱮ, ᱢᱟᱱᱮ ᱡᱚᱛᱚ ᱫᱷᱩᱛᱤ ᱯᱟᱹᱧᱪᱤ ᱠᱚ ᱟᱛᱮ ᱜᱮᱞᱮ ᱱᱟᱦᱟᱜ ᱡᱚᱛᱚ ᱞᱮ ᱨᱟᱠᱟᱵᱼᱟ ᱵᱮᱥ, ᱢᱟᱱᱮ ᱱᱚᱣᱟ ᱢᱳᱵᱟᱭᱤᱞ ᱛᱮᱜᱮᱧ ᱨᱟᱠᱟᱵ ᱠᱟᱫᱟ ᱵᱷᱤᱰᱤᱭᱳᱴᱟ᱾ ᱛᱚ ᱵᱷᱤᱰᱤᱭᱳ ᱧᱮᱞ ᱠᱷᱟᱹᱛᱤᱨ ᱟᱭᱢᱟ ᱟᱭᱢᱟ ᱥᱟᱨᱦᱟᱣ ᱥᱟᱱᱟᱢ ᱠᱚᱜᱮ᱾ ᱛᱚ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱠᱷᱚᱡᱚᱜ ᱠᱟᱱᱟ ᱱᱤᱛᱚᱝ᱾ ᱢᱟ ᱛᱚᱵᱮ ᱮᱱᱠᱷᱟᱱ ᱥᱟᱱᱟᱢ ᱠᱚ ᱡᱚᱦᱟᱨ᱾